ᱢᱤᱨᱩ, ᱮ ᱢᱤᱨᱩ, ᱚᱠᱟᱭᱮᱱᱟᱢ? ᱚᱲᱟᱜ ᱨᱮᱫᱚ ᱢᱮᱱᱟᱜ ᱢᱮᱭᱟ ᱥᱮ ᱵᱟᱝ? ᱢᱤᱱᱟᱹᱧᱟ ᱜᱳ, ᱢᱤᱱᱟᱹᱧᱟ᱾ ᱪᱟᱞᱟᱜ ᱠᱟᱹᱱᱟᱹᱧ ᱜᱳ, ᱪᱟᱞᱟᱜ ᱠᱟᱹᱱᱟᱹᱧ᱾ ᱦᱟᱯᱮ ᱠᱟᱹᱴᱤᱡ ᱛᱟᱺᱜᱤ ᱢᱮ᱾ ᱟᱨᱮ ᱵᱟᱵᱟ, ᱪᱮᱫ ᱫᱚᱢ ᱪᱤᱠᱟᱹᱭᱮᱫᱟ? ᱩᱱᱟᱹᱜ ᱵᱮᱥᱛᱚ ᱨᱮᱫᱚ ᱢᱮᱱᱟᱜ ᱢᱮᱭᱟ᱾ ᱵᱮᱥᱛᱚ ᱫᱚ ᱵᱟᱝᱟ ᱜᱳ, ᱵᱮᱥᱛᱚ ᱫᱚ ᱵᱟᱝ᱾ ᱚᱱᱟ ᱵᱤᱪᱷᱱᱟᱹ ᱠᱚᱜᱮᱧ ᱠᱚᱴᱟ ᱯᱷᱟᱨᱪᱟ ᱵᱟᱲᱟᱭᱮᱫ ᱛᱟᱦᱮᱸᱫ᱾ ᱢᱟ ᱞᱟᱹᱭ ᱢᱮ, ᱪᱮᱫ ᱠᱚ? ᱢᱮᱱᱫᱟᱹᱧ, ᱵᱟᱵᱟ ᱛᱟᱹᱠᱤᱱ ᱞᱟᱹᱜᱤᱫ ᱫᱚ ᱫᱟᱠᱟ ᱠᱚᱫᱚᱢ ᱤᱥᱤᱱ ᱟᱨᱚ ᱠᱟᱫᱟ ᱛᱚ? ᱦᱳᱭ, ᱤᱥᱤᱱ ᱟᱠᱟᱫᱟᱹᱧ᱾ ᱵᱟᱵᱟ ᱛᱟᱹᱠᱤᱱ ᱞᱟᱹᱜᱤᱫ ᱯᱷᱳᱱ ᱟᱠᱟᱫᱟᱹᱧ᱾ ᱵᱟᱝᱟ, ᱵᱟᱝ ᱠᱤᱱ ᱯᱷᱳᱱ ᱟᱠᱟᱫᱟ᱾ ᱵᱟᱲᱟᱭᱟᱢ ᱢᱤᱨᱩ, ᱵᱟᱵᱟ ᱛᱟᱹᱠᱤᱱ ᱫᱚ ᱩᱱᱫᱤᱱ ᱫᱚ ᱟᱨ ᱛᱤᱦᱤᱧ ᱫᱚ ᱟᱢ ᱵᱟᱯᱞᱟ ᱟᱹᱜᱩ ᱠᱟᱛᱮ ᱟᱢ ᱦᱤᱨᱞᱟᱹ ᱜᱮ, ᱟᱞᱟᱝ ᱦᱤᱨᱞᱟᱹ ᱜᱮ ᱱᱚᱣᱟ ᱚᱲᱟᱜ ᱫᱩᱣᱟᱹᱨ ᱠᱤᱱ ᱵᱟᱹᱜᱤ ᱦᱚᱴᱚ ᱠᱟᱫᱟ᱾ ᱟᱨ ᱛᱤᱱᱟᱹᱜ ᱨᱟᱹᱥᱠᱟᱹ ᱜᱮ ᱯᱮᱲᱟ ᱚᱲᱟᱜ ᱨᱮᱠᱤᱱ ᱛᱟᱦᱮᱱ ᱠᱟᱱᱟ᱾ ᱮ ᱢᱤᱨᱩ, ᱢᱤᱨᱩ, ᱫᱮᱞᱟ ᱥᱮ ᱤᱥᱤᱱ ᱛᱮ ᱦᱤᱡᱩᱜ ᱢᱮ᱾ ᱦᱚᱸᱜᱼᱚᱭ ᱛᱚ ᱢᱤᱱᱟᱹᱧᱟ, ᱢᱟ ᱞᱟᱹᱭ ᱢᱮ ᱪᱮᱫ? ᱟᱦ, ᱢᱤᱨᱩ, ᱫᱮᱞᱟ ᱥᱮ ᱤᱥᱤᱱ ᱛᱮ ᱦᱤᱡᱩᱜ ᱢᱮ᱾ ᱢᱮᱱᱫᱟᱹᱧ, ᱟᱞᱟᱝ ᱦᱚᱸ ᱚᱱᱠᱟ ᱜᱮ ᱜᱤᱫᱽᱨᱟᱹ ᱡᱚᱝ ᱟᱞᱟᱝ ᱟᱨ ᱚᱱᱟ ᱠᱟᱛᱷᱟ ᱫᱚ ᱟᱞᱚᱢ ᱞᱟᱹᱭᱟ ᱜᱳ, ᱞᱟᱡᱟᱣ ᱜᱤᱧ ᱵᱩᱡᱷᱟᱹᱣ ᱮᱫᱟ᱾ ᱟᱨ ᱦᱚᱲ ᱠᱚ ᱟᱸᱡᱚᱢ ᱟᱸᱡᱚᱢ ᱦᱚᱪᱚ ᱠᱚ᱾ ᱚᱠᱚᱭ ᱵᱟᱭ ᱵᱟᱲᱟᱭᱟ? ᱚᱠᱚᱭ ᱵᱟᱭ ᱵᱟᱲᱟᱭᱟ ᱵᱟᱯᱞᱟ ᱦᱩᱭ ᱞᱮᱱᱠᱷᱟᱱ ᱜᱤᱫᱽᱨᱟᱹ ᱠᱚ ᱦᱩᱭᱩᱜᱼᱟ? ᱟᱨ ᱚᱱᱟ ᱫᱚ ᱪᱮᱫ ᱢᱮᱱᱟᱜᱼᱟ? ᱱᱤᱛᱚᱜ ᱫᱚ ᱚᱱᱟ ᱠᱚ ᱠᱟᱛᱷᱟ ᱫᱚ ᱟᱞᱚᱢ ᱞᱟᱹᱭᱟ, ᱚᱱᱟ ᱫᱚ ᱛᱟᱭᱚᱢ ᱨᱮᱱᱟᱜ ᱠᱟᱛᱷᱟ᱾ ᱵᱟᱝᱟ ᱢᱤᱨᱩ, ᱢᱤᱫ ᱫᱤᱱ ᱦᱤᱞᱳᱜ ᱭᱩ ᱵᱟᱵᱟ ᱠᱤᱱ ᱫᱟᱜ ᱩᱨᱩᱡ ᱞᱮᱱᱠᱷᱟᱱ ᱟᱞᱟᱝ ᱦᱚᱸ ᱚᱱᱠᱟ ᱜᱮ ᱭᱩ ᱵᱟᱵᱟ ᱞᱮᱠᱟ ᱯᱮᱲᱟ ᱦᱚᱲᱚᱜ ᱛᱮᱞᱟᱝ ᱪᱟᱞᱟᱜᱼᱟ᱾ ᱮ ᱢᱤᱨᱩ, ᱢᱤᱨᱩ, ᱫᱮᱞᱟ ᱥᱮ ᱤᱥᱤᱱ ᱛᱮ ᱦᱤᱡᱩᱜ ᱢᱮ᱾ ᱟᱨᱮ, ᱟᱨᱮ, ᱟᱨᱮ᱾ ᱢᱮᱱᱮᱫᱟᱢ ᱡᱟᱹᱱᱤᱡ ᱠᱷᱟᱱ ᱵᱟᱭ ᱥᱟᱵ ᱫᱟᱲᱮᱭᱟᱜᱼᱟ, ᱵᱟᱝ? ᱦᱟᱲᱟᱢ ᱵᱟᱵᱟ, ᱢᱟ, ᱫᱩᱲᱩᱵ ᱢᱮ᱾ ᱢᱟ, ᱢᱟ᱾ ᱦᱮᱸ, ᱫᱩᱲᱩᱵ ᱟᱹᱧ, ᱫᱩᱲᱩᱵ ᱟᱹᱧ᱾ ᱨᱟᱹᱥᱠᱟᱹ, ᱟᱹᱰᱤ ᱨᱟᱹᱥᱠᱟᱹ, ᱨᱟᱹᱥᱠᱟᱹ ᱜᱮ ᱵᱟᱝ, ᱱᱚᱣᱟ ᱤᱧ ᱚᱱᱛᱚᱨ ᱡᱤᱣᱤ ᱯᱮᱨᱮᱡ ᱴᱷᱤᱠ ᱫᱟᱜ ᱞᱮᱠᱟ ᱨᱮᱭᱟᱲ ᱜᱚᱫ ᱮᱱ ᱛᱤᱧᱟᱹ᱾ ᱱᱚᱝᱠᱟ ᱜᱮ ᱥᱟᱨᱟ ᱡᱤᱭᱚᱱ ᱨᱟᱹᱥᱠᱟᱹ ᱨᱮᱜᱮ ᱫᱚᱦᱚᱭ ᱢᱮ ᱟᱨ ᱨᱟᱹᱥᱠᱟᱹ ᱨᱮᱜᱮ ᱛᱟᱦᱮᱱ ᱢᱮ᱾ ᱵᱟᱝᱟ ᱢᱟᱱᱮ, ᱱᱚᱣᱟ ᱨᱮᱱᱟᱜ ᱫᱚ ᱞᱟᱡᱟᱣ ᱨᱮᱱᱟᱜ ᱫᱚ ᱪᱮᱫ ᱢᱮᱱᱟᱜ ᱟᱠᱟᱫᱟ ᱦᱳ? ᱞᱟᱡᱟᱣ ᱨᱮᱱᱟᱜ ᱫᱚ ᱪᱮᱫ ᱢᱮᱱᱟᱜ ᱟᱠᱟᱫᱟ? ᱮᱠᱮᱵᱟᱨᱮ ᱯᱟᱣᱨᱟ ᱟᱨ ᱡᱩᱨᱤ ᱯᱟᱣᱨᱟ ᱞᱮᱠᱟᱜᱮ ᱵᱷᱟᱜ ᱵᱷᱟᱹᱠᱩᱨ ᱢᱮ᱾ ᱮᱭᱟ, ᱮᱭᱟ, ᱟᱹᱞᱤᱧ ᱦᱚᱸ ᱛᱚᱭᱟ ᱥᱮᱫᱟᱭ ᱟᱢ ᱵᱩᱰᱤ ᱜᱚ ᱛᱟᱹᱞᱤᱧ ᱱᱚᱝᱠᱟ ᱜᱮᱞᱤᱧ ᱵᱷᱟᱜ ᱵᱷᱟᱹᱠᱩᱨ ᱞᱮᱫ᱾ ᱚᱱᱟ ᱛᱮᱜᱮ ᱛᱚᱭᱟ ᱦᱟᱲᱟᱢ, ᱚᱱᱟ ᱛᱮᱜᱮ ᱛᱚ᱾ ᱱᱩᱭ, ᱩᱱᱤ ᱤᱧ ᱨᱮᱱ ᱵᱩᱰᱤ ᱫᱚᱢ ᱧᱟᱢ ᱟᱠᱟᱫᱮᱭᱟ᱾ ᱦᱮᱸ ᱵᱩᱰᱤ, ᱛᱤᱦᱤᱧ ᱫᱚ ᱵᱷᱟᱭ ᱮᱠᱞᱟ ᱮᱠᱞᱟ ᱡᱚᱦᱟᱨ ᱫᱚ ᱵᱟᱹᱧ ᱢᱮᱛᱟᱜᱟ᱾ ᱛᱤᱦᱤᱧ ᱫᱚ ᱵᱟᱱᱟ ᱦᱚᱲ ᱢᱤᱫ ᱫᱷᱟᱣ ᱛᱮ ᱡᱚᱦᱟᱨᱟᱹᱧ ᱵᱮ ᱟᱨ ᱛᱷᱩᱢ ᱟᱹᱥᱤᱥ ᱫᱩᱞᱟᱹᱲᱤᱧ ᱮᱢᱟ ᱵᱮᱱᱟ᱾ ᱟᱨ ᱪᱟᱸᱫᱚ ᱵᱚᱸᱜᱟ ᱴᱷᱮᱱᱤᱧ ᱱᱮᱦᱚᱨᱚᱜᱼᱟ, ᱱᱚᱝᱠᱟ ᱜᱮ ᱤᱧ ᱨᱮᱱ ᱵᱩᱰᱤ ᱟᱨ ᱤᱧ ᱨᱮᱱ ᱦᱟᱲᱟᱢ ᱫᱚ ᱥᱟᱨᱟ ᱡᱤᱭᱚᱱ ᱵᱷᱳᱨ ᱯᱟᱣᱨᱟ ᱡᱩᱨᱤ ᱜᱮ ᱫᱚᱦᱚ ᱠᱟᱹᱠᱤᱱ ᱢᱮ᱾ ᱥᱩᱠ ᱨᱮ ᱥᱟᱱᱛᱤ ᱨᱮ ᱛᱟᱦᱮᱱ ᱢᱮ᱾ ᱦᱟᱲᱟᱢ ᱵᱟᱵᱟ, ᱚᱲᱟᱜ ᱨᱮᱫᱚ ᱯᱮ ᱱᱟᱯᱟᱭ ᱵᱟᱲᱟ ᱜᱮᱭᱟ ᱛᱚ? ᱦᱳᱭ ᱵᱩᱰᱤ, ᱚᱲᱟᱜ ᱨᱮᱫᱚ ᱞᱮ ᱱᱟᱯᱟᱭ ᱵᱟᱲᱟ ᱜᱮᱭᱟ᱾ ᱟᱨ ᱭᱩ ᱞᱮᱸᱜᱟ ᱛᱤ ᱯᱚᱴᱚᱡ ᱞᱮᱱ ᱛᱟᱭᱟ, ᱚᱱᱟ ᱫᱚ ᱵᱮᱥ ᱟᱠᱟᱱ ᱛᱟᱭᱟ ᱛᱚ? ᱵᱮᱥ ᱫᱚ ᱵᱮᱥ ᱟᱠᱟᱱ ᱛᱟᱭᱟ, ᱛᱚᱵᱮ ᱚᱞ ᱟᱠᱟᱱ ᱜᱮᱭᱟ᱾ ᱦᱳᱭ ᱵᱩᱰᱤ, ᱱᱮᱛᱟᱨ ᱫᱚ ᱵᱟᱝ, ᱟᱹᱰᱤ ᱱᱟᱯᱟᱭ ᱢᱤᱱᱟᱹᱧᱟ᱾ ᱵᱟᱲᱟᱭᱟᱢ ᱦᱟᱲᱟᱢ, ᱟᱢ ᱴᱷᱮᱱ ᱟᱹᱣᱨᱤ ᱦᱤᱨᱞᱟᱹᱭ ᱞᱟᱦᱟ ᱨᱮ ᱡᱟᱹᱯᱤᱫ ᱚᱠᱛᱚ ᱛᱟᱞᱟ ᱟᱫᱷᱟ ᱧᱤᱫᱟᱹ ᱪᱩᱴᱤᱧ ᱧᱩᱭᱟ ᱟᱨᱤᱧ ᱪᱤᱱᱛᱟᱹᱭᱟ᱾ ᱟᱨ ᱱᱮᱛᱟᱨ ᱫᱚ ᱵᱟᱝ, ᱭᱩᱧ ᱢᱮᱛᱟᱭᱟ, "ᱭᱩ ᱜᱚ, 7ᱴᱟ ᱵᱟᱡᱟᱣ ᱞᱮᱱᱠᱷᱟᱱ ᱜᱮ ᱠᱤᱫᱩᱵ ᱫᱟᱠᱟ ᱮᱢᱟᱞᱤᱧ ᱵᱮᱱ᱾" ᱟᱨ ᱚᱱᱟ ᱫᱟᱠᱟ ᱡᱚᱢ ᱠᱟᱛᱮ ᱵᱟᱝ, ᱢᱤᱫ ᱡᱟᱹᱯᱤᱫ ᱨᱤᱧ ᱥᱮᱛᱟᱜ ᱮᱫᱟ᱾ ᱥᱟᱹᱨᱤ ᱜᱮ ᱦᱟᱲᱟᱢ ᱵᱟᱵᱟ? ᱥᱟᱹᱨᱤ ᱜᱮ, ᱮᱠᱟᱞ ᱥᱟᱹᱨᱤ ᱠᱟᱛᱷᱟ᱾ ᱞᱟᱦᱟᱛᱮ ᱞᱮᱠᱟ ᱪᱩᱴᱤ, ᱛᱷᱟᱢᱟᱠᱩᱨ, ᱮᱢᱚᱱ ᱪᱮᱫ ᱦᱟᱺᱰᱤ ᱯᱟᱹᱣᱨᱟᱹ ᱧᱩ ᱦᱚᱧ ᱵᱟᱹᱜᱤ ᱩᱛᱟᱹᱨ ᱟᱠᱟᱫᱟ᱾ ᱮ ᱦᱟᱲᱟᱢ, ᱢᱟ ᱞᱟᱹᱭ ᱢᱮ ᱦᱟᱲᱟᱢ᱾ ᱮᱦᱳ, ᱯᱟᱞᱮᱫ ᱟᱢ ᱦᱚᱸ ᱱᱚᱣᱟ ᱠᱚᱢ ᱧᱩᱭᱮᱫ? ᱵᱟᱝ ᱦᱟᱲᱟᱢ ᱵᱟᱵᱟ, ᱚᱱᱟ ᱠᱚᱫᱚ ᱮᱠᱟᱞ ᱵᱟᱹᱧ ᱧᱩᱭᱟ᱾ ᱢᱟ, ᱢᱟ, ᱛᱚᱵᱮ ᱵᱩᱰᱤ ᱠᱟᱛᱮ ᱧᱩᱭᱟ᱾ ᱮ, ᱥᱟᱹᱨᱤ ᱠᱟᱛᱷᱟᱭ ᱞᱟᱹᱭ ᱫᱟᱭ ᱛᱚ? ᱦᱳᱭ ᱦᱟᱲᱟᱢ ᱵᱟᱵᱟ, ᱚᱱᱟ ᱠᱚᱫᱚ ᱵᱟᱹᱧ ᱫᱤᱥᱟᱹ ᱵᱟᱲᱟ ᱟᱠᱟᱫᱟ᱾ ᱵᱷᱟᱜᱮ, ᱟᱹᱰᱤ ᱵᱷᱟᱜᱮ᱾ ᱵᱟᱲᱟᱭᱟᱢ ᱦᱟᱲᱟᱢ, ᱚᱱᱟ ᱠᱚᱢ ᱧᱩ ᱞᱮᱠᱷᱟᱱ ᱦᱚᱲᱢᱚ ᱡᱤᱣᱤ ᱱᱟᱥᱟᱣᱟᱭ ᱟᱨ ᱜᱷᱟᱨᱚᱸᱡᱽ ᱨᱮ ᱱᱟᱱᱟ ᱦᱩᱱᱟᱹᱨ ᱮᱴᱠᱮᱴᱚᱬᱮ ᱦᱤᱡᱩᱜᱼᱟ᱾ ᱟᱨᱦᱚᱸ ᱡᱩᱫᱤ ᱚᱱᱟ ᱠᱚᱢ ᱧᱩᱭᱟ, ᱛᱟᱦᱞᱮ ᱠᱷᱟᱱ ᱢᱩᱪᱟᱹᱫ ᱨᱮ ᱱᱩᱭ ᱤᱧᱤᱡ ᱵᱩᱰᱤ ᱦᱚᱸᱢ ᱨᱟᱜ ᱦᱚᱪᱚᱭᱮᱭᱟ᱾ ᱵᱟᱝᱟ ᱦᱟᱲᱟᱢ ᱵᱟ, ᱚᱱᱟ ᱠᱚᱫᱚ ᱮᱠᱟᱞ ᱢᱚᱱᱮ ᱡᱤᱣᱤ ᱠᱷᱚᱱᱤᱧ ᱜᱚᱴᱟ ᱥᱟᱹᱛ ᱠᱟᱫᱟ᱾ ᱛᱤᱥ ᱦᱚᱸ ᱪᱩᱴᱤ, ᱛᱷᱟᱢᱟᱠᱩᱨ, ᱦᱟᱺᱰᱤ, ᱯᱟᱹᱣᱨᱟᱹ ᱠᱚᱫᱚ ᱛᱤᱥ ᱦᱚᱸ ᱵᱟᱹᱧ ᱧᱩᱭᱟ᱾ ᱟᱪᱪᱷᱟ, ᱦᱟᱲᱟᱢ ᱵᱟ, ᱛᱮᱦᱮᱧ ᱫᱚ ᱞᱟᱹᱭ ᱢᱮ, ᱟᱢᱤᱡ ᱵᱩᱰᱷᱤ ᱟᱡ ᱵᱟᱵᱟ, ᱢᱟᱱᱮ ᱤᱧᱤᱡ ᱦᱚᱧᱦᱟᱨ ᱵᱟᱵᱟ ᱫᱚᱭ ᱪᱤᱠᱟᱹ ᱞᱮᱱᱛᱮ ᱵᱟᱹᱜᱤ ᱦᱚᱴᱚᱣᱟᱫ ᱯᱮᱭᱟ? ᱦᱳᱭ ᱦᱟᱲᱟᱢ ᱵᱟᱵᱟ, ᱩᱱ ᱫᱤᱱ ᱫᱚ ᱤᱧ ᱵᱟᱵᱟ ᱠᱟᱛᱷᱟ ᱵᱟᱢ ᱞᱟᱹᱭ ᱟᱠᱟᱫᱤᱧᱟ᱾ ᱛᱮᱦᱮᱧ ᱫᱚ ᱞᱟᱹᱭ ᱛᱮᱜᱮ ᱦᱩᱭ ᱟᱢᱟ ᱦᱟᱲᱟᱢ ᱵᱟᱵᱟ, ᱞᱟᱹᱭ ᱢᱮ᱾ ᱞᱟᱹᱭᱟᱹᱧ᱾ ᱛᱮᱦᱮᱧ ᱫᱚᱧ ᱞᱟᱹᱭ ᱟᱢᱟ ᱤᱧᱟᱹᱜ ᱡᱤᱭᱚᱱ ᱨᱮᱱᱟᱜ ᱫᱩᱠᱷᱟᱹᱞᱤ ᱠᱟᱛᱷᱟ᱾ ᱢᱟ ᱛᱟᱦᱞᱮ ᱠᱷᱟᱱ ᱟᱸᱡᱚᱢ ᱢᱮ᱾ ᱚᱱᱠᱟ ᱜᱮ ᱢᱤᱫ ᱫᱤᱱ ᱛᱟᱨᱟᱥᱤᱧ ᱵᱮᱲᱟ ᱥᱮᱨᱢᱟ ᱨᱮᱱᱟᱜ ᱯᱚᱪᱷᱤᱢ ᱱᱟᱠᱷᱟ ᱠᱷᱚᱱᱟᱜ ᱜᱩᱨᱞᱟᱹᱣ ᱨᱟᱠᱟᱵ ᱮᱱᱟ ᱢᱤᱫ ᱢᱟᱨᱟᱝ ᱦᱚᱭ ᱵᱷᱟᱹᱨᱰᱩ᱾ ᱜᱩᱨᱞᱟᱹᱣ ᱦᱮᱡ ᱮᱱᱟ ᱤᱧᱟᱹᱜ ᱜᱷᱟᱨᱚᱸᱡᱽ ᱪᱮᱛᱟᱱ ᱨᱮ᱾ ᱩᱱ ᱚᱠᱛᱚ ᱱᱩᱭ ᱤᱧᱤᱡ ᱠᱩᱲᱤᱭᱟᱜ ᱩᱢᱮᱨ ᱫᱚ 10 ᱪᱟᱸᱫᱚ ᱯᱩᱨᱟᱹᱣ ᱠᱟᱱ ᱛᱟᱭᱟ᱾ ᱚᱱᱟ ᱜᱩᱨᱞᱟᱹᱣ ᱦᱚᱭ ᱵᱷᱟᱹᱨᱰᱩ ᱛᱮ ᱤᱧᱟᱹᱜ ᱚᱱᱟ ᱥᱩᱠᱷᱟᱹᱞᱤ ᱜᱷᱟᱨᱚᱸᱡᱽ ᱨᱟᱹᱯᱩᱫ, ᱨᱟᱹᱯᱩᱫ ᱪᱷᱤᱸ ᱪᱷᱟᱹᱛᱩᱨ ᱪᱟᱵᱟᱭᱮᱱᱟ᱾ ᱚᱱᱠᱟ ᱜᱮ ᱢᱤᱫ ᱫᱤᱱ ᱵᱟᱡᱟᱨ ᱠᱟᱹᱢᱤ ᱠᱷᱚᱱᱟᱜ ᱚᱲᱟᱜ ᱛᱮ ᱨᱩᱣᱟᱹᱲ ᱦᱤᱡᱩᱜ ᱠᱟᱱ ᱛᱟᱦᱮᱸᱫ᱾ ᱟᱨ ᱢᱤᱫᱴᱟᱝ ᱵᱟᱥ ᱜᱟᱹᱰᱤ ᱡᱳᱨ ᱛᱮ ᱢᱟᱞᱠᱟᱣ ᱦᱤᱡᱩᱜ ᱠᱟᱱ ᱛᱟᱦᱮᱸᱫ᱾ ᱢᱮᱱᱠᱷᱟᱱ ᱚᱱᱟ ᱵᱟᱥ ᱜᱟᱹᱰᱤ ᱫᱚ ᱤᱧᱤᱡ ᱵᱟᱵᱟ ᱡᱟᱸᱜᱟ ᱪᱮᱛᱟᱱ ᱛᱮ ᱢᱟᱞᱠᱟᱣ᱾ ᱟᱨ ᱤᱧᱤᱡ ᱥᱚᱱᱟ ᱡᱟᱸᱜᱟ ᱫᱚ ᱫᱟᱨᱡᱤ ᱞᱮᱠᱟ ᱱᱚᱣᱟ ᱫᱷᱟᱹᱨᱛᱤ ᱨᱮ ᱵᱟᱹᱜᱤ ᱦᱚᱴᱚ ᱠᱟᱛᱮ ᱚᱱᱟ ᱥᱚᱨᱚᱜᱽ ᱯᱩᱨᱤ ᱛᱮ ᱪᱟᱞᱟᱣ ᱮᱱᱟ᱾ ᱛᱮᱜᱮ ᱛᱚ ᱦᱟᱲᱟᱢ, ᱚᱱᱟ ᱛᱮᱜᱮ ᱛᱚ ᱱᱩᱭ ᱤᱧᱤᱡ ᱵᱩᱰᱷᱤ ᱫᱚ ᱩᱱᱟᱹᱜ ᱚᱞᱚᱜ ᱯᱟᱲᱦᱟᱜ ᱮ ᱥᱮᱬᱟ ᱟᱠᱟᱫᱟ᱾ ᱦᱟᱲᱟᱢ ᱵᱟᱵᱟ, ᱦᱟᱲᱟᱢ ᱵᱟᱵᱟ, ᱪᱮᱫᱟᱜ ᱩᱱ ᱫᱤᱱ ᱫᱚ ᱤᱧ ᱵᱟᱵᱟ ᱠᱟᱛᱷᱟ ᱫᱚ ᱵᱟᱢ ᱞᱟᱹᱭ ᱠᱟᱫᱤᱧᱟ, ᱦᱟᱲᱟᱢ ᱵᱟᱵᱟ, ᱪᱮᱫᱟᱜ? ᱵᱟᱝᱟ ᱦᱟᱲᱟᱢ ᱵᱟ, ᱱᱚᱜᱼᱚᱭ ᱠᱟᱛᱷᱟᱧ ᱮᱢᱟᱢ ᱠᱟᱱᱟ, ᱤᱧ ᱫᱚ ᱛᱤᱥ ᱦᱚᱸ ᱵᱟᱹᱧ ᱟᱹᱲᱤᱥ ᱵᱮᱡᱟᱨᱮᱜᱼᱟ ᱟᱨ ᱢᱤᱫ ᱫᱷᱟᱣ ᱦᱚᱸ ᱵᱟᱹᱧ ᱡᱟᱱᱟᱢ ᱫᱟᱲᱮᱭᱟᱜᱼᱟ᱾ ᱟᱪᱪᱷᱟ, ᱦᱟᱲᱟᱢ ᱵᱟ, ᱟᱪᱪᱷᱟ, ᱦᱟᱲᱟᱢ ᱵᱟ, ᱛᱤᱨᱮ ᱫᱩᱲᱩᱵ ᱞᱮᱱ ᱛᱮ? ᱟᱨᱮ, ᱫᱟᱹᱛᱟᱹᱱᱤ ᱦᱩᱛᱩᱢ ᱯᱷᱟᱨᱪᱟ ᱵᱟᱲᱟ ᱠᱟᱛᱮ ᱜᱮ ᱥᱚᱡᱷᱮ ᱩᱰᱩᱠ ᱦᱮᱡ ᱟᱠᱟᱱᱟ᱾ ᱟᱨ ᱛᱤᱦᱤᱧ ᱧᱤᱫᱟᱹ ᱵᱮᱲᱟ ᱚᱠᱟ ᱞᱮᱠᱟ ᱪᱚᱝ ᱟᱹᱰᱤ ᱵᱚᱛᱚᱨ ᱜᱮ ᱵᱩᱡᱷᱟᱹᱣ ᱧᱟᱢ ᱠᱮᱫᱟ᱾ ᱚᱱᱟ ᱛᱮᱢᱟ ᱥᱟᱦᱮᱫ ᱟᱹᱜᱩ ᱟᱵᱮᱱ ᱴᱷᱮᱱᱤᱧ ᱦᱮᱡ ᱮᱱᱟ᱾ ᱦᱳᱭ ᱵᱩᱰᱷᱤ, ᱞᱟᱹᱭ ᱫᱚᱧ ᱞᱟᱹᱭ ᱦᱚᱴᱚ ᱠᱟᱫᱮᱭᱟ, ᱢᱮᱱᱠᱷᱟᱱ ᱱᱤᱛᱚᱜ ᱮᱱ ᱨᱮ ᱢᱮᱱ ᱠᱟᱛᱮ ᱟᱫᱚ ᱪᱮᱫ ᱦᱚᱸ ᱵᱟᱭ ᱢᱮᱛᱟᱫᱤᱧᱟ᱾ ᱵᱟᱵᱟ, ᱟᱹᱰᱤ ᱢᱟᱨᱟᱝ ᱵᱮᱲᱟᱭᱮᱱᱟ᱾ ᱪᱚᱞᱚ, ᱡᱚᱢ ᱢᱮ᱾ ᱥᱮᱛᱟᱜ ᱨᱮ ᱵᱚᱱ ᱦᱤᱡᱩᱜ ᱠᱟᱱᱟ᱾ ᱵᱩᱰᱷᱤ, ᱟᱨ ᱦᱟᱲᱟᱢ, ᱟᱵᱮᱱ ᱱᱟᱯᱟᱭ ᱨᱮᱵᱮᱱ ᱛᱟᱦᱮᱸ ᱞᱮᱱᱠᱷᱟᱱ ᱨᱮᱸᱜᱮᱡ ᱞᱮᱠᱟ ᱜᱮ ᱵᱟᱹᱧ ᱵᱩᱡᱟ᱾ ᱚᱱᱟ ᱠᱤ ᱟᱨ ᱦᱩᱭᱩᱜᱼᱟ, ᱦᱟᱲᱟᱢ ᱵᱟ? ᱪᱚᱞᱚ, ᱪᱚᱞᱚ, ᱫᱟᱠᱟ ᱵᱚᱱ ᱡᱚᱢᱟ᱾ ᱪᱚᱞᱚ᱾ ᱱᱩᱭ ᱠᱤᱢᱤᱱ ᱛᱮᱫᱚ ᱵᱟᱹᱧ ᱠᱤᱢᱤᱱᱚᱜᱼᱟ᱾ ᱡᱟᱦᱟᱸ ᱛᱤᱱᱟᱹᱜ ᱴᱟᱠᱟ ᱞᱟᱜᱟᱜᱼᱟ ᱮᱢᱚᱜ ᱟᱹᱧ, ᱛᱟᱛᱮ 1 ᱞᱟᱠᱷ ᱴᱟᱠᱟ ᱞᱟᱜᱟᱜ ᱟᱨ 2 ᱞᱟᱠᱷ ᱴᱟᱠᱟ ᱞᱟᱜᱟᱜ, ᱛᱟᱹᱣ ᱨᱮᱦᱚᱸ ᱱᱩᱭ ᱠᱤᱢᱤᱱ ᱛᱮᱫᱚ ᱵᱟᱹᱧ ᱠᱤᱢᱤᱱᱚᱜᱼᱟ᱾ ᱥᱟᱞᱟ ᱜᱚᱴᱟ ᱟᱛᱳ ᱴᱚᱞᱟ ᱠᱚ ᱵᱟᱲᱟᱭᱟ ᱤᱧ ᱫᱚ ᱢᱤᱫ ᱢᱟᱨᱟᱝ ᱠᱤᱥᱟᱹᱬ ᱦᱚᱲ᱾ ᱳᱰᱮᱞ, ᱳᱰᱮᱞ, ᱪᱟᱹᱠᱨᱤ ᱨᱮᱱᱟᱜ ᱨᱤᱴᱟᱭᱟᱨᱢᱮᱱᱴ ᱴᱟᱠᱟ, ᱱᱚᱛᱮ ᱦᱟᱥᱟ ᱫᱷᱩᱲᱤ ᱦᱩᱲᱩ ᱪᱟᱣᱞᱮ ᱛᱮ ᱨᱟᱡᱽ ᱯᱟᱹᱴᱤᱧ ᱠᱤᱥᱟᱹᱲᱟ᱾ ᱟᱨᱦᱚᱸ ᱵᱟᱨ ᱪᱷᱟᱛ ᱫᱟᱞᱟᱱ ᱛᱤᱧ᱾ ᱡᱟᱦᱟᱸᱧ ᱢᱚᱱᱮ ᱠᱟᱫᱟ, ᱚᱱᱟ ᱫᱚ ᱠᱚᱨᱟᱣ ᱠᱟᱛᱮᱧ ᱡᱚᱜᱟ᱾ ᱟᱸᱡᱚᱢ ᱠᱮᱫᱟ? ᱪᱮᱫ? ᱪᱮᱫ ᱮᱢ ᱢᱮᱱ ᱠᱮᱫᱟ? ᱤᱧᱟᱹᱜ ᱮᱢ ᱡᱚᱢᱟ ᱟᱨ ᱤᱧᱟᱹᱜ ᱠᱟᱛᱷᱟ ᱟᱸᱡᱚᱢ ᱛᱮ ᱟᱢ ᱫᱷᱚᱢᱚᱠᱟᱢ ᱠᱟᱱᱟ? ᱤᱧ ᱦᱚᱸᱛᱚ ᱱᱚᱣᱟ ᱠᱟᱛᱷᱟ ᱜᱤᱧ ᱢᱮᱱ ᱮᱫᱟ᱾ ᱱᱩᱭ ᱠᱤᱢᱤᱱ ᱛᱮᱫᱚ ᱵᱟᱞᱟᱝ ᱠᱤᱢᱤᱱᱚᱜᱼᱟ᱾ ᱥᱮ ᱟᱨ ᱢᱤᱫᱴᱮᱱ ᱠᱟᱛᱷᱟ, ᱟᱞᱟᱝ ᱯᱮᱲᱟ ᱚᱲᱟᱜ ᱧᱩᱛᱩᱢ ᱪᱟᱞᱟᱜ ᱠᱟᱛᱮ ᱩᱱᱤ ᱵᱤᱪᱟᱹᱨᱤᱭᱟᱹ ᱜᱚᱢᱠᱮ ᱴᱷᱮᱱ ᱞᱟᱝ ᱪᱟᱞᱟᱣ ᱞᱮᱱᱟ᱾ ᱵᱤᱪᱟᱹᱨᱤᱭᱟᱹ ᱜᱚᱢᱠᱮ ᱴᱷᱮᱱ ᱟᱨ ᱩᱱᱤ ᱵᱤᱪᱟᱹᱨᱤᱭᱟᱹ ᱜᱚᱢᱠᱮ ᱫᱚ ᱧᱮᱞ ᱮᱫᱟᱢ? ᱧᱮᱞ ᱮᱫᱟᱢ? ᱱᱚᱣᱟ ᱨᱟᱪᱟ ᱛᱮᱞᱟᱝ ᱵᱚᱞᱚᱭᱮᱱᱟ, ᱛᱟᱣ ᱨᱮᱦᱚᱸ ᱩᱠᱩᱨᱤ ᱚᱠᱟᱭᱮᱱᱟᱭ? ᱚᱠᱟᱭ? ᱚᱠᱟᱭ? ᱵᱟᱭ ᱡᱟᱹᱯᱤᱫ ᱮᱫᱟ ᱯᱟᱨᱚᱢ ᱠᱚ ᱪᱮᱛᱟᱱ ᱨᱮ? ᱨᱟᱱᱤ ᱮᱨᱟ ᱫᱚ? ᱟᱹᱞᱤᱧ ᱞᱮ ᱦᱚᱦᱚᱣᱟᱵᱤᱱ ᱠᱟᱱᱟ᱾ ᱟᱢ ᱵᱟᱠᱷᱟᱱ ᱫᱚ ᱪᱮᱫ ᱢᱮᱨᱚᱢ ᱤᱧ ᱦᱚᱦᱚᱣᱟᱭ ᱠᱟᱱᱟ? ᱟᱨ ᱪᱮᱫ ᱮᱢ ᱥᱟᱱᱟᱭᱮᱫ ᱢᱮ? ᱨᱟᱱᱤ ᱮᱨᱟ ᱫᱚ? ᱧᱩ ᱫᱟᱜ ᱞᱤᱧ ᱟᱹᱜᱩᱣᱟᱵᱮᱱᱟ᱾ ᱵᱮᱥ, ᱦᱩᱭ ᱟᱠᱟᱱᱟ ᱤᱱᱟᱹ ᱠᱷᱟᱱ ᱜᱮ᱾ ᱦᱮᱸ, ᱫᱟᱫᱟ ᱨᱟᱱᱤ ᱮᱨᱟ, ᱧᱤᱫᱟᱹ ᱵᱮᱲᱟ ᱫᱚ ᱡᱟᱹᱯᱤᱫ ᱛᱮᱫᱚ ᱵᱟᱢ ᱵᱷᱟᱹᱨᱛᱤᱜ ᱠᱟᱱᱟ᱾ ᱚᱱᱟ ᱠᱷᱟᱹᱛᱤᱨ ᱱᱚᱣᱟ ᱱᱚᱝᱠᱟ ᱫᱟᱫᱟ ᱦᱚᱲᱟᱜ ᱯᱟᱞᱟ ᱠᱚᱫᱚ ᱢᱮᱱᱟᱜ ᱟᱠᱟᱫ ᱛᱟᱭ ᱛᱮ, ᱥᱤᱧ ᱧᱤᱫᱟᱹ ᱠᱷᱟᱴᱟᱣ ᱠᱚᱜ ᱠᱟᱱᱟ᱾ ᱨᱟᱱᱤ ᱮᱨᱟ, ᱜᱟᱲ ᱮᱢ ᱧᱟᱢ ᱠᱮᱫᱟ, ᱜᱟᱲ᱾ ᱪᱮᱫ ᱪᱤᱠᱟᱹᱣ ᱠᱟᱱᱟ ᱭᱳ? ᱪᱮᱫ ᱱᱚᱝᱠᱟᱱ ᱠᱟᱛᱷᱟ ᱠᱚᱵᱤᱱ ᱢᱮᱛᱟᱞᱤᱧ ᱠᱟᱱᱟ? ᱵᱟᱞᱟᱝ ᱢᱮᱛᱟᱢᱟ, ᱵᱟᱞᱟᱝ ᱢᱮᱛᱟᱢ ᱠᱟᱱᱟ, ᱪᱚᱜ ᱠᱟᱱᱟ ᱵᱟᱝ? ᱭᱳ, ᱟᱢ ᱫᱚ ᱪᱮᱫ ᱡᱟᱦᱟᱱᱟᱜ ᱛᱟᱹᱨᱤ ᱧᱩ ᱠᱟᱛᱮᱢ ᱦᱮᱡ ᱠᱟᱱᱟ ᱥᱮ ᱪᱮᱫ? ᱚᱱᱟᱛᱮ ᱵᱟᱹᱦᱩ ᱡᱟᱦᱟᱱᱟᱜ ᱛᱟᱢ ᱮᱜᱮᱨᱮ ᱠᱟᱱᱟ? ᱱᱚᱣᱟ ᱢᱟ ᱪᱮᱫ ᱞᱮᱠᱟ ᱢᱮᱛᱟᱢ? ᱱᱚᱣᱟ ᱢᱟ ᱪᱮᱫ ᱞᱮᱠᱟ? ᱱᱚᱣᱟ ᱨᱟᱪᱟ ᱨᱮᱢᱟ ᱪᱮᱫ ᱠᱚ ᱦᱚᱪᱚᱭᱟ? ᱯᱩᱨᱟᱹ ᱵᱟᱪᱷᱟ᱾ ᱱᱚᱣᱟ ᱱᱚᱝᱠᱟ ᱨᱟᱜᱟᱢ ᱵᱟᱪᱷᱟ ᱠᱟᱱᱟ, ᱛᱚᱵᱮ ᱯᱩᱨᱟᱹ ᱢᱮᱱᱟᱜᱼᱟ᱾ ᱭᱳ, ᱤᱧᱟᱜ ᱢᱤᱫᱴᱟᱝ ᱠᱟᱛᱷᱟ ᱟᱸᱡᱚᱢ ᱛᱟᱢ᱾ ᱵᱟᱹᱦᱩ ᱡᱩᱫᱤ ᱱᱚᱣᱟ ᱚᱲᱟᱜ ᱠᱷᱚᱱ ᱩᱰᱩᱠ ᱪᱟᱞᱟᱜ ᱦᱩᱭᱩᱜ ᱛᱟᱭᱟ, ᱮᱸᱰᱮᱠᱷᱟᱱ ᱟᱢ ᱦᱚᱸ ᱱᱚᱣᱟ ᱚᱲᱟᱜ ᱠᱷᱚᱱ ᱩᱰᱩᱠ ᱪᱟᱞᱟᱜ ᱦᱩᱭᱩᱜ ᱛᱟᱢᱟ᱾ ᱡᱟᱦᱟᱸ ᱛᱤᱱ ᱢᱟᱨᱟᱝ ᱢᱚᱪᱟ ᱵᱟᱝ, ᱩᱱ ᱢᱟᱨᱟᱝ ᱠᱟᱛᱷᱟ᱾ ᱱᱩᱭ ᱟᱢ ᱟᱭᱳᱣᱟᱜ ᱢᱚᱪᱟ ᱪᱮᱛᱟᱱᱮ ᱢᱚᱪᱟᱭᱟ᱾ ᱡᱟᱦᱟᱸᱭ ᱜᱤᱫᱽᱨᱟᱹ 5 ᱯᱚᱭᱥᱟ ᱨᱳᱡᱽᱜᱟᱨ ᱨᱮᱱᱟᱜ ᱫᱟᱲᱮ ᱵᱟᱹᱱᱩᱜ ᱟᱠᱟᱫ ᱛᱟᱭᱟ, ᱩᱱᱤ ᱟᱨᱚ ᱟᱡ ᱟᱭᱳᱣᱟᱜ ᱢᱚᱪᱟ ᱪᱮᱛᱟᱱᱮ ᱢᱚᱪᱟᱭᱮᱫᱟ᱾ ᱪᱮᱫᱟᱜ ᱵᱟᱹᱧ ᱢᱚᱪᱟᱭᱟ? 100 ᱵᱟᱨᱤᱧ ᱢᱚᱪᱟᱭᱟ᱾ ᱪᱮᱫᱟᱜ ᱵᱟᱵᱟ? ᱤᱧ ᱦᱚᱸᱛᱚ ᱞᱟᱦᱟ ᱨᱮᱜᱤᱧ ᱢᱮᱱ ᱞᱮᱫᱟ, ᱡᱟᱦᱟᱱᱟᱜ ᱛᱟᱹᱱᱤᱧ ᱨᱳᱡᱽᱜᱟᱨᱟ, ᱤᱱᱟᱹ ᱠᱷᱟᱱ ᱢᱮᱱ ᱠᱮᱫᱟ, "ᱵᱮᱴᱟ, ᱟᱢ ᱫᱚ ᱱᱩᱱᱟᱹᱜ ᱠᱤᱥᱟᱹᱬ ᱨᱮᱱ ᱢᱤᱫᱴᱟᱝ ᱥᱩᱢᱩᱝ ᱠᱚᱲᱟ ᱜᱤᱫᱽᱨᱟᱹ, ᱤᱧᱟᱹᱜ ᱪᱟᱹᱠᱨᱤ ᱴᱟᱠᱟ, ᱟᱨ ᱦᱟᱥᱟ ᱫᱷᱩᱲᱤ ᱦᱩᱲᱩ ᱪᱟᱣᱞᱮ ᱟᱹᱰᱤ ᱩᱛᱟᱹᱨ ᱢᱮᱱᱟᱜᱼᱟ, ᱟᱨ ᱟᱢ ᱫᱚ ᱱᱟᱯᱟᱭ ᱡᱤᱵᱚᱱ, ᱟᱨ ᱱᱤᱛᱚᱜ ᱫᱚ ᱱᱚᱝᱠᱟᱱ ᱠᱟᱛᱷᱟᱢ ᱢᱤᱛᱟᱹᱧ ᱠᱟᱱᱟ ᱵᱟᱵᱟ?" ᱵᱮᱴᱟ, ᱱᱚᱣᱟ ᱠᱟᱛᱷᱟ ᱫᱚ ᱟᱸᱡᱚᱢ ᱛᱟᱢ᱾ ᱪᱮᱫ ᱠᱟᱛᱷᱟᱧ ᱟᱸᱡᱚᱢᱟ? ᱪᱮᱫ ᱠᱟᱛᱷᱟᱧ ᱟᱸᱡᱚᱢᱟ? ᱤᱧ ᱫᱚ ᱟᱢ ᱵᱟᱵᱟ ᱠᱟᱹᱱᱟᱹᱧ, ᱟᱢ ᱵᱟᱵᱟ᱾ ᱤᱧᱟᱹᱜ ᱠᱟᱛᱷᱟᱢ ᱟᱸᱡᱚᱢ ᱞᱮᱠᱷᱟᱱ ᱚᱠᱟ ᱛᱮᱦᱚᱸ ᱵᱟᱢ ᱜᱚᱦᱚᱜᱚᱜᱼᱟ ᱵᱮᱴᱟ, ᱮᱢᱚᱱ ᱪᱮᱫ ᱴᱟᱠᱟ ᱯᱚᱭᱥᱟ ᱛᱮᱦᱚᱸ ᱵᱟᱝ᱾ ᱚᱱᱟᱛᱤᱧ ᱢᱮᱛᱟᱢ ᱠᱟᱱᱟ ᱵᱮᱴᱟ, ᱱᱩᱭ ᱵᱟᱹᱦᱩ ᱫᱚ ᱦᱤᱲᱤᱧ ᱥᱟᱹᱨᱤ ᱦᱩᱭᱩᱜ ᱛᱟᱢᱟ, ᱦᱤᱲᱤᱧ ᱥᱟᱹᱨᱤ ᱦᱩᱭᱩᱜ ᱛᱟᱢᱟ᱾ ᱟᱵᱮᱱ ᱫᱚ ᱚᱱᱟ ᱠᱩᱠᱞᱤ ᱨᱮᱱᱟᱜ ᱛᱮᱞᱟ ᱫᱚ ᱵᱟᱝ ᱞᱤᱧ ᱮᱢᱟ ᱵᱮᱱᱟ᱾ ᱟᱯᱟ ᱦᱚᱯᱚᱱ ᱞᱤᱧ ᱨᱚᱯᱚᱲ ᱠᱟᱱᱟ, ᱚᱱᱟ ᱛᱟᱞᱟᱨᱮ ᱟᱵᱮᱱ ᱫᱚ ᱟᱞᱚᱵᱮᱱ ᱨᱚᱲᱟ᱾ ᱟᱨ ᱵᱮᱴᱟ, ᱡᱟᱦᱟᱸ ᱠᱟᱛᱷᱟᱧ ᱢᱮᱛᱟᱢ ᱠᱟᱱᱟ, ᱚᱱᱟ ᱫᱚ ᱟᱸᱡᱚᱢ ᱛᱮᱜᱮ ᱦᱩᱭᱩᱜ ᱛᱟᱢᱟ, ᱟᱸᱡᱚᱢ ᱛᱮᱜᱮ ᱦᱩᱭᱩᱜ ᱛᱟᱢᱟ᱾ ᱵᱟᱵᱟ, ᱚᱱᱟ ᱠᱟᱛᱷᱟ ᱫᱚ ᱚᱦᱚᱧ ᱟᱸᱡᱚᱢ ᱠᱮᱛᱟᱢᱟ ᱵᱟᱵᱟ, ᱪᱮᱫᱟᱜ ᱥᱮ ᱵᱟᱹᱦᱩ ᱫᱚ ᱱᱚᱣᱟ ᱚᱱᱛᱚᱨ ᱛᱟᱞᱟᱨᱮ ᱴᱷᱟᱶ ᱤᱧ ᱮᱢ ᱠᱟᱫᱮᱭᱟ, ᱟᱨ ᱵᱟᱹᱦᱩ ᱫᱚ ᱚᱦᱚᱧ ᱦᱤᱲᱤᱧ ᱠᱮᱭᱟ ᱵᱟᱵᱟ, ᱚᱦᱚᱧ ᱦᱤᱲᱤᱧ ᱠᱮᱭᱟ᱾ ᱵᱮᱴᱟ, ᱥᱚᱱᱟ ᱵᱮᱴᱟ ᱜᱮ, ᱫᱮᱞᱟ ᱵᱮᱴᱟ᱾ ᱦᱮᱸ ᱵᱮᱴᱟ, ᱵᱟᱲᱟᱭ ᱜᱮᱭᱟᱢ ᱛᱚ, ᱟᱢ ᱵᱟᱵᱟ ᱫᱚ ᱛᱤᱱᱟᱹᱜ ᱡᱮᱫᱤ ᱦᱚᱲ ᱠᱟᱱᱟᱭ᱾ ᱚᱱᱟᱛᱮᱧ ᱢᱮᱛᱟᱢ ᱠᱟᱱᱟ ᱵᱮᱴᱟ, ᱟᱢ ᱵᱟᱵᱟ ᱠᱟᱛᱷᱟ ᱫᱚ ᱟᱸᱡᱚᱢ ᱢᱮ᱾ ᱟᱨ ᱱᱩᱭ ᱵᱟᱹᱦᱩ ᱫᱚ ᱦᱤᱲᱤᱧ ᱥᱟᱹᱨᱤᱭᱮᱢ᱾ ᱵᱟᱲᱟᱭ ᱜᱮᱭᱟᱢ ᱛᱚ, ᱟᱢ ᱵᱟᱵᱟ ᱫᱚ ᱛᱤᱱᱟᱹᱜ ᱡᱮᱫᱤ ᱦᱚᱲ᱾ ᱚᱱᱟᱛᱮᱧ ᱢᱮᱛᱟᱢ ᱠᱟᱱᱟ ᱵᱮᱴᱟ, ᱟᱨ ᱡᱩᱫᱤ ᱵᱟᱢ ᱟᱸᱡᱚᱢᱟ, ᱛᱟᱦᱚᱞᱮ ᱠᱷᱟᱱ᱾ ᱛᱟᱦᱚᱞᱮ ᱠᱷᱟᱱ ᱫᱚ ᱪᱮᱫ? ᱛᱟᱦᱚᱞᱮ ᱠᱷᱟᱱ ᱫᱚ ᱪᱮᱫ? ᱛᱟᱦᱚᱞᱮ ᱠᱷᱟᱱ ᱟᱹᱰᱤ ᱢᱟᱨᱟᱝ ᱵᱟᱹᱲᱤᱡ ᱦᱩᱭᱩᱜᱼᱟ ᱵᱮᱴᱟ᱾ ᱚᱱᱟᱛᱮᱧ ᱢᱮᱛᱟᱢ ᱠᱟᱱᱟ ᱵᱮᱴᱟ, ᱱᱩᱭ ᱵᱟᱹᱦᱩ ᱫᱚ ᱦᱤᱲᱤᱧ ᱥᱟᱹᱨᱤᱭᱮᱢ᱾ ᱭᱳ, ᱟᱢ ᱦᱚᱸ ᱱᱚᱣᱟ ᱠᱟᱛᱷᱟ ᱜᱮᱢ ᱢᱮᱱ ᱮᱫᱟ ᱭᱳ? ᱟᱢ ᱡᱚᱠᱷᱚᱱ ᱤᱧ ᱵᱟᱵᱟ ᱵᱟᱯᱞᱟ ᱠᱟᱛᱮ ᱟᱹᱜᱩ ᱞᱮᱫ ᱢᱮᱭᱟ, ᱤᱧ ᱦᱟᱲᱟᱢ ᱵᱟ ᱟᱨ ᱤᱧ ᱵᱩᱰᱤ ᱜᱚ ᱱᱚᱝᱠᱟᱱ ᱠᱟᱛᱷᱟ ᱜᱮ ᱢᱮᱱ ᱮᱫᱟ ᱤᱧ ᱵᱟᱵᱟ? ᱡᱟᱦᱟᱸ ᱛᱤᱱ ᱢᱟᱨᱟᱝ ᱢᱚᱪᱟ ᱵᱟᱝ, ᱩᱱ ᱢᱟᱨᱟᱝ ᱠᱟᱛᱷᱟ᱾ ᱧᱮᱞᱚ, ᱧᱮᱞᱚ᱾ ᱟᱲᱟᱜ ᱤᱧ ᱢᱮ, ᱟᱲᱟᱜ ᱤᱧ ᱢᱮ᱾ ᱱᱚᱜᱼᱚ ᱨᱟᱹᱱᱤ ᱮᱨᱟ ᱜᱮ ᱤᱧ ᱨᱮᱱ ᱜᱤᱫᱽᱨᱟᱹ ᱵᱚᱦᱚᱜ ᱫᱚ ᱡᱚᱢ ᱟᱠᱟᱫ ᱛᱟᱭᱟ᱾ ᱧᱮᱞ ᱢᱮ ᱨᱟᱹᱱᱤ ᱮᱨᱟ, ᱵᱟᱯᱞᱟ ᱟᱹᱜᱩ ᱠᱟᱛᱮ ᱛᱤᱱᱟᱹᱜ ᱫᱤᱱ ᱜᱮ ᱵᱟᱝ ᱦᱩᱭᱮᱱ ᱛᱮ, ᱚᱱᱟᱛᱮ ᱤᱧ ᱨᱮᱱ ᱜᱤᱫᱽᱨᱟᱹᱢ ᱜᱚᱞᱟᱢ ᱜᱚᱫ ᱠᱮᱫᱮᱭᱟ᱾ ᱭᱳ ᱜᱚ, ᱟᱹᱞᱤᱧ ᱫᱚ ᱦᱚᱯᱚᱱ ᱛᱟᱠᱚ ᱞᱤᱧ ᱪᱤᱠᱟᱹ ᱟᱠᱟᱫᱟ ᱡᱮ ᱱᱚᱝᱠᱟᱱ ᱠᱟᱛᱷᱟ ᱫᱚᱵᱮᱱ ᱢᱮᱛᱟᱞᱤᱧ ᱠᱟᱱᱟ? ᱟᱢ ᱫᱚ ᱡᱩᱫᱤ ᱡᱟᱦᱟᱱᱟᱜ ᱜᱮᱢ ᱡᱚᱢ ᱦᱚᱪᱚ ᱟᱠᱟᱫᱮᱭᱟ, ᱚᱱᱟᱛᱮ ᱤᱧ ᱨᱮᱱ ᱜᱤᱫᱽᱨᱟᱹ ᱟᱢᱟᱜ ᱠᱟᱛᱷᱟ ᱛᱮ ᱫᱩᱲᱩᱵ ᱛᱮᱸᱜᱚᱱ ᱠᱟᱱᱟᱭ᱾ ᱨᱟᱹᱱᱤ ᱮᱨᱟ ᱫᱚ᱾ ᱟᱢ ᱫᱚ ᱢᱤᱫᱴᱮᱱ ᱡᱚᱡᱚᱢᱤᱡ ᱠᱟᱱᱟᱢ, ᱡᱚᱡᱚᱢᱤᱡ᱾ ᱪᱮᱫ ᱪᱤᱠᱟᱹᱣ ᱠᱟᱱᱟ ᱭᱩ? ᱪᱮᱫ ᱪᱤᱠᱟᱹᱣ ᱠᱟᱱᱟ? ᱱᱩᱭ ᱤᱧᱤᱡ ᱵᱩᱰᱤ ᱠᱤ ᱡᱟᱦᱟᱱᱟᱜ ᱮ ᱞᱟᱹᱭ ᱠᱟᱫᱟ? ᱱᱟᱹᱭ, ᱱᱟᱹᱭ ᱧᱮᱞᱮ ᱢᱮ, ᱱᱚᱣᱟ ᱚᱲᱟᱜ ᱨᱮ ᱢᱤᱫᱴᱮᱱ ᱥᱩᱞᱟᱹᱭ ᱵᱚᱞᱚ ᱟᱠᱟᱱᱟ᱾ ᱥᱩᱞᱟᱹᱭ? ᱳ, ᱵᱩᱡᱷᱟᱹᱣ ᱠᱟᱹᱫᱟᱹᱧ᱾ ᱤᱱᱟᱹ ᱦᱤᱞᱳᱜ ᱯᱮᱲᱟ ᱚᱲᱟᱜ ᱪᱟᱞᱟᱜ ᱧᱩᱛᱩᱢ ᱠᱟᱛᱮ ᱱᱩᱭ ᱫᱚ ᱱᱚᱣᱟ ᱚᱲᱟᱜ ᱨᱮ ᱴᱟᱠᱟ ᱵᱷᱟᱹᱲᱭᱟᱹ ᱦᱮᱡ ᱠᱟᱱᱟ, ᱴᱟᱠᱟ ᱵᱷᱟᱹᱲᱭᱟᱹ᱾ ᱵᱮᱴᱟ, ᱚᱱᱠᱟᱱ ᱠᱟᱛᱷᱟ ᱫᱚ ᱪᱟᱜ ᱮᱢ ᱞᱟᱹᱭᱫᱟ ᱵᱮᱴᱟ? ᱚᱱᱠᱟᱱ ᱠᱟᱛᱷᱟ ᱫᱚ ᱪᱟᱜ ᱮᱢ ᱞᱟᱹᱭᱫᱟ? ᱨᱮᱸᱜᱮᱡ ᱞᱮ ᱦᱩᱭ ᱫᱟᱲᱮᱭᱟᱜᱼᱟ ᱵᱮᱴᱟ, ᱛᱟᱹᱣ ᱨᱮᱦᱚᱸ ᱵᱷᱟᱹᱲᱭᱟᱹ ᱠᱟᱛᱮ ᱫᱚ ᱵᱟᱝᱞᱮ ᱡᱚᱢ ᱠᱟᱫᱟ ᱵᱮᱴᱟ, ᱵᱷᱟᱹᱲᱭᱟᱹ ᱠᱟᱛᱮ ᱫᱚ ᱵᱟᱝᱞᱮ ᱡᱚᱢ ᱠᱟᱫᱟ᱾ ᱳ, ᱵᱩᱡᱷᱟᱹᱣ ᱠᱟᱹᱫᱟᱹᱧ᱾ ᱚᱲᱟᱜ ᱨᱮ ᱦᱮᱡ ᱠᱟᱛᱮ ᱦᱟᱱᱟ ᱱᱚᱣᱟ ᱯᱟᱸᱡᱟ ᱯᱟᱸᱡᱟ ᱛᱮ ᱡᱚᱢ ᱮᱫᱟ᱾ ᱵᱟᱝᱟ ᱭᱩ, ᱤᱧ ᱦᱟᱲᱟᱢ ᱵᱟ ᱫᱚ ᱚᱱᱠᱟᱱᱟᱜ ᱟᱞᱚᱵᱮᱱ ᱢᱮᱛᱟᱭᱟ᱾ ᱩᱱᱤ ᱫᱚ ᱛᱤᱦᱤᱧ ᱥᱮᱛᱟᱜ ᱜᱮ ᱦᱮᱡ ᱟᱠᱟᱱᱟᱭ ᱟᱨ ᱟᱹᱞᱤᱧ ᱜᱮ ᱡᱚᱢᱟᱜ ᱫᱚᱞᱤᱧ ᱮᱢ ᱟᱠᱟᱫᱮᱭᱟ᱾ ᱥᱮᱛᱟᱜ ᱨᱮ ᱦᱤᱡᱩᱜ ᱵᱟᱠᱷᱟᱱ ᱪᱤᱠᱟᱹᱜᱼᱟ? ᱦᱚᱞᱟ ᱠᱤᱫᱩᱵ ᱵᱮᱲᱟ ᱠᱤᱫᱩᱵ ᱫᱟᱠᱟ ᱵᱟᱝ ᱠᱩᱞᱟᱹᱣ ᱞᱮᱱ ᱛᱮ ᱱᱚᱰᱮ ᱟᱵᱮᱱ ᱫᱚ ᱡᱚᱡᱚᱢ ᱠᱟᱱᱟ᱾ ᱭᱳ, ᱟᱵᱮᱱ ᱫᱚ ᱪᱮᱫ ᱞᱮᱠᱟ ᱵᱮᱱ ᱢᱚᱱᱮ ᱠᱟᱫᱟ? ᱚᱱᱟᱛᱮ ᱢᱚᱡᱽ ᱛᱮ ᱫᱚᱭ ᱵᱟᱝ ᱠᱟᱱᱟ, ᱮᱠᱟᱞᱮ ᱵᱟᱝ ᱠᱟᱱᱟ, ᱮᱠᱟᱞᱮ ᱵᱟᱝ ᱠᱟᱱᱟ᱾ ᱪᱤᱠᱟᱹ ᱫᱚ ᱵᱟᱝ ᱠᱟᱱᱟ, ᱪᱤᱠᱟᱹᱛᱮ? ᱛᱟᱹᱨᱩᱵ ᱨᱮᱱ ᱜᱤᱫᱽᱨᱟᱹ ᱫᱚ ᱛᱟᱹᱨᱩᱵ ᱜᱮᱠᱚ ᱦᱩᱭᱩᱜᱼᱟ᱾ ᱱᱩᱭ ᱫᱚ ᱢᱤᱫᱴᱮᱱ ᱯᱩᱥᱤ ᱦᱩᱭ ᱠᱟᱱᱟᱭ, ᱯᱩᱥᱤ᱾ ᱟᱨ ᱩᱱᱤ ᱢᱤᱫᱴᱮᱱ ᱯᱩᱥᱤ ᱱᱚᱣᱟ ᱚᱲᱟᱜ ᱨᱮ ᱵᱚᱞᱚ ᱠᱟᱛᱮ ᱦᱟᱱᱟ ᱱᱟᱣᱟᱭ ᱪᱟᱴᱚᱣᱟᱜ ᱠᱟᱱᱟ᱾ ᱪᱮᱫ ᱪᱤᱠᱟᱹᱣ ᱠᱟᱱᱟ ᱵᱮᱴᱟ? ᱪᱮᱫ ᱪᱤᱠᱟᱹᱣ ᱠᱟᱱᱟ? ᱯᱷᱟᱨᱪᱟ ᱥᱟᱺᱦᱤᱡ ᱞᱟᱹᱭ ᱢᱮᱥᱮ ᱵᱮᱴᱟ᱾ ᱤᱧ ᱵᱩᱰᱤ ᱡᱟᱸᱜᱟ ᱠᱟᱹᱭ ᱠᱷᱟᱱ ᱤᱧ ᱢᱤᱛᱟᱹᱧ ᱢᱮ ᱵᱮᱴᱟ, ᱤᱧ ᱢᱤᱛᱟᱹᱧ ᱢᱮ᱾ ᱪᱮᱫ ᱪᱤᱠᱟᱹᱣ ᱠᱟᱱᱟ ᱢᱟᱱᱮ? ᱦᱚᱞᱟ ᱥᱮᱛᱟᱜ ᱨᱤᱧ ᱯᱷᱳᱱ ᱟᱠᱟᱫᱟ, ᱦᱟᱯᱮ ᱟᱨᱢᱤ ᱜᱟᱹᱰᱤ ᱦᱩᱭ ᱦᱚᱪᱚᱱ, ᱛᱟᱦᱞᱮ ᱠᱷᱟᱱ ᱜᱮ ᱦᱟᱢ ᱵᱩᱡᱟ᱾ ᱩᱠᱩᱨ ᱵᱟᱝᱟ ᱛᱚ ᱵᱮᱴᱟ, ᱡᱩᱫᱤ ᱱᱩᱭ ᱤᱧ ᱵᱩᱰᱤ ᱡᱟᱦᱟᱱᱟᱜ ᱮ ᱠᱟᱹᱭ ᱠᱮᱫᱟ, ᱛᱟᱦᱞᱮ ᱠᱷᱟᱱ ᱤᱧ ᱢᱤᱛᱟᱹᱧ ᱢᱮ ᱵᱮᱴᱟ, ᱤᱧ ᱢᱤᱛᱟᱹᱧ ᱢᱮ᱾ ᱦᱮᱸ ᱵᱩᱰᱤ᱾ ᱵᱩᱰᱤ, ᱤᱧ ᱫᱚ ᱥᱟᱹᱨᱤ ᱠᱟᱛᱷᱟ ᱞᱟᱹᱭ ᱢᱮ ᱵᱩᱰᱤ, ᱤᱧ ᱫᱚ ᱥᱟᱹᱨᱤ ᱠᱟᱛᱷᱟ ᱞᱟᱹᱭ ᱢᱮ᱾ ᱵᱟᱝ ᱟᱭᱳ, ᱚᱱᱠᱟ ᱫᱚ ᱟᱞᱚᱵᱮᱱ ᱢᱮᱱᱟ ᱟᱭᱳ, ᱚᱱᱠᱟ ᱫᱚ ᱟᱞᱚᱵᱮᱱ ᱢᱮᱱᱟ᱾ ᱦᱮ ᱵᱩᱰᱤ, ᱵᱩᱰᱤ᱾ ᱪᱟᱸᱫᱚ ᱵᱚᱸᱜᱟ, ᱪᱟᱸᱫᱚ ᱵᱚᱸᱜᱟ, ᱪᱮᱫᱟᱜ ᱧᱤᱫᱟᱹ ᱵᱮᱲᱟ ᱱᱚᱝᱠᱟᱱ ᱠᱩᱠᱢᱩ ᱫᱚᱢ ᱧᱮᱞ ᱦᱚᱪᱚ ᱠᱤᱫᱤᱧᱟ, ᱪᱟᱸᱫᱚ ᱵᱚᱸᱜᱟ? ᱟᱨ ᱚᱱᱟ ᱠᱩᱠᱢᱩ ᱨᱮᱱᱟᱜ ᱵᱚᱛᱚᱨ ᱜᱮ ᱠᱤ ᱱᱚᱣᱟᱢ ᱧᱮᱞ ᱦᱚᱪᱚᱧ ᱞᱟᱹᱜᱤᱫ? ᱟᱨ ᱜᱷᱟᱹᱲᱤᱡ ᱦᱩᱭ ᱦᱚᱪᱚᱣᱟᱱ, ᱛᱟᱦᱚᱞᱮ ᱠᱷᱟᱱ ᱜᱮᱢ ᱧᱮᱞ ᱧᱟᱢᱟ ᱦᱟᱸᱜ᱾ ᱱᱚᱜᱼᱚᱭ, ᱱᱚᱜᱼᱚᱭ ᱛᱚᱨᱟ ᱧᱮᱞ ᱢᱮ, ᱪᱮᱨᱦᱟ ᱫᱚ ᱫᱟᱹᱲ ᱟᱹᱜᱩ ᱜᱚᱫ ᱠᱟᱫᱟ᱾ ᱟᱨ ᱟᱡ ᱮᱠᱞᱟ ᱜᱮ ᱦᱮᱡ ᱟᱠᱟᱱᱟ᱾ ᱥᱟᱶᱛᱮ ᱥᱳᱞᱳ ᱟᱱᱟ ᱵᱟᱵᱟ ᱛᱟᱠᱚ ᱵᱟᱭ ᱟᱹᱜᱩ ᱞᱮᱫ ᱠᱚᱣᱟ᱾ ᱟᱹᱜᱩ ᱠᱚ ᱟᱨ ᱵᱟᱭ ᱟᱹᱜᱩ ᱠᱚ, ᱚᱱᱟ ᱫᱚ ᱟᱡ ᱮ ᱵᱩᱡᱟ᱾ ᱟᱨ ᱡᱩᱫᱤ ᱵᱟᱭ ᱟᱹᱜᱩ ᱠᱚᱣᱟ, ᱟᱫᱚ ᱪᱮᱫ? ᱥᱚᱡᱷᱮ ᱟᱹᱠᱤᱱ ᱥᱟᱶᱛᱮ ᱠᱤᱱ ᱤᱫᱤ ᱛᱚᱨᱟᱭᱮᱭᱟ᱾ ᱮ ᱭᱩ, ᱛᱟᱦᱞᱮ ᱠᱷᱟᱱ ᱢᱟᱹᱡᱷᱤ ᱵᱟᱵᱟ ᱥᱟᱶᱛᱮ ᱥᱳᱞᱳ ᱟᱱᱟ ᱵᱟᱵᱟ ᱛᱟᱠᱚ ᱪᱮᱫᱟᱜ ᱵᱟᱵᱮᱱ ᱟᱹᱜᱩ ᱛᱚᱨᱟ ᱞᱮᱫ ᱠᱚᱣᱟ ᱭᱩ? ᱪᱮᱫᱟᱜ ᱵᱟᱵᱮᱱ ᱟᱹᱜᱩ ᱛᱚᱨᱟ ᱞᱮᱫ ᱠᱚᱣᱟ? ᱭᱩ ᱜᱚ, ᱱᱩᱱᱟᱹᱜ ᱠᱤᱪᱷᱩ ᱦᱩᱭ ᱠᱟᱛᱮ ᱨᱮᱦᱚᱸ ᱮᱱᱛᱮ ᱨᱮᱦᱚᱸ ᱪᱮᱫᱟᱜ ᱵᱟᱵᱮᱱ ᱞᱟᱹᱭᱟᱫ ᱞᱤᱧᱟ ᱭᱩ? ᱪᱮᱫᱟᱜ ᱵᱟᱵᱮᱱ ᱞᱟᱹᱭᱟᱫ ᱞᱤᱧᱟ? ᱵᱟᱵᱟ, ᱟᱵᱮᱱ ᱞᱟᱹᱭ ᱢᱚᱱᱮ ᱠᱟᱛᱮ ᱵᱟᱝᱞᱤᱧ ᱞᱟᱹᱭ ᱫᱟᱲᱮ ᱠᱟᱫ ᱵᱮᱱᱟ᱾ ᱪᱮᱫᱟᱜ ᱥᱮ ᱱᱚᱣᱟ ᱠᱟᱛᱷᱟ ᱠᱚᱵᱮᱱ ᱟᱸᱡᱚᱢ ᱞᱮᱠᱷᱟᱱ ᱟᱵᱮᱱᱟᱜ ᱦᱚᱲᱢᱚ ᱵᱟᱹᱲᱤᱡᱚᱜᱼᱟ᱾ ᱟᱨ ᱚᱱᱟ ᱵᱚᱛᱚᱨ ᱛᱮ ᱵᱟᱝᱞᱤᱧ ᱞᱟᱹᱭ ᱟᱠᱟᱫ ᱵᱮᱱᱟ ᱵᱟᱵᱟ, ᱵᱟᱝᱞᱤᱧ ᱞᱟᱹᱭ ᱟᱠᱟᱫ ᱵᱮᱱᱟ᱾ ᱪᱮᱫ ᱨᱮᱱᱟᱜ ᱵᱚᱛᱚᱨ ᱭᱩ? ᱪᱮᱫ ᱨᱮᱱᱟᱜ ᱵᱚᱛᱚᱨ? ᱡᱟᱦᱟᱸᱭ ᱠᱩᱲᱤ ᱞᱟᱹᱜᱤᱫ ᱛᱮ ᱥᱤᱧ ᱧᱤᱫᱟᱹ ᱪᱟᱸᱫᱚ ᱵᱚᱸᱜᱟ ᱴᱷᱮᱱ ᱤᱧ ᱱᱮᱦᱚᱨᱚᱜ ᱠᱟᱱ ᱛᱟᱦᱮᱸᱫ᱾ ᱟᱨ ᱱᱩᱭ ᱵᱩᱰᱷᱤᱭᱟᱜ ᱱᱩᱱ ᱢᱟᱨᱟᱝ ᱵᱟᱹᱲᱤᱡ ᱦᱩᱭᱩᱜ ᱠᱟᱱ ᱛᱟᱭᱟ᱾ ᱮᱱᱛᱮ ᱨᱮᱦᱚᱸ ᱪᱮᱫᱟᱜ ᱵᱟᱵᱮᱱ ᱞᱟᱹᱭᱟ? ᱪᱮᱫᱟᱜ ᱵᱟᱵᱮᱱ ᱞᱟᱹᱭᱟ? ᱵᱟᱵᱟ, ᱧᱤᱫᱟᱹ ᱵᱮᱲᱟ ᱞᱤᱧ ᱞᱟᱹᱭ ᱟᱵᱮᱱᱟ ᱢᱮᱱᱛᱮ, ᱩᱱ ᱫᱚ ᱫᱟᱠᱟ ᱡᱚᱢ ᱛᱚᱨᱟ ᱜᱮᱵᱮᱱ ᱡᱟᱹᱯᱤᱫ ᱠᱮᱫᱟ᱾ ᱟᱨ ᱥᱮᱛᱟᱜ ᱵᱮᱲᱟ ᱞᱤᱧ ᱞᱟᱹᱭ ᱟᱵᱮᱱᱟ ᱢᱮᱱᱛᱮ, ᱩᱱ ᱨᱮᱜᱮ ᱵᱮᱱ ᱞᱟᱹᱭ ᱠᱮᱫᱟ, ᱛᱚᱵᱮ ᱦᱤᱡᱩᱜ ᱵᱮᱱ ᱠᱟᱛᱷᱟ᱾ ᱚᱱᱟᱛᱮ ᱵᱟᱝᱞᱤᱧ ᱞᱟᱹᱭ ᱟᱠᱟᱫ ᱵᱮᱱᱟ ᱵᱟᱵᱟ, ᱵᱟᱝᱞᱤᱧ ᱞᱟᱹᱭ ᱟᱠᱟᱫ ᱵᱮᱱᱟ᱾ ᱦᱟᱲᱟᱢ ᱵᱟᱵᱟ, ᱪᱮᱫᱟᱜ ᱚᱱᱠᱟᱱᱟᱜ ᱠᱟᱛᱷᱟ ᱵᱮᱱ ᱟᱸᱡᱚᱢ ᱠᱟᱛᱮ ᱪᱟᱸᱫᱚ ᱵᱚᱸᱜᱟ ᱜᱮ ᱵᱟᱲᱟᱭ ᱢᱮ᱾ ᱪᱟᱸᱫᱚ ᱵᱚᱸᱜᱟ ᱴᱷᱮᱱ ᱱᱮᱦᱚᱨᱚᱜ ᱢᱮ᱾ ᱪᱟᱸᱫᱚ ᱵᱚᱸᱜᱟ ᱴᱷᱤᱠ ᱜᱮ᱾ ᱤᱱᱟᱹ ᱵᱮᱜᱚᱨ ᱪᱮᱫ ᱵᱮᱱ ᱪᱤᱠᱟᱹᱭᱟ? ᱤᱱᱟᱹ ᱵᱮᱜᱚᱨ ᱪᱮᱫ ᱵᱮᱱ ᱪᱤᱠᱟᱹᱭᱟ? ᱪᱤᱠᱟᱹᱭᱟᱢ ᱭᱩ? ᱵᱟᱝ ᱞᱤᱧ ᱵᱩᱡᱽ ᱫᱟᱲᱮᱭᱟᱜ ᱠᱷᱟᱹᱛᱤᱨ ᱟᱹᱞᱤᱧ ᱨᱮᱱ ᱠᱩᱲᱤ ᱫᱚ ᱱᱚᱝᱠᱟ ᱠᱩᱲᱤ ᱥᱚᱸᱜᱮ ᱛᱮᱞᱤᱧ ᱴᱷᱮᱞᱟᱣ ᱠᱷᱟᱸᱡᱚ ᱠᱟᱫᱮᱭᱟ ᱭᱩ, ᱴᱷᱮᱞᱟᱣ ᱠᱷᱟᱸᱡᱚ ᱠᱟᱫᱮᱭᱟ᱾ ᱪᱤᱠᱟᱹᱭᱟ? ᱤᱧ ᱫᱚ ᱟᱫᱚᱧ ᱪᱤᱠᱟᱹᱭᱟ? ᱡᱟᱦᱟᱸᱭ ᱡᱟᱦᱟᱸ ᱞᱮᱠᱟᱭ ᱠᱟᱹᱢᱤᱭᱟ, ᱪᱟᱸᱫᱚ ᱵᱚᱸᱜᱟ ᱩᱱᱤ ᱫᱚ ᱚᱱᱠᱟ ᱜᱮ ᱠᱩᱲᱟᱹᱭ ᱮᱢᱟᱣᱟᱭᱟ᱾ ᱚᱱᱟ ᱛᱮᱫᱚ ᱪᱮᱫ ᱪᱤᱠᱟᱹᱣ ᱠᱟᱱᱟ? ᱪᱮᱫ ᱪᱤᱠᱟᱹᱣ ᱠᱟᱱᱟ? ᱱᱚᱣᱟ ᱠᱟᱛᱷᱟ ᱨᱮᱱᱟᱜ ᱪᱮᱫ ᱯᱨᱚᱢᱟᱱ ᱢᱮᱱᱟᱜ ᱟᱠᱟᱫᱟ? ᱯᱨᱚᱢᱟᱱ? ᱪᱮᱫ ᱠᱟᱛᱷᱟᱧ ᱟᱸᱡᱚᱢᱟ? ᱮ ᱵᱮᱴᱟ, ᱵᱮᱴᱟ, ᱥᱳᱱᱟ ᱵᱤᱞᱟᱹᱛᱤ᱾ ᱮ ᱵᱮᱴᱟ, ᱤᱧ ᱫᱚ ᱟᱢ ᱟᱭᱳ ᱠᱟᱹᱱᱟᱹᱧ᱾ ᱟᱨ ᱤᱧᱟᱹᱜ ᱠᱟᱛᱷᱟ ᱫᱚ ᱟᱸᱡᱚᱢ ᱢᱮ᱾ ᱱᱩᱭ ᱵᱟᱹᱦᱩ ᱫᱚ ᱦᱤᱲᱤᱧ ᱥᱟᱹᱨᱤᱭᱮᱢ᱾ ᱟᱨ ᱱᱩᱭ ᱫᱚ ᱪᱟᱞᱟᱣ ᱦᱚᱪᱚᱭᱮᱢ᱾ ᱦᱳᱭ ᱵᱮᱴᱟ, ᱦᱳᱭ᱾ ᱮ ᱵᱮᱴᱟ, ᱵᱮᱴᱟ, ᱥᱳᱱᱟ ᱵᱮᱴᱟ ᱛᱤᱧ᱾ ᱱᱤᱭᱟᱹ ᱫᱷᱟᱣ ᱫᱚ ᱵᱟᱝ, ᱟᱢ ᱞᱟᱹᱜᱤᱫ ᱦᱟᱥᱟ ᱛᱮ ᱵᱮᱱᱟᱣ ᱵᱚᱸᱜᱟ ᱞᱮᱠᱟ ᱵᱟᱹᱦᱩ ᱞᱤᱧ ᱟᱹᱜᱩ ᱦᱳᱭ ᱵᱮᱴᱟ, ᱦᱳᱭ᱾ ᱟᱨᱦᱚᱸ ᱟᱢ ᱵᱟᱵᱟᱧ ᱢᱮᱛᱟᱭᱟ, ᱩᱭᱦᱟᱹᱨ ᱡᱚᱠᱷᱚᱱᱮᱢ ᱦᱤᱡᱩᱜ ᱪᱟᱞᱟᱜ, ᱪᱟᱨ ᱪᱟᱠᱟ, ᱪᱟᱨ ᱪᱟᱠᱟ ᱜᱟᱹᱰᱤ ᱦᱟᱛᱟᱣ ᱟᱢᱟ ᱵᱮᱴᱟ᱾ ᱦᱳᱭ ᱵᱮᱴᱟ᱾ ᱟᱨᱦᱚᱸ ᱠᱷᱚᱨᱚᱪ ᱞᱟᱹᱜᱤᱫ ᱴᱟᱠᱟᱭ ᱮᱢᱟᱢᱟ ᱵᱮᱴᱟ᱾ ᱦᱳᱭ ᱵᱮᱴᱟ, ᱤᱧᱟᱹᱜ ᱠᱟᱛᱷᱟᱢ ᱟᱸᱡᱚᱢ ᱞᱮᱠᱷᱟᱱ ᱵᱟᱝ, ᱢᱤᱫᱴᱟᱝ ᱪᱮᱫᱟᱜ, ᱵᱟᱨᱭᱟ ᱵᱟᱨᱭᱟ ᱪᱟᱨ ᱪᱟᱠᱟ ᱜᱟᱹᱰᱤ ᱦᱟᱛᱟᱣ ᱟᱢᱟ᱾ ᱦᱮᱸ᱾ ᱟᱹᱰᱤ ᱩᱛᱟᱹᱨ ᱴᱟᱠᱟ ᱯᱚᱭᱥᱟᱧ ᱮᱢᱟᱢᱟ᱾ ᱤᱪᱪᱷᱟᱹ ᱢᱚᱛᱚᱢ ᱠᱷᱚᱨᱚᱪᱟ ᱵᱮᱴᱟ, ᱤᱪᱪᱷᱟᱹ ᱢᱚᱛᱚ᱾ ᱦᱮᱸ ᱵᱮᱴᱟ, ᱦᱮᱸ᱾ ᱭᱳ! ᱵᱟᱵᱟ, ᱟᱵᱮᱱ ᱫᱚ ᱟᱹᱰᱤ ᱟᱹᱰᱤ ᱥᱟᱨᱦᱟᱣ᱾ ᱭᱳ, ᱫᱚᱦᱚ ᱠᱟᱭ ᱛᱟᱢ ᱩᱱᱤ ᱦᱟᱥᱟ ᱛᱮ ᱵᱮᱱᱟᱣ ᱵᱚᱸᱜᱟ ᱵᱟᱹᱦᱩ᱾ ᱵᱟᱵᱟ, ᱫᱚᱦᱚ ᱠᱟᱛᱟᱢ ᱟᱢᱟᱜ ᱪᱟᱨ ᱪᱟᱠᱟ ᱜᱟᱹᱰᱤ, ᱫᱚᱦᱚ ᱠᱟᱛᱟᱢ ᱟᱢᱟᱜ ᱴᱟᱠᱟ ᱯᱚᱭᱥᱟ᱾ ᱤᱧ ᱫᱚ ᱱᱩᱭ ᱵᱟᱹᱦᱩ ᱵᱮᱜᱚᱨ ᱚᱦᱚᱧ ᱛᱟᱦᱮᱸ ᱠᱮᱭᱟ ᱵᱟᱵᱟ, ᱚᱦᱚᱧ ᱛᱟᱦᱮᱸ ᱠᱮᱭᱟ᱾ ᱛᱷᱤᱨᱚᱜ ᱢᱮ ᱢᱤᱨᱩ, ᱛᱷᱤᱨᱚᱜ ᱢᱮ᱾ ᱤᱧ ᱫᱚ ᱢᱮᱱᱟᱜ ᱟᱠᱟᱫᱤᱧᱟ, ᱛᱷᱤᱨᱚᱜ ᱢᱮ, ᱤᱧ ᱫᱚ ᱢᱮᱱᱟᱜ ᱟᱠᱟᱫᱤᱧᱟ᱾ ᱢᱮᱱᱤᱫᱟᱹᱧ, ᱱᱩᱭ ᱜᱤᱫᱽᱨᱟᱹ ᱫᱚ ᱵᱟᱭ ᱵᱩᱡᱟ᱾ ᱱᱩᱭ ᱫᱚ ᱢᱤᱫᱴᱮᱱ ᱚᱵᱩᱡᱽ ᱠᱟᱱᱟᱭ, ᱚᱵᱩᱡᱽ᱾ ᱚᱠᱚᱭ? ᱫᱮᱞᱟ, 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 ᱫᱮᱞᱟ᱾ ᱩᱠᱩᱨ ᱫᱮᱱ, ᱛᱮᱭᱟᱨ ᱠᱚ᱾ ᱫᱮᱞᱟ, ᱢᱟᱹᱡᱷᱤ ᱵᱟᱵᱟ᱾ ᱢᱟ, ᱢᱟᱹᱡᱷᱤ ᱵᱟᱵᱟ, ᱫᱩᱲᱩᱵ᱾ ᱦᱮᱸ, ᱦᱮᱸ, ᱫᱩᱲᱩᱵ᱾ ᱟᱪᱪᱷᱟ, ᱢᱟᱹᱡᱷᱤ ᱵᱟ, ᱫᱚᱢᱮ ᱵᱤᱱ ᱵᱤᱞᱚᱢ ᱜᱚᱫ ᱱᱟ᱾ ᱦᱤᱡᱩᱜ ᱦᱤᱡᱩᱜ ᱛᱮᱜᱮᱞᱤᱧ ᱵᱤᱞᱚᱢ ᱜᱚᱫ ᱱᱟ᱾ ᱩᱠᱩᱨ, ᱪᱟᱞᱟᱜ ᱥᱮ ᱚᱲᱟᱜ ᱥᱮᱫ ᱦᱮᱡ ᱞᱮᱱ ᱢᱮ᱾ ᱦᱳᱭ, ᱪᱟᱞᱟᱜ ᱠᱟᱹᱱᱟᱹᱧ᱾ ᱮ, ᱢᱟᱹᱡᱷᱤ ᱵᱟ, ᱟᱞᱮ ᱮᱱᱟᱱ ᱜᱮ ᱥᱮᱛᱟᱜ ᱵᱮᱲᱟ ᱡᱟᱨᱣᱟ ᱜᱚᱫ ᱞᱮᱱᱟᱞᱮ 16 ᱟᱱᱟ᱾ ᱟᱪᱪᱷᱟ᱾ ᱟᱫᱚ ᱤᱱᱟᱹ ᱚᱠᱛᱚ ᱟᱵᱮᱱ ᱯᱷᱳᱱ ᱠᱟᱛᱮ ᱵᱮᱱ ᱵᱟᱲᱟᱭ ᱦᱚᱪᱚ ᱠᱮᱫ ᱞᱤᱧᱟᱹ᱾ ᱢᱮᱱᱠᱷᱟᱱ 16 ᱟᱱᱟ ᱫᱚ ᱵᱟᱝ ᱞᱟᱜᱟᱜᱼᱟ, ᱟᱞᱟᱝ ᱵᱟᱨ ᱢᱟᱹᱡᱷᱤ ᱛᱮᱜᱮ ᱦᱚᱭ ᱞᱩᱣᱟᱹ ᱞᱮᱠᱟ ᱛᱮᱫᱚ ᱞᱟᱝ ᱜᱟᱞᱢᱟᱨᱟᱣ ᱥᱚᱡᱷᱮ ᱠᱟᱜᱼᱟ᱾ ᱟᱫᱚ ᱢᱟᱹᱡᱷᱤ ᱵᱟ, ᱟᱹᱞᱤᱧ ᱫᱚ ᱵᱷᱟᱹᱜᱤ ᱛᱮᱞᱤᱧ ᱵᱚᱛᱚᱨ ᱜᱮᱞᱤᱧ ᱟᱹᱭᱠᱟᱹᱣᱮᱫ ᱫᱚ᱾ ᱵᱚᱛᱚᱨ ᱨᱮᱱᱟᱜ ᱫᱚ ᱪᱮᱫ ᱜᱮ ᱵᱟᱹᱱᱩᱜ ᱠᱟᱫᱟ ᱢᱟᱹᱡᱷᱤ ᱵᱟ᱾ ᱦᱚᱞᱟ ᱥᱮᱛᱟᱜ ᱵᱮᱲᱟ ᱟᱞᱮ ᱦᱚᱸ ᱢᱚᱬᱮ ᱦᱚᱲ ᱥᱟᱶᱛᱮ ᱢᱤᱫ ᱵᱟᱨ 16 ᱟᱱᱟ ᱛᱮ ᱞᱮ ᱜᱟᱞᱢᱟᱨᱟᱣ ᱠᱮᱜᱼᱟ᱾ ᱟᱪᱪᱷᱟ, ᱟᱪᱪᱷᱟ᱾ ᱦᱳᱭ, ᱤᱧ ᱴᱷᱮᱱ ᱜᱮ᱾ ᱚ, ᱟᱪᱪᱷᱟ, ᱟᱪᱪᱷᱟ᱾ ᱩᱱ ᱨᱮᱞᱮ ᱜᱟᱞᱢᱟᱨᱟᱣ ᱜᱚᱴᱟ ᱠᱮᱫᱟ ᱡᱮ ᱯᱳᱭᱞᱳ ᱞᱮᱠᱟ ᱛᱮᱫᱚ ᱟᱞᱟᱝ ᱢᱟᱹᱡᱷᱤ ᱢᱟᱹᱡᱷᱤ ᱜᱟᱞᱢᱟᱨᱟᱣ ᱥᱚᱡᱷᱮ ᱠᱟᱜᱼᱟ᱾ ᱚᱱᱟ ᱠᱷᱟᱹᱛᱤᱨ ᱮᱠᱞᱟ ᱛᱚᱞᱚᱵ ᱟᱠᱟᱫ ᱢᱮᱭᱟ᱾ ᱡᱚᱦᱟᱨ ᱜᱮ ᱢᱟᱹᱡᱷᱤ ᱵᱟᱵᱟ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱪᱪᱷᱟ, ᱞᱩᱵᱟᱹ ᱵᱚᱠᱚᱧ, ᱛᱟᱦᱞᱮ ᱵᱟᱨ ᱢᱟᱹᱡᱷᱤ ᱞᱤᱧ ᱥᱮᱴᱮᱨ ᱠᱟᱱ ᱨᱮᱫᱚ, ᱦᱳᱭ᱾ ᱢᱟ ᱮᱱᱠᱷᱟᱱ ᱜᱟᱞᱢᱟᱨᱟᱣ ᱠᱚᱫᱚ ᱞᱟᱹᱭ ᱜᱚᱫ ᱢᱮ᱾ ᱦᱳᱭ᱾ ᱞᱟᱹᱭᱟᱹᱧ ᱢᱟᱹᱡᱷᱤ ᱵᱟᱵᱟ, ᱞᱟᱹᱭᱟᱹᱧ᱾ ᱟᱨᱮ, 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 ᱦᱮᱸ, ᱡᱚᱦᱟᱨ ᱜᱮ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱪᱪᱷᱟ, ᱵᱤᱪᱟᱹᱨᱤ ᱜᱚᱢᱠᱮ, ᱦᱮᱸ᱾ ᱫᱚᱢᱮᱢ ᱵᱤᱞᱚᱢ ᱜᱚᱫ ᱱᱟ᱾ ᱟᱨ ᱵᱟᱢ ᱵᱤᱞᱚᱢᱚᱜᱼᱟ᱾ ᱦᱤᱡᱩᱜ ᱦᱚᱨ ᱨᱮ ᱦᱟᱹᱱᱤ ᱥᱟᱶ ᱨᱚᱯᱚᱲ, ᱱᱟᱹᱭ ᱥᱟᱶ ᱨᱚᱯᱚᱲ ᱛᱮᱜᱮ ᱠᱟᱹᱴᱤᱡ ᱵᱤᱞᱚᱢ ᱜᱚᱫ ᱱᱟ᱾ ᱩᱠᱩᱨ, ᱵᱤᱪᱟᱹᱨᱤᱭᱟᱹ ᱜᱚᱢᱠᱮ ᱡᱚᱦᱟᱨᱟᱭ ᱢᱮ, ᱟᱨ ᱞᱚᱴᱟ ᱫᱟᱜ ᱫᱚ ᱵᱟᱝ ᱞᱟᱜᱟᱜᱼᱟ᱾ ᱦᱮᱸ, ᱦᱮᱸ᱾ ᱟᱪᱪᱷᱟ, ᱞᱩᱵᱟᱹ ᱵᱚᱠᱚᱧ, ᱱᱩᱭ ᱫᱚ ᱟᱨ ᱚᱠᱚᱭ ᱠᱟᱱᱟᱭ? ᱟᱨᱮ, ᱴᱷᱤᱠ ᱵᱟᱹᱧ ᱩᱨᱩᱢ ᱫᱟᱲᱮᱭᱟᱭ ᱠᱟᱱᱟ᱾ ᱟᱨᱮ ᱢᱟᱹᱡᱷᱤ ᱵᱟ, ᱤᱧ ᱵᱟᱵᱮᱱ ᱩᱨᱩᱢᱤᱧ ᱠᱟᱱᱟ? ᱫᱤᱥᱚᱢ ᱨᱮᱱ ᱡᱚᱛᱚ ᱦᱚᱲ ᱤᱧ ᱠᱚ ᱩᱨᱩᱢᱤᱧᱟ, ᱟᱨ ᱟᱵᱮᱱ ᱡᱮ ᱪᱤᱠᱟᱹᱛᱮ ᱵᱟᱝᱵᱮᱱ ᱩᱨᱩᱢᱤᱧ ᱠᱟᱱᱟ? ᱵᱟᱝ, ᱢᱟᱱᱮ, ᱛᱟᱦᱞᱮ ᱞᱩᱵᱟᱹ ᱵᱚᱠᱚᱧ, ᱱᱩᱭ ᱫᱚ ᱟᱨᱚ ᱪᱮᱫ ᱞᱮᱠᱟᱱ ᱯᱮᱲᱟ ᱦᱤᱡᱩᱜ ᱠᱟᱱᱟ? ᱵᱟᱝᱟ, ᱢᱟᱱᱮ, ᱦᱮᱸ᱾ ᱱᱩᱭ ᱫᱚ ᱦᱮᱸ᱾ ᱵᱟᱹᱦᱩ ᱨᱮ, ᱦᱮᱸ᱾ ᱯᱷᱩᱞ ᱛᱮ ᱨᱮ, ᱦᱮᱸ᱾ ᱟᱡ ᱦᱟᱛᱚᱢ ᱨᱮ, ᱦᱮᱸ᱾ ᱵᱟᱦᱚᱧᱦᱟᱨ ᱛᱮ ᱨᱮ, ᱠᱩᱢᱟᱹᱝ ᱛᱮ ᱨᱮᱱ ᱵᱟᱞᱟ ᱛᱮ ᱠᱟᱱᱟ᱾ ᱦᱳᱭ, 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 ᱦᱳᱭ᱾ ᱵᱟᱵᱟ ᱨᱮ, ᱵᱟᱵᱟ ᱨᱮ, ᱵᱟᱵᱟ ᱨᱮ, ᱵᱟᱵᱟ ᱨᱮ᱾ ᱥᱟᱛ ᱯᱩᱨᱩᱥ ᱨᱮᱱ ᱯᱮᱲᱟ ᱫᱚ᱾ ᱪᱮᱫᱟᱜ? ᱛᱟᱦᱞᱮ ᱠᱷᱟᱱ ᱱᱚᱰᱮ ᱦᱮᱡ ᱠᱟᱛᱮ ᱤᱧ ᱮᱴᱠᱮᱴᱚᱬᱮ ᱠᱮᱫ ᱵᱮᱱᱟ ᱥᱮ ᱪᱮᱫ? ᱵᱟᱝᱟ, ᱵᱟᱝᱟ, ᱵᱟᱝᱟ᱾ ᱮᱴᱠᱮᱴᱚᱬᱮ ᱫᱚ ᱵᱟᱝ᱾ ᱮᱴᱠᱮᱴᱚᱬᱮ ᱫᱚ ᱵᱟᱝ, ᱮᱴᱠᱮᱴᱚᱬᱮ᱾ ᱛᱟᱦᱞᱮ ᱠᱷᱟᱱ ᱴᱷᱤᱠ ᱜᱮᱭᱟ᱾ ᱟᱪᱪᱷᱟ, ᱞᱩᱵᱟᱹ ᱵᱟᱹᱵᱩ, ᱢᱟ, ᱜᱟᱞᱢᱟᱨᱟᱣ ᱠᱚᱫᱚ ᱮᱛᱚᱦᱚᱵ ᱜᱚᱫ ᱢᱮᱥᱮ ᱢᱟ᱾ ᱤᱧᱟᱹᱜ ᱫᱚ ᱫᱚᱢᱮ ᱚᱠᱛᱚ ᱵᱟᱹᱱᱩᱜ ᱟᱠᱟᱫᱟ᱾ ᱢᱟᱹᱡᱷᱤ ᱵᱟ, ᱢᱟ, ᱢᱟ, ᱢᱟ᱾ ᱟᱨᱮ, ᱱᱩᱭ ᱫᱚ ᱟᱵᱟᱨ ᱚᱠᱚᱭ ᱠᱟᱱᱟ? ᱟᱪᱪᱷᱟ, ᱞᱩᱵᱟᱹ ᱵᱟᱹᱵᱩ, ᱱᱩᱭ ᱠᱤ ᱟᱢᱨᱮᱱ ᱯᱮᱲᱟ ᱠᱟᱱᱟᱭ? ᱦᱟᱯᱮ ᱦᱟᱸᱜ, ᱵᱟᱹᱧ ᱫᱤᱥᱟᱹᱭᱮ ᱠᱟᱱᱟ᱾ ᱟᱪᱪᱷᱟ, ᱢᱟᱹᱡᱷᱤ ᱵᱟ, ᱟᱵᱮᱱ ᱠᱤᱵᱮᱱ ᱩᱨᱩᱢᱮᱭᱟ? ᱤᱧ ᱦᱚᱸ ᱴᱷᱤᱠ ᱫᱚ ᱵᱟᱹᱧ ᱩᱨᱩᱢ ᱫᱟᱲᱮᱭᱟᱭ ᱠᱟᱱᱟ᱾ ᱮ ᱯᱮᱲᱟ ᱵᱚᱭᱦᱟ, ᱟᱢ ᱫᱚ ᱟᱨᱦᱚᱸ ᱚᱠᱚᱭ ᱠᱟᱱᱟᱢ? ᱟᱨ ᱚᱠᱟ ᱠᱷᱚᱱᱮᱢ ᱦᱤᱡᱩᱜ ᱠᱟᱱᱟ? ᱤᱧ ᱦᱚᱸ ᱠᱷᱮᱨᱣᱟᱞ ᱦᱚᱯᱚᱱ ᱠᱟᱱ ᱜᱤᱭᱟᱹᱧ ᱦᱳ, ᱟᱨ ᱱᱚᱣᱟ ᱵᱟᱝᱞᱟ ᱯᱚᱱᱚᱛ ᱨᱮᱱ ᱦᱚᱲ ᱠᱟᱱ ᱜᱤᱭᱟᱹᱧ᱾ ᱟᱢ ᱫᱚ ᱱᱚᱰᱮ ᱫᱚ ᱪᱮᱫ ᱞᱟᱹᱜᱤᱫ ᱮᱢ ᱦᱮᱡ ᱟᱠᱟᱱᱟ? ᱤᱧ ᱫᱚ ᱱᱚᱰᱮᱱᱤᱡ ᱢᱟᱹᱡᱷᱤ ᱵᱟᱵᱟ ᱚᱲᱟᱜ ᱛᱤᱧ ᱪᱟᱞᱟᱣ ᱞᱮᱱᱟ᱾ ᱚᱸᱰᱮ ᱠᱚ ᱞᱟᱹᱭ ᱫᱤᱧᱟ ᱵᱟᱝᱢᱟ ᱱᱚᱰᱮ ᱢᱟᱹᱡᱷᱤ ᱵᱟᱵᱟ ᱢᱮᱱᱟᱭᱟ᱾ ᱤᱧ ᱫᱚ ᱩᱱᱤ ᱥᱟᱞᱟᱜ ᱠᱟᱹᱴᱤᱡ ᱨᱚᱯᱚᱲᱟ᱾ ᱟᱨᱮ, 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 ᱟᱨᱮ᱾ ᱨᱚᱯᱚᱲ ᱴᱚᱯᱚᱲ ᱫᱚ ᱱᱚᱰᱮ ᱫᱚ ᱵᱟᱝ ᱜᱟᱱᱚᱜᱼᱟ᱾ ᱱᱚᱰᱮ ᱫᱚ ᱱᱤᱛᱚᱜ ᱫᱚ ᱜᱟᱞᱢᱟᱨᱟᱣ ᱦᱩᱭᱩᱜᱼᱟ, ᱜᱟᱞᱢᱟᱨᱟᱣ᱾ ᱫᱳ, ᱫᱳ, ᱟᱢ ᱫᱚ ᱱᱤᱛᱚᱜ ᱫᱚ ᱪᱟᱞᱟᱜ ᱢᱮ, ᱟᱨ ᱜᱷᱟᱹᱲᱤᱡ ᱛᱟᱭᱱᱚᱢ ᱢᱟ ᱦᱤᱡᱩᱜ ᱢᱮ᱾ ᱦᱳᱭ ᱥᱮ? ᱫᱳ, ᱪᱟᱞᱟᱜ ᱢᱮ, ᱫᱳ᱾ ᱛᱟᱦᱮᱸ ᱦᱚᱪᱚ ᱦᱮᱸ᱾ ᱦᱚᱪᱚ ᱥᱮ, ᱦᱮᱸ᱾ ᱠᱷᱮᱨᱣᱟᱞ ᱦᱚᱯᱚᱱ ᱠᱟᱱᱟᱭ ᱢᱟᱱᱮ ᱯᱮᱲᱟ ᱠᱟᱱ ᱜᱮᱭᱟᱭ᱾ ᱠᱟᱱ ᱜᱮᱭᱟᱭ᱾ ᱱᱚᱜᱼᱚᱭ ᱟᱢ ᱞᱮᱠᱟ ᱜᱮ᱾ ᱟᱢ ᱞᱮᱠᱟ, ᱦᱳᱭ᱾ ᱟᱪᱪᱷᱟ, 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 ᱛᱟᱦᱞᱮ ᱠᱷᱟᱱ ᱴᱷᱤᱠ ᱜᱮᱭᱟ, ᱛᱟᱦᱞᱮ ᱠᱷᱟᱱ ᱴᱷᱤᱠ ᱜᱮᱭᱟ᱾ ᱦᱳᱭ, ᱦᱳᱭ᱾ ᱟᱪᱪᱷᱟ, ᱯᱮᱲᱟ ᱵᱚᱭᱦᱟ, ᱢᱟ, ᱢᱟ ᱫᱩᱲᱩᱵ ᱢᱮ᱾ ᱦᱮᱸ, ᱢᱟ᱾ ᱛᱚᱵᱮ ᱫᱩᱲᱩᱵ ᱛᱷᱤᱨ ᱠᱟᱛᱮ ᱟᱸᱡᱚᱢ ᱢᱮ, ᱦᱳᱭ ᱥᱮ? ᱮᱠᱟᱞ ᱟᱞᱚᱢ ᱨᱚᱲᱟ, ᱦᱳᱭ? ᱢᱟ, ᱢᱟ ᱢᱟᱹᱡᱷᱤ ᱵᱟᱵᱟ, ᱢᱟ᱾ ᱟᱫᱚ ᱜᱟᱞᱢᱟᱨᱟᱣ ᱠᱚᱫᱚ ᱮᱛᱚᱦᱚᱵ ᱦᱚᱪᱚ ᱜᱚᱫ ᱵᱮᱱ, ᱢᱟ᱾ ᱟᱪᱪᱷᱟ, ᱞᱩᱵᱟᱹ ᱵᱚᱠᱚᱧ, ᱢᱟ ᱛᱟᱦᱞᱮ ᱜᱟᱞᱢᱟᱨᱟᱣ ᱠᱚᱫᱚ ᱞᱟᱹᱭ ᱜᱚᱫ ᱢᱮ᱾ ᱢᱟᱹᱡᱷᱤ ᱵᱟ, ᱞᱟᱹᱭ, ᱩᱱ ᱫᱤᱱ ᱫᱚ ᱦᱟᱯᱮ, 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 ᱦᱟᱯᱮ᱾ ᱱᱚᱣᱟ ᱛᱟᱞᱟᱨᱮ ᱤᱧᱟᱹᱜ ᱢᱤᱫᱴᱟᱝ ᱠᱟᱛᱷᱟ ᱢᱮᱱᱟᱜ ᱠᱟᱫᱟ᱾ ᱢᱟᱱᱮ, ᱟᱞᱮ ᱫᱚ ᱱᱚᱝᱠᱟᱱ ᱜᱟᱞᱢᱟᱨᱟᱣ ᱠᱚᱨᱮ ᱫᱚ ᱥᱚᱵᱷᱟᱯᱚᱛᱤ ᱞᱟᱦᱟ ᱞᱮ ᱜᱚᱴᱷᱚᱱ ᱠᱚᱣᱟ᱾ ᱚᱱᱟ ᱛᱟᱭᱱᱚᱢ ᱜᱟᱞᱢᱟᱨᱟᱣ ᱠᱚᱫᱚ ᱞᱮ ᱮᱛᱚᱦᱚᱵᱟ᱾ ᱢᱟᱹᱡᱷᱤ ᱵᱟ᱾ ᱦᱮᱸ ᱵᱟᱹᱵᱩ᱾ ᱱᱚᱣᱟ ᱛᱟᱞᱟᱨᱮ ᱠᱤ ᱤᱧᱤᱧ ᱨᱚᱲ ᱫᱟᱲᱮᱭᱟᱜᱼᱟ? ᱦᱮᱸ ᱵᱟᱹᱵᱩ, ᱦᱮᱸ, ᱦᱮᱸ, ᱨᱚᱲ ᱫᱟᱲᱮᱭᱟᱜᱼᱟ᱾ ᱱᱚᱰᱮ ᱫᱚ ᱥᱚᱵᱷᱟᱯᱚᱛᱤ ᱫᱚ ᱪᱤᱞᱤ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱟᱵᱮᱱ ᱫᱚ ᱵᱟᱨ ᱢᱟᱹᱡᱷᱤ ᱵᱟᱵᱟ? ᱦᱮᱸ, ᱟᱹᱞᱤᱧ ᱫᱚ ᱵᱟᱨ ᱢᱟᱹᱡᱷᱤ ᱠᱟᱱᱟᱞᱤᱧ᱾ ᱛᱟᱦᱞᱮ ᱟᱢ ᱫᱚ? ᱟᱨᱮ, ᱦᱚᱲ ᱧᱮᱞ ᱠᱟᱛᱮ ᱦᱚᱸ ᱵᱟᱢ ᱵᱩᱡᱽ ᱫᱟᱲᱮᱭᱟᱜ ᱠᱟᱱᱟ? ᱤᱧ ᱫᱚ ᱵᱤᱪᱟᱹᱨᱤᱭᱟᱹ ᱠᱟᱹᱱᱟᱹᱧ, ᱵᱤᱪᱟᱹᱨᱤᱭᱟᱹ᱾ ᱟᱢ ᱫᱚ ᱪᱤᱞᱤ ᱨᱮᱱ ᱵᱤᱪᱟᱹᱨᱤᱭᱟᱹ? ᱥᱟᱶᱛᱟ ᱨᱮᱱ ᱵᱤᱪᱟᱹᱨᱤᱭᱟᱹ ᱥᱮ ᱜᱟᱶᱛᱟ ᱨᱮᱱ ᱵᱤᱪᱟᱹᱨᱤᱭᱟᱹ? ᱡᱟᱦᱟᱸ ᱪᱤᱞᱤ ᱨᱮᱜᱮ ᱵᱟᱹᱧ ᱦᱩᱭᱩᱜ, ᱟᱢ ᱫᱚ ᱚᱱᱟ ᱧᱮᱧᱮᱞ ᱨᱮᱱ ᱚᱠᱚᱭ ᱭᱟ? ᱟᱸᱡᱚᱢ ᱢᱮ, ᱟᱵᱚ ᱥᱟᱶᱛᱟ ᱨᱮᱱ ᱫᱚᱠᱚ ᱦᱩᱭᱩᱜᱼᱟ ᱢᱟᱹᱡᱷᱤ ᱵᱟᱵᱟ, ᱯᱟᱨᱜᱟᱱᱟ ᱵᱟᱵᱟ᱾ ᱟᱢ ᱫᱚ ᱟᱨᱚ ᱪᱤᱞᱤ ᱨᱮᱱ ᱵᱤᱪᱟᱹᱨᱤᱭᱟᱹ? ᱡᱟᱦᱟᱱ ᱪᱤᱞᱤ ᱨᱮᱱ ᱜᱮ ᱵᱟᱹᱧ ᱦᱩᱭᱮᱱ, ᱟᱢ ᱤᱧᱮᱢ ᱥᱤᱠᱷᱟᱹᱣᱤᱧ ᱠᱟᱱᱟ? ᱥᱟᱞᱟ, ᱤᱧ ᱜᱚᱴᱟ ᱫᱤᱥᱚᱢᱤᱧ ᱵᱤᱪᱟᱹᱨᱤᱫᱟ, ᱟᱨ ᱟᱢᱮᱢ ᱢᱤᱛᱟᱹᱧ ᱠᱟᱱᱟ ᱟᱢ ᱫᱚ ᱪᱤᱞᱤ ᱨᱮᱱ ᱠᱟᱱᱟᱢ? ᱟᱞᱚᱢ ᱨᱟᱹᱜᱤ ᱦᱚᱪᱚᱧᱟ, ᱛᱩᱨ ᱮᱢᱚᱱ ᱪᱷᱮᱸᱠᱟ ᱞᱟᱝ ᱪᱷᱮᱸᱠᱟ ᱢᱮᱭᱟ ᱵᱟᱝ, ᱱᱚᱣᱟ ᱜᱚᱴᱟ ᱫᱤᱥᱚᱢᱮᱢ ᱫᱟᱹᱲ ᱟᱹᱪᱩᱨᱚᱜ ᱨᱮᱦᱚᱸ ᱵᱟᱝ ᱞᱟᱲᱮᱡᱚᱜ ᱛᱟᱢᱟ᱾ ᱵᱷᱟᱞᱮ ᱵᱷᱟᱞᱮ ᱛᱤᱧ ᱢᱮᱛᱟᱢ ᱠᱟᱱᱟ, ᱟᱸᱡᱚᱢ ᱵᱩᱡᱷᱟᱹᱣ ᱢᱮ ᱠᱷᱟᱱ ᱫᱩᱲᱩᱵ ᱛᱷᱤᱨ ᱠᱟᱛᱮ ᱟᱸᱡᱚᱢ ᱢᱮ, ᱟᱨ ᱵᱟᱝᱠᱷᱟᱱ ᱩᱰᱩᱠ ᱪᱟᱞᱟᱜ ᱢᱮ, ᱩᱰᱩᱠ ᱪᱟᱞᱟᱜ ᱢᱮ᱾ ᱢᱟᱹᱡᱷᱤ ᱵᱟ, ᱢᱟ, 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 ᱜᱟᱞᱢᱟᱨᱟᱣ ᱠᱚ ᱫᱚᱦᱲᱟ ᱤᱫᱤ ᱯᱮ᱾ ᱟᱪᱪᱷᱟ, ᱞᱩᱵᱟᱹ ᱵᱟᱹᱵᱩ, ᱮᱱᱟᱱᱚᱜ ᱪᱮᱫ ᱡᱮᱱᱚᱢ ᱞᱟᱹᱭᱮᱫ ᱛᱟᱦᱮᱸᱫ? ᱢᱟ, ᱢᱟ, ᱞᱟᱹᱭ ᱢᱮ᱾ ᱦᱮᱸ, ᱢᱟ, ᱢᱟ, ᱞᱟᱹᱭ ᱢᱮ᱾ ᱢᱟ, ᱞᱟᱹᱭ ᱢᱮ᱾ ᱢᱟᱹᱡᱷᱤ ᱵᱟ, ᱛᱤᱦᱤᱧ ᱱᱚᱣᱟ ᱞᱟᱹᱜᱤᱫ ᱛᱤᱧ ᱦᱚᱦᱚ ᱠᱟᱜ ᱯᱮᱭᱟ ᱡᱮ ᱤᱧᱟᱹᱜ ᱥᱚᱝᱥᱟᱨ ᱨᱮ ᱫᱩᱠ ᱯᱟᱯ ᱤᱧ ᱧᱟᱢ ᱮᱫᱟ᱾ ᱫᱩᱠ ᱯᱟᱯ ᱫᱚ ᱱᱚᱝᱠᱟ ᱞᱮᱠᱟ, ᱛᱤᱦᱤᱧ ᱱᱩᱭ ᱠᱤᱢᱤᱱᱤᱧ ᱟᱹᱜᱩ ᱞᱟᱦᱟ ᱫᱚ ᱱᱟᱭ ᱜᱮ ᱱᱟᱯᱟᱭ ᱜᱮᱞᱮ ᱛᱟᱦᱮᱸ ᱠᱟᱱᱟ, ᱪᱮᱫ ᱮᱴᱠᱮᱴᱚᱬᱮ ᱦᱚᱸ ᱵᱟᱝ ᱦᱩᱭ ᱠᱟᱱ ᱛᱟᱞᱮᱭᱟ, ᱟᱨ ᱤᱧᱟᱹᱜ ᱴᱟᱠᱟ ᱯᱚᱭᱥᱟ ᱦᱚᱸ ᱦᱟᱸᱰᱮ ᱱᱟᱰᱮ ᱛᱟᱦᱮᱱ ᱠᱟᱱ ᱛᱟᱦᱮᱸᱫ, ᱚᱱᱟ ᱛᱤᱦᱤᱧ ᱵᱟᱝ ᱛᱟᱦᱮᱱ ᱠᱟᱱ ᱛᱤᱧᱟᱹ᱾ ᱛᱟᱨ ᱢᱟᱱᱮ? ᱛᱟᱨ ᱢᱟᱱᱮ ᱚᱱᱟ ᱫᱚ ᱟᱫᱚᱜ ᱠᱟᱱ ᱛᱤᱧᱟᱹ᱾ ᱚᱱᱟᱛᱤᱧ ᱢᱮᱱᱫᱟ, ᱚᱱᱟ ᱴᱟᱠᱟ ᱯᱚᱭᱥᱟ ᱛᱤᱦᱤᱧ ᱪᱮᱫᱟᱜ ᱟᱫᱚᱜ ᱛᱤᱧᱟᱹ? ᱵᱟᱝᱟ ᱢᱟᱹᱡᱷᱤ ᱵᱟᱵᱟ, ᱟᱹᱞᱤᱧ ᱫᱚ ᱚᱱᱟ ᱴᱟᱠᱟ ᱯᱚᱭᱥᱟ ᱫᱚ ᱵᱟᱹᱞᱤᱧ ᱦᱟᱛᱟᱣ ᱟᱠᱟᱫᱟ᱾ ᱦᱟᱯᱮ, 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 ᱟᱵᱮᱱ ᱫᱚ ᱛᱷᱤᱨ ᱦᱟᱛᱟᱲᱚᱜ ᱵᱮᱱ᱾ ᱟᱵᱮᱱ ᱦᱚᱸ ᱨᱚᱲ ᱨᱮᱱᱟᱜ ᱫᱟᱣ ᱞᱤᱧ ᱮᱢᱟ ᱵᱮᱱᱟ᱾ ᱟᱪᱪᱷᱟ, ᱞᱩᱵᱟᱹ ᱵᱚᱠᱚᱧ, ᱛᱟᱦᱚᱞᱮ ᱠᱷᱟᱱ ᱟᱢ ᱫᱚᱢ ᱢᱮᱱᱮᱜᱼᱟ ᱠᱤᱢᱤᱱ ᱢᱮᱜᱮ ᱚᱱᱟ ᱴᱟᱠᱟ ᱯᱚᱭᱥᱟ ᱫᱚ ᱦᱟᱛᱟᱣᱮᱫ ᱛᱟᱢᱟ? ᱦᱳᱭ ᱢᱟᱹᱡᱷᱤ ᱵᱟ, ᱦᱳᱭ᱾ ᱵᱟᱝᱠᱷᱟᱱ ᱚᱱᱟ ᱴᱟᱠᱟ ᱯᱚᱭᱥᱟ ᱠᱤ ᱟᱡᱛᱮ ᱡᱟᱸᱜᱟᱜᱼᱟ? ᱵᱟᱝᱟ ᱢᱟᱹᱡᱷᱤ ᱵᱟ, ᱤᱧᱤᱡ ᱵᱩᱰᱷᱤ ᱴᱟᱠᱟ ᱯᱚᱭᱥᱟ ᱫᱚ ᱵᱟᱭ ᱦᱟᱛᱟᱣ ᱠᱟᱫᱟ ᱢᱟᱹᱡᱷᱤ ᱵᱟ᱾ ᱚᱠᱟ ᱵᱷᱟᱜᱮ, ᱚᱠᱟ ᱵᱟᱹᱲᱤᱡ, ᱱᱚᱣᱟ ᱫᱚᱭ ᱵᱩᱡᱟ᱾ ᱫᱩᱥᱛᱩᱨ ᱢᱚᱛᱚᱱ ᱚᱞᱚᱜ ᱯᱟᱲᱦᱟᱜ ᱥᱮᱬᱟ ᱦᱚᱪᱚ ᱠᱟᱫᱮᱭᱟ ᱢᱟᱹᱡᱷᱤ ᱵᱟᱵᱟ᱾ ᱛᱟᱦᱞᱮ ᱠᱤ ᱤᱧᱟᱹᱜ ᱴᱟᱠᱟ ᱯᱚᱭᱥᱟ ᱫᱚ ᱱᱚᱣᱟ ᱚᱲᱟᱜ ᱠᱷᱚᱱ ᱜᱩᱰᱩ ᱠᱚ ᱟᱹᱛᱠᱤᱨ ᱠᱮᱫᱟ, ᱥᱮ ᱟᱡᱛᱮ ᱱᱚᱣᱟ ᱚᱲᱟᱜ ᱠᱷᱚᱱ ᱚᱴᱟᱝ ᱮᱱ ᱛᱤᱧᱟᱹ? ᱢᱟᱹᱡᱷᱤ ᱵᱟ, ᱱᱚᱣᱟ ᱚᱲᱟᱜ ᱨᱮ ᱛᱚ ᱟᱨᱚ ᱛᱚ ᱟᱭᱢᱟ ᱦᱚᱲ ᱢᱮᱱᱟᱜ ᱠᱚᱣᱟ᱾ ᱢᱮᱱᱟᱜ ᱟᱠᱟᱫ ᱠᱚᱣᱟ᱾ ᱩᱱᱠᱩ ᱯᱟᱪᱮᱫ ᱧᱮᱞ ᱠᱟᱛᱮ ᱠᱚ ᱵᱟᱜᱟᱭ ᱠᱟᱱ, ᱚᱱᱟ ᱫᱚᱭ ᱠᱩᱞᱤ ᱞᱮᱫ ᱠᱚᱣᱟ? ᱠᱩᱞᱤ ᱫᱚ ᱪᱟ ᱞᱟᱜᱟᱜᱼᱟ ᱢᱟᱹᱡᱷᱤ ᱵᱟ, ᱤᱧᱤᱧ ᱵᱟᱲᱟᱭᱟ ᱱᱚᱣᱟ ᱚᱲᱟᱜ ᱨᱮ ᱩᱱᱫᱤᱱ ᱵᱟᱝ ᱟᱫ ᱠᱟᱱ ᱛᱤᱧᱟᱹ ᱟᱨ ᱵᱟᱝ ᱟᱫ ᱠᱟᱱ ᱛᱤᱧᱟᱹ, ᱟᱨ ᱛᱤᱦᱤᱧ ᱪᱤᱠᱟᱹᱛᱮ ᱟᱫ ᱠᱟᱱ ᱛᱤᱧᱟᱹ? ᱛᱟᱦᱞᱮ ᱠᱷᱟᱱ ᱟᱢ ᱫᱚᱢ ᱢᱮᱱᱮᱜᱼᱟ ᱚᱱᱟ ᱴᱟᱠᱟ ᱫᱚ ᱠᱤᱢᱤᱱ ᱢᱮᱜᱮ ᱦᱟᱛᱟᱣ ᱟᱠᱟᱫ? ᱦᱳᱭ ᱢᱟᱹᱡᱷᱤ ᱵᱟ, ᱦᱳᱭ᱾ ᱟᱪᱪᱷᱟ, ᱟᱪᱪᱷᱟ, ᱟᱢ ᱟᱫᱚ ᱛᱷᱤᱨ ᱞᱮᱱ ᱢᱮ᱾ ᱟᱪᱪᱷᱟ, ᱦᱮᱸ ᱭᱩ, ᱟᱵᱮᱱ ᱞᱤᱧ ᱠᱩᱞᱤᱭᱮᱫ ᱵᱮᱱᱟ, ᱱᱚᱜᱼᱚᱭ ᱡᱮ ᱡᱟᱦᱟᱸ ᱦᱚᱧᱦᱟᱨ ᱢᱮ ᱡᱟᱦᱟᱸ ᱠᱟᱛᱷᱟᱭ ᱞᱟᱹᱭ ᱠᱮᱫ ᱫᱚ, ᱚᱱᱟ ᱫᱚ ᱪᱮᱫ ᱥᱟᱹᱨᱤ ᱜᱮᱭᱟ ᱥᱮ ᱱᱟᱥᱮ ᱜᱮᱭᱟ? ᱵᱟᱝᱟ ᱢᱟᱹᱡᱷᱤ ᱵᱟᱵᱟ, ᱚᱱᱟ ᱫᱚ ᱮᱠᱟᱞ ᱮᱲᱮ ᱠᱟᱛᱷᱟ ᱠᱟᱱᱟ᱾ ᱟᱹᱞᱤᱧ ᱱᱤᱡᱮᱨᱟᱜ ᱚᱲᱟᱜ ᱨᱮᱱᱟᱜ ᱴᱟᱠᱟ ᱯᱚᱭᱥᱟ ᱫᱚ ᱦᱟᱛᱟᱣᱟᱞᱤᱧ ᱪᱮᱫᱟᱜ? ᱢᱟᱹᱡᱷᱤ ᱵᱟ, ᱱᱚᱣᱟ ᱫᱚ ᱪᱮᱫ ᱞᱮᱠᱟ ᱯᱷᱮᱨ ᱜᱟᱹᱰᱤ ᱞᱮᱠᱟᱧ ᱟᱹᱭᱠᱟᱹᱣᱮᱫ ᱫᱚ? ᱦᱟᱯᱮ ᱢᱟᱹᱡᱷᱤ ᱵᱟ, ᱤᱧᱟᱹᱜ ᱠᱟᱛᱷᱟ ᱫᱚ ᱦᱩᱭᱩᱜ ᱠᱟᱱᱟ, ᱡᱟᱦᱟᱸᱭᱟᱜ ᱟᱫᱚᱜ ᱠᱟᱱᱟ, ᱩᱱᱤ ᱜᱮᱛᱚ ᱫᱷᱚᱢᱚᱠᱟᱭ ᱠᱟᱱᱟ᱾ ᱥᱮ ᱪᱮᱫ, ᱞᱩᱵᱟᱹ ᱵᱟᱹᱵᱩ? ᱦᱳᱭ, ᱡᱟᱦᱟᱸᱭᱮ ᱨᱳᱡᱽᱜᱟᱨᱟ, ᱩᱱᱤ ᱜᱮᱛᱚᱭ ᱵᱩᱡᱟ᱾ ᱮᱴᱟᱜ ᱦᱚᱲ ᱠᱤ ᱟᱨᱮ ᱵᱩᱡᱟ? ᱛᱟᱦᱞᱮ ᱠᱷᱟᱱ ᱞᱩᱵᱟᱹ ᱵᱟᱹᱵᱩ, ᱟᱢ ᱫᱚᱢ ᱢᱮᱱ ᱦᱚᱪᱚᱭᱟ ᱠᱤᱢᱤᱱ ᱢᱮ ᱫᱚ ᱮᱴᱟᱜ ᱦᱚᱲ ᱠᱟᱱᱟᱭ? ᱦᱳᱭ, ᱢᱟᱹᱡᱷᱤ ᱵᱟᱵᱟ, ᱦᱳᱭ᱾ ᱛᱟᱦᱞᱮ ᱠᱷᱟᱱ ᱵᱟᱹᱵᱩ, ᱟᱢ ᱵᱟᱹᱦᱩ ᱦᱚᱸᱛᱚ ᱮᱴᱟᱜ ᱦᱚᱲ ᱠᱟᱱᱟᱭ, ᱩᱱᱤ ᱜᱮ ᱯᱟᱪᱮ ᱦᱟᱛᱟᱣᱮ? ᱵᱟᱝᱟ ᱢᱟᱹᱡᱷᱤ ᱵᱟ, ᱢᱮᱱᱠᱷᱟᱱ ᱱᱩᱭᱟᱜ ᱡᱚᱛᱚᱱ ᱡᱚᱜᱟᱣ ᱛᱮᱜᱮ ᱛᱚ ᱛᱮᱦᱮᱧ ᱱᱚᱣᱟ ᱚᱲᱟᱜ ᱨᱮ ᱢᱮᱱᱟᱜ ᱟᱠᱟᱫᱟ᱾ ᱟᱹᱞᱤᱧ ᱫᱚᱞᱤᱧ ᱦᱟᱛᱟᱣᱟ ᱪᱮᱫᱟᱜ? ᱟᱹᱞᱤᱧ ᱫᱚᱞᱤᱧ ᱦᱟᱛᱟᱣᱟ ᱪᱮᱫᱟᱜ? ᱟᱵᱮᱱᱟᱜ ᱠᱟᱛᱷᱟ ᱫᱚ ᱟᱹᱞᱤᱧ ᱫᱚ ᱮᱠᱟᱞ ᱜᱮ ᱵᱟᱹᱞᱤᱧ ᱠᱩᱥᱤᱭᱟᱜ ᱠᱟᱱᱟ᱾ ᱪᱮᱫᱟᱜ ᱜᱚ? ᱟᱵᱮᱱ ᱫᱚ ᱢᱮᱛᱟ ᱵᱮᱱ ᱠᱟᱱ ᱠᱷᱟᱱ ᱦᱟᱹᱥᱩᱭᱮᱫ ᱵᱮᱱᱟ, ᱫᱷᱚᱢᱚᱠ ᱟᱵᱮᱱ ᱠᱟᱱᱟ᱾ ᱟᱨ ᱠᱤᱢᱤᱱ ᱢᱮ ᱡᱚᱠᱷᱚᱱ ᱵᱮᱱ ᱢᱮᱛᱟᱭ ᱠᱟᱱᱟ, ᱩᱱᱤ ᱫᱚ ᱵᱟᱝ ᱫᱷᱚᱢᱚᱠᱟᱭ ᱠᱟᱱᱟ᱾ ᱩᱱᱤ ᱫᱚ ᱪᱮᱫᱟᱜ ᱫᱷᱚᱢᱚᱠᱟᱭᱟ? ᱢᱤᱫᱴᱟᱝ ᱨᱮᱸᱜᱮᱡ ᱰᱷᱚᱱᱰᱷᱚᱱᱤ ᱚᱲᱟᱜ ᱨᱮ ᱠᱩᱲᱤ ᱜᱤᱫᱽᱨᱟᱹ ᱟᱡ ᱟᱭᱳ ᱛᱟᱹᱠᱤᱱ ᱨᱮᱸᱜᱮᱡ ᱛᱮᱠᱤᱱ ᱰᱷᱚᱱᱰᱷᱚᱱᱟᱜ ᱠᱟᱱᱟ, ᱵᱟᱭ ᱯᱟᱨᱚᱢ ᱮᱫᱟ, ᱯᱟᱨᱚᱢ᱾ ᱚᱱᱠᱟ ᱫᱚ ᱟᱞᱚ ᱯᱮ ᱞᱟᱹᱭᱟ᱾ ᱨᱮᱸᱜᱮᱡ ᱞᱮ ᱦᱩᱭ ᱫᱟᱲᱮᱭᱟᱜᱼᱟ, ᱛᱟᱣ ᱨᱮᱦᱚᱸ ᱚᱠᱚᱭᱟᱜ ᱦᱚᱸ ᱚᱱᱠᱟ ᱠᱟᱛᱮ ᱫᱚ ᱵᱟᱝ ᱞᱮ ᱦᱟᱛᱟᱣᱟ, ᱵᱟᱝ ᱞᱮ ᱦᱟᱛᱟᱣᱟ᱾ ᱵᱟᱝ ᱟᱭᱳ, ᱥᱟᱨᱟ ᱜᱷᱟᱹᱲᱤᱡ ᱦᱟᱱᱟ ᱱᱟᱣᱟ ᱢᱮᱱ ᱠᱟᱛᱮ ᱟᱞᱚ ᱵᱮᱱ ᱫᱳᱥ ᱞᱤᱧᱟ ᱟᱭᱳ, ᱟᱞᱚ ᱵᱮᱱ ᱫᱳᱥ ᱞᱤᱧᱟ᱾ ᱡᱟᱦᱟᱸ ᱥᱟᱹᱨᱤ ᱠᱟᱛᱷᱟ ᱠᱟᱱᱟ, ᱤᱧ ᱫᱚ ᱚᱱᱟᱜᱤᱧ ᱢᱮᱱ ᱮᱫᱟ᱾ ᱭᱳ, ᱵᱟᱵᱟ, ᱟᱵᱮᱱ ᱫᱚ ᱚᱠᱚᱭᱟᱜ ᱠᱟᱛᱷᱟ ᱛᱮᱵᱮᱱ ᱮᱱᱮᱡ ᱠᱟᱱᱟ? ᱚᱠᱚᱭᱟᱜ ᱠᱟᱛᱷᱟ ᱛᱮ? ᱛᱷᱤᱨ ᱜᱚᱫᱚᱜ ᱢᱮ, ᱛᱷᱤᱨ ᱜᱚᱫᱚᱜ ᱢᱮ, ᱠᱩᱞᱟᱝᱜᱟᱨ ᱠᱩᱛᱟᱠᱟᱨ᱾ ᱟᱨ ᱢᱟᱹᱡᱷᱤ ᱵᱟ, ᱱᱚᱣᱟ ᱫᱚ ᱤᱧᱟᱹᱜ ᱮᱠᱟᱞ ᱥᱟᱯᱷᱟ ᱥᱟᱹᱯᱷᱤ ᱩᱛᱟᱹᱨ ᱜᱚᱫ ᱠᱟᱹᱛᱤᱧ ᱵᱮᱱ, ᱥᱟᱯᱷᱟ ᱥᱟᱹᱯᱷᱤ ᱩᱛᱟᱹᱨ ᱜᱚᱫ᱾ ᱟᱨ ᱤᱧ ᱫᱚ ᱱᱩᱭ ᱠᱤᱢᱤᱱ ᱫᱚ ᱵᱟᱹᱧ ᱫᱚᱦᱚᱭᱮᱭᱟ, ᱵᱟᱹᱧ ᱫᱚᱦᱚᱭᱮᱭᱟ᱾ ᱞᱩᱵᱟᱹ ᱵᱚᱠᱚᱭ, ᱛᱟᱦᱞᱮ ᱠᱤ ᱟᱢ ᱱᱚᱣᱟ ᱨᱮᱱᱟᱜ ᱯᱨᱚᱢᱟᱱ ᱢᱮᱱᱟᱜ ᱛᱟᱢᱟ? ᱦᱳᱭ ᱢᱟᱹᱡᱷᱤ ᱵᱟ, ᱯᱨᱚᱢᱟᱱ ᱢᱮᱱᱟᱜᱼᱟ᱾ ᱟᱨᱮ ᱵᱟᱵᱟ, ᱯᱨᱚᱢᱟᱱ ᱢᱮᱱᱟᱜ ᱠᱷᱟᱱ ᱟᱢ ᱫᱚ ᱱᱤᱛᱚᱜ ᱜᱮ ᱩᱫᱩᱜ ᱟᱹᱠᱤᱱ ᱢᱮ᱾ ᱴᱷᱤᱠ ᱢᱮᱱᱟᱜᱼᱟ, ᱦᱮᱸ᱾ ᱴᱷᱤᱠ ᱢᱮᱱᱟᱜᱼᱟ, ᱚᱱᱟ ᱨᱮᱱᱟᱜ ᱱᱤᱛᱚᱜ ᱜᱮ ᱯᱨᱚᱢᱟᱱ ᱤᱧ ᱟᱹᱜᱩᱭᱮᱫᱟ᱾ ᱦᱮᱸ, ᱩᱫᱩᱜ ᱟᱹᱜᱩᱭ ᱢᱮ᱾ ᱢᱟᱹᱡᱷᱤ ᱵᱟ, ᱡᱩᱫᱤ ᱯᱨᱚᱢᱟᱱᱮ ᱩᱫᱩᱜ ᱫᱟᱲᱮᱭᱟᱜᱼᱟ, ᱛᱟᱦᱞᱮ ᱠᱷᱟᱱ ᱟᱵᱮᱱ ᱫᱚ ᱱᱤᱛᱚᱜ ᱜᱮ ᱥᱟᱯᱷᱟ ᱥᱟᱹᱯᱷᱤ ᱜᱚᱫ ᱠᱟᱜ ᱵᱮᱱ᱾ ᱮᱠᱟᱞ ᱥᱟᱯᱷᱟ ᱥᱟᱹᱯᱷᱤ ᱜᱚᱫ ᱠᱟᱜ ᱵᱮᱱ᱾ ᱢᱟᱹᱡᱷᱤ ᱵᱟ, ᱦᱚᱸ ᱱᱚᱣᱟ ᱵᱮᱜᱽ ᱨᱮ ᱤᱱᱟᱹ ᱦᱤᱞᱳᱜ ᱵᱮᱝᱠ ᱠᱷᱚᱱ 60,000 ᱴᱟᱠᱟ ᱛᱩᱞᱟᱹᱣ ᱠᱟᱛᱮᱧ ᱟᱹᱜᱩ ᱞᱮᱫᱟ᱾ ᱦᱮᱸ᱾ ᱟᱨ 10,000 ᱴᱟᱠᱟ ᱚᱱᱟ ᱴᱮᱵᱤᱞ ᱨᱮ ᱢᱤᱫ ᱦᱚᱲ ᱮᱢ ᱢᱚᱱᱮ ᱠᱟᱛᱮᱧ ᱫᱚᱦᱚ ᱞᱮᱫᱟ᱾ ᱚᱱᱟ 10,000 ᱴᱟᱠᱟ ᱵᱟᱹᱧ ᱧᱟᱢ ᱞᱮᱫᱟ᱾ ᱱᱟᱭ, ᱱᱟᱭ ᱧᱮᱞ ᱵᱮᱱ, ᱱᱚᱣᱟ ᱵᱮᱜᱽ ᱨᱮ 50,000 ᱴᱟᱠᱟ ᱢᱮᱱᱟᱜ ᱟᱥᱮ ᱵᱟᱝ? ᱚᱱᱟ ᱴᱮᱵᱤᱞ ᱨᱮᱱᱟᱜ ᱴᱟᱠᱟ ᱫᱚ᱾ ᱦᱟᱯᱮ ᱢᱤᱨᱩ, ᱟᱢ ᱫᱚ ᱛᱷᱤᱨ ᱢᱮ᱾ ᱚᱱᱟ ᱴᱮᱵᱤᱞ ᱨᱮᱱᱟᱜ ᱴᱟᱠᱟ ᱫᱚ ᱤᱧ ᱟᱭᱳ ᱜᱮ ᱵᱟᱜᱟᱣ ᱠᱟᱫᱟ, ᱤᱧ ᱟᱭᱳ ᱜᱮ᱾ ᱦᱮᱸ, ᱚᱱᱟ ᱫᱚ ᱤᱧ ᱜᱤᱧ ᱵᱟᱜᱟᱣ ᱠᱟᱫᱟ᱾ ᱪᱮᱫ? ᱪᱮᱫ ᱮᱢ ᱢᱮᱱ ᱠᱮᱫᱟ? ᱛᱩᱢᱫᱷᱤ ᱠᱩᱛᱟᱹᱠᱟᱨ᱾ ᱢᱟᱹᱡᱷᱤ ᱵᱟ, ᱱᱚᱣᱟ ᱫᱚ ᱪᱮᱫ ᱞᱮᱠᱟ ᱦᱩᱭᱱᱟ? ᱱᱚᱣᱟ ᱫᱚ ᱮᱠᱟᱞ ᱢᱤᱪᱷᱟᱹ ᱠᱟᱛᱷᱟ ᱠᱟᱱ ᱫᱚ ᱢᱟᱹᱡᱷᱤ ᱵᱟ᱾ ᱱᱚᱣᱟ ᱫᱚ ᱮᱠᱫᱚᱢ ᱢᱤᱪᱷᱟᱹ ᱠᱟᱛᱷᱟ ᱠᱟᱱᱟ ᱱᱚᱣᱟ ᱫᱚ᱾ ᱞᱩᱵᱟᱹ ᱵᱟᱹᱵᱩ, ᱱᱚᱣᱟ ᱫᱚ ᱟᱢ ᱫᱚ ᱪᱮᱫ ᱮᱢ ᱢᱚᱱᱮ ᱠᱟᱫᱟ, ᱦᱮᱸ? ᱟᱢ ᱫᱚ ᱪᱮᱫ ᱮᱢ ᱢᱚᱱᱮ ᱠᱟᱫᱟ? ᱟᱢᱤᱧ ᱱᱚᱰᱮ ᱦᱚᱦᱚ ᱟᱹᱜᱩ ᱠᱟᱛᱮ ᱟᱢᱤᱧ ᱚᱯᱚᱢᱟᱱᱤᱧ ᱠᱟᱱᱟ, ᱚᱯᱚᱢᱟᱱ᱾ ᱵᱟᱝ ᱢᱟᱹᱡᱷᱤ ᱵᱟ, ᱟᱨᱦᱚᱸ ᱢᱮᱱᱟᱜ ᱟᱠᱟᱫᱟ᱾ ᱟᱨ ᱪᱮᱫ ᱢᱮᱱᱟᱜᱼᱟ? ᱟᱨ ᱪᱮᱫ ᱢᱮᱱᱟᱜᱼᱟ? ᱟᱢᱟᱜ ᱪᱮᱫ ᱠᱟᱛᱷᱟ ᱜᱮ ᱵᱟᱹᱧ ᱟᱸᱡᱚᱢᱟ, ᱟᱫᱚ ᱪᱮᱫ ᱠᱟᱛᱷᱟ ᱜᱮ ᱵᱟᱹᱧ ᱟᱸᱡᱚᱢᱟ᱾ ᱟᱨᱮ ᱵᱟᱵᱟ, ᱞᱟᱹᱭ ᱦᱚᱪᱚᱣᱟᱭ ᱵᱮᱱ ᱥᱮ, ᱞᱟᱹᱭ ᱦᱚᱪᱚᱣᱟᱭ ᱵᱮᱱ᱾ ᱢᱟ ᱵᱟᱵᱟ, ᱫᱩᱲᱩᱵ ᱵᱮᱱ, ᱫᱩᱲᱩᱵ ᱵᱮᱱ, ᱫᱩᱲᱩᱵ ᱵᱮᱱ᱾ ᱞᱟᱹᱭ ᱵᱟᱹᱵᱩ, ᱢᱟ, ᱢᱟ, ᱞᱟᱹᱭ ᱢᱮ, ᱞᱟᱹᱭ ᱢᱮ, ᱞᱟᱹᱭ ᱢᱮ, ᱟᱢ ᱫᱚ ᱞᱟᱹᱭ ᱢᱮ, ᱞᱟᱹᱭ ᱢᱮ᱾ ᱢᱟᱹᱡᱷᱤ ᱵᱟ, ᱚᱠᱚᱭ ᱦᱟᱱᱦᱟᱨ ᱦᱚᱧᱦᱟᱨ ᱠᱤ ᱱᱩᱭ ᱠᱤᱢᱤᱱᱟᱜ ᱡᱟᱸᱜᱟ ᱫᱟᱜ ᱵᱚᱱ ᱧᱩᱭᱟ? ᱡᱟᱸᱜᱟ ᱫᱟᱜ? ᱛᱟᱨ ᱢᱟᱱᱮ? ᱛᱟᱨ ᱢᱟᱱᱮ ᱫᱚ ᱪᱮᱫ? ᱛᱟᱨ ᱢᱟᱱᱮ ᱢᱤᱫ ᱫᱤᱱ ᱵᱟᱡᱟᱨ ᱠᱷᱚᱱ ᱞᱤᱧ ᱨᱩᱣᱟᱹᱲ ᱦᱮᱡ ᱮᱱᱟ᱾ ᱤᱱᱟᱹ ᱦᱤᱞᱳᱜ ᱱᱩᱭ ᱠᱤᱢᱤᱱᱤᱧ ᱧᱩ ᱫᱟᱜ ᱞᱤᱧ ᱠᱷᱚᱭ ᱠᱮᱫᱮ ᱠᱷᱟᱱ, ᱪᱷᱤ, ᱪᱷᱤ, ᱪᱷᱤ᱾ ᱟᱫᱚ ᱪᱤᱠᱟᱹᱭᱮᱱᱟ? ᱟᱫᱚ ᱪᱤᱠᱟᱹᱭᱮᱱᱟ? ᱚᱱᱟ ᱧᱩ ᱫᱟᱜ ᱫᱚ ᱜᱚᱭᱨᱟ ᱠᱷᱚᱱᱟᱜ ᱟᱭᱟᱜ ᱡᱟᱸᱜᱟ ᱛᱮ ᱛᱟᱲᱠᱩᱡ ᱠᱟᱛᱮ ᱟᱛᱟᱝ ᱟᱫ ᱞᱤᱧᱟᱹ᱾ ᱚᱱᱟ ᱫᱟᱜ ᱞᱤᱧ ᱧᱩᱭᱟ? ᱚᱱᱟ ᱫᱟᱜ? ᱪᱷᱤ, ᱪᱷᱤ, ᱪᱷᱤ᱾ ᱱᱚᱣᱟ ᱫᱚ ᱟᱹᱰᱤ ᱵᱟᱹᱲᱤᱡ ᱠᱟᱱᱟ, ᱟᱹᱰᱤ ᱵᱟᱹᱲᱤᱡ ᱠᱟᱱᱟ᱾ ᱪᱮᱫᱟᱜ ᱥᱮ ᱱᱤᱛᱚᱜ ᱠᱷᱚᱱ ᱡᱩᱫᱤ ᱱᱚᱝᱠᱟᱭ ᱠᱟᱹᱢᱤᱭᱟ, ᱛᱟᱦᱞᱮ ᱠᱷᱟᱱ ᱟᱨ ᱵᱚᱭᱮᱥ ᱦᱩᱭ ᱞᱮᱱᱠᱷᱟᱱ ᱠᱤ ᱟᱨᱚ ᱧᱩ ᱫᱟᱜ ᱫᱚ ᱡᱚᱢᱟᱜ ᱮᱢᱟ ᱵᱮᱱᱟ? ᱚᱱᱟᱛᱤᱧ ᱢᱮᱱ ᱮᱫᱟ, ᱟᱫᱚ ᱱᱩᱭ ᱠᱤᱢᱤᱱ ᱫᱚ ᱵᱟᱹᱞᱤᱧ ᱫᱚᱦᱚᱭᱮᱭᱟ, ᱵᱟᱹᱞᱤᱧ ᱫᱚᱦᱚᱭᱮᱭᱟ᱾ ᱢᱟᱹᱡᱷᱤ ᱵᱟ, ᱢᱟ ᱵᱩᱡᱽ ᱵᱮᱱ, ᱱᱚᱣᱟ ᱫᱚ ᱟᱹᱰᱤ ᱵᱟᱹᱲᱤᱡ ᱡᱤᱱᱤᱥ᱾ ᱚᱱᱟᱛᱤᱧ ᱢᱮᱱᱫᱟ, ᱟᱡ ᱡᱚᱠᱷᱚᱱ ᱵᱟᱝ ᱫᱚᱦᱚᱭ ᱢᱮᱱᱫᱟ, ᱚᱱᱟᱜᱮ ᱵᱷᱟᱞᱮᱭᱟ᱾ ᱥᱮ ᱪᱮᱫ, ᱞᱩᱵᱟᱹ ᱵᱟᱹᱵᱩ? ᱦᱳᱭ᱾ ᱵᱟᱝᱟ ᱢᱟᱹᱡᱷᱤ ᱵᱟ, ᱟᱹᱞᱤᱧ ᱮᱠᱞᱟ ᱛᱮᱫᱚ ᱞᱤᱧ ᱚᱦᱚ ᱠᱮᱭᱟ᱾ ᱢᱚᱬᱮ ᱦᱚᱲ ᱥᱟᱶᱛᱮ 16 ᱟᱱᱟ ᱢᱮᱱᱟᱜ ᱠᱚᱣᱟ, ᱩᱱᱠᱩ ᱵᱮᱜᱚᱨ ᱟᱹᱞᱤᱧ ᱫᱚᱞᱤᱧ ᱫᱚᱦᱚ ᱠᱮᱭᱟ, ᱟᱹᱞᱤᱧ ᱫᱚᱞᱤᱧ ᱫᱚᱦᱚ ᱠᱮᱭᱟ᱾ ᱚᱱᱟ ᱫᱚ ᱴᱷᱤᱠ ᱠᱟᱛᱷᱟ ᱜᱮᱢ ᱢᱮᱱ ᱟᱠᱟᱫᱼᱟ ᱢᱟᱹᱡᱷᱤ ᱵᱟ᱾ ᱟᱞᱟᱝ ᱵᱟᱨ ᱢᱟᱹᱡᱷᱤ ᱮᱠᱞᱟ ᱛᱮᱫᱚ ᱞᱟᱝ ᱪᱤᱠᱟᱹᱭᱟ? ᱪᱤᱠᱟᱹᱭᱟᱞᱟᱝ? ᱟᱨᱮ, ᱪᱤᱠᱟᱹᱭᱟᱵᱚᱱ ᱢᱟᱱᱮ? ᱵᱟᱨ ᱢᱟᱹᱡᱷᱤ ᱛᱮ ᱵᱤᱪᱟᱹᱨ ᱵᱮᱱ, ᱵᱟᱨ ᱢᱟᱹᱡᱷᱤ ᱛᱮ ᱵᱤᱪᱟᱹᱨ ᱵᱮᱱ᱾ ᱮ ᱢᱟᱹᱡᱷᱤ ᱵᱟ, ᱮ ᱢᱟᱹᱡᱷᱤ ᱵᱟ, ᱦᱟᱹᱱᱤ, ᱦᱟᱹᱱᱤ ᱧᱮᱞ ᱵᱮᱱ, ᱢᱳᱵᱟᱭᱤᱞ ᱛᱮ ᱪᱷᱚᱵᱤᱭᱮᱫᱟᱭ, ᱟᱨᱮ ᱚᱞ ᱮᱫᱟᱭ᱾ ᱮ ᱯᱮᱲᱟ ᱵᱚᱭᱦᱟ, ᱚᱱᱟ ᱠᱚᱫᱚ ᱱᱚᱰᱮ ᱫᱚ ᱢᱟᱱᱟ ᱜᱮᱭᱟ, ᱮᱠᱟᱞ ᱢᱟᱱᱟ ᱜᱮᱭᱟ᱾ ᱪᱮᱫᱟᱜ ᱢᱟᱱᱟ ᱜᱮᱭᱟ? ᱪᱮᱫᱟᱜ ᱢᱟᱱᱟ ᱜᱮᱭᱟ? ᱚᱱᱟ ᱫᱚ ᱥᱟᱹᱨᱤ ᱵᱤᱪᱟᱹᱨ ᱵᱟᱢ ᱵᱤᱪᱟᱹᱨ ᱫᱟᱲᱮᱭᱟᱜ ᱠᱷᱟᱹᱛᱤᱨ ᱚᱞ ᱟᱨ ᱪᱷᱚᱵᱤ ᱨᱟᱠᱟᱵ ᱫᱚ ᱢᱟᱱᱟ ᱜᱮᱭᱟ᱾ ᱵᱷᱟᱞᱮ ᱵᱷᱟᱞᱮ ᱛᱤᱧ ᱢᱮᱛᱟᱢ ᱠᱟᱱᱟ, ᱟᱢ ᱫᱚ ᱱᱚᱰᱮ ᱠᱷᱚᱱ ᱩᱰᱩᱠ ᱪᱟᱞᱟᱜ ᱢᱮ, ᱩᱰᱩᱠ ᱪᱟᱞᱟᱜ ᱢᱮ᱾ ᱟᱨ ᱵᱟᱝᱠᱷᱟᱱᱤᱧ ᱪᱟᱞᱟᱣ ᱞᱮᱱᱠᱷᱟᱱ ᱢᱟ ᱱᱚᱰᱮ ᱠᱷᱚᱱ ᱞᱟᱝ ᱴᱷᱮᱞᱟᱣ ᱩᱰᱩᱠ ᱜᱚᱫ ᱠᱟᱢᱟ᱾ ᱢᱟᱹᱡᱷᱤ ᱵᱟ, ᱢᱟ, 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 ᱟᱵᱮᱱ ᱫᱚ ᱜᱟᱞᱢᱟᱨᱟᱣ ᱫᱚ ᱮᱛᱚᱦᱚᱵ ᱜᱚᱫ ᱵᱮᱱ, ᱢᱟ, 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 ᱢᱟ᱾ ᱵᱟᱝ, ᱵᱟᱝ, ᱟᱹᱞᱤᱧ ᱵᱟᱨ ᱢᱟᱹᱡᱷᱤ ᱮᱠᱞᱟ ᱛᱮᱫᱚ ᱱᱚᱣᱟ ᱜᱟᱞᱢᱟᱨᱟᱣ ᱞᱤᱧ ᱚᱦᱚ ᱠᱮᱭᱟ᱾ ᱟᱨᱮ ᱵᱟᱵᱟ, ᱟᱨᱮ ᱵᱟᱵᱟ, ᱵᱤᱪᱟᱹᱨ ᱛᱮᱫᱚ ᱫᱳᱥ ᱫᱚ ᱵᱟᱹᱱᱩᱜ ᱟᱠᱟᱫᱟ᱾ ᱟᱵᱮᱱ ᱛᱚ ᱡᱟᱦᱟᱸ ᱵᱮᱱ ᱧᱮᱞ ᱮᱫᱟ ᱥᱮ ᱡᱟᱦᱟᱸ ᱵᱮᱱ ᱵᱩᱡᱽ ᱮᱫᱟ, ᱚᱱᱟ ᱜᱮᱛᱚ ᱵᱮᱱ ᱵᱤᱪᱟᱹᱨᱟ᱾ ᱥᱮ ᱪᱮᱫ, ᱞᱩᱵᱟᱹ ᱵᱟᱹᱵᱩ? ᱦᱳᱭ, ᱦᱳᱭ᱾ ᱡᱷᱚᱛᱚ ᱨᱮᱱᱟᱜ ᱜᱮ, ᱢᱟᱹᱡᱷᱤ ᱵᱟ, ᱡᱷᱚᱛᱚ ᱨᱮᱱᱟᱜ ᱜᱮ ᱱᱤᱭᱚᱢ ᱢᱮᱱᱟᱜᱼᱟ᱾ 16 ᱟᱱᱟ ᱵᱮᱜᱚᱨ ᱵᱟᱝ ᱦᱩᱭᱩᱜᱼᱟ, ᱵᱟᱝ ᱦᱩᱭᱩᱜᱼᱟ᱾ ᱢᱟᱹᱡᱷᱤ ᱵᱟ, ᱡᱩᱫᱤ ᱥᱟᱹᱨᱤ ᱜᱮ ᱱᱚᱝᱠᱟ ᱜᱮᱵᱮᱱ ᱫᱚᱦᱚ ᱤᱫᱤᱭᱟ, ᱛᱟᱦᱞᱮ ᱠᱷᱟᱱ ᱟᱨᱦᱚᱸ ᱛᱚ ᱵᱟᱹᱲᱤᱡ ᱦᱩᱭ ᱫᱟᱲᱮᱭᱟᱜᱼᱟ᱾ ᱚᱱᱟᱛᱮ ᱤᱧᱤᱧ ᱢᱮᱱᱫᱟ, ᱟᱵᱮᱱ ᱫᱚ ᱱᱤᱛᱚᱜ ᱜᱮ ᱢᱟ ᱵᱤᱪᱟᱹᱨ ᱜᱚᱫ ᱵᱮᱱ᱾ ᱵᱟᱦ, ᱟᱢᱟᱜ ᱠᱟᱛᱷᱟ ᱛᱮᱫᱚ ᱪᱮᱫᱟᱜ ᱞᱤᱧ ᱪᱟᱞᱟᱜᱼᱟ? ᱟᱢᱟᱜ ᱠᱟᱛᱷᱟ ᱛᱮᱫᱚ ᱪᱮᱫᱟᱜ ᱞᱤᱧ ᱪᱟᱞᱟᱜᱼᱟ? ᱥᱮ ᱪᱮᱫ ᱢᱟᱹᱡᱷᱤ ᱵᱟ? ᱵᱟᱝᱟ, ᱵᱟᱝᱟ᱾ ᱱᱚᱣᱟ ᱫᱚ ᱵᱟᱝ ᱜᱟᱱᱚᱜᱼᱟ᱾ ᱟᱦ, ᱢᱟᱹᱡᱷᱤ ᱵᱟ, ᱟᱵᱮᱱ ᱫᱚ ᱵᱟᱵᱮᱱ ᱵᱩᱡᱷᱟᱹᱣ ᱫᱟᱲᱮᱭᱟᱜ ᱠᱟᱱᱟ᱾ ᱟᱨᱮ ᱵᱟᱵᱟ, ᱱᱤᱛᱚᱜ ᱵᱤᱪᱟᱹᱨ ᱦᱚᱸ ᱡᱟ, ᱟᱨ ᱛᱟᱭᱱᱚᱢ ᱛᱮ ᱵᱤᱪᱟᱹᱨ ᱦᱚᱸ ᱤᱱᱟᱹ᱾ ᱟᱨ 16 ᱟᱱᱟ ᱵᱟᱵᱟ ᱛᱟᱠᱚ ᱫᱚ ᱞᱟᱹᱭ ᱵᱩᱡᱷᱟᱹᱣ ᱠᱚ ᱠᱷᱟᱱ ᱜᱮᱛᱚ ᱜᱟᱱᱚᱜᱼᱟ᱾ ᱥᱮ ᱛᱤᱱᱟᱹᱜ ᱱᱚᱝᱠᱟᱱ ᱵᱤᱪᱟᱹᱨᱤᱧ ᱵᱤᱪᱟᱹᱨ ᱟᱠᱟᱫᱟ᱾ ᱟᱦ, ᱡᱚᱠᱷᱚᱱ ᱟᱢ ᱱᱩᱱᱟᱹᱜ ᱠᱟᱛᱷᱟᱢ ᱢᱮᱱᱮᱫ ᱜᱮᱭᱟ, ᱢᱮᱱᱮᱫ ᱜᱮᱭᱟ, ᱦᱳᱭ᱾ ᱛᱟᱦᱞᱮ ᱠᱷᱟᱱ ᱚᱱᱟ ᱫᱚ ᱟᱢ ᱜᱮ ᱵᱤᱪᱟᱹᱨ ᱢᱮ᱾ ᱟᱢ ᱜᱮ ᱵᱤᱪᱟᱹᱨ ᱢᱮ ᱛᱚᱵᱮ᱾ ᱟᱹᱞᱤᱧ ᱫᱚ ᱵᱟᱝ ᱛᱟᱹᱞᱤᱧ᱾ ᱛᱟᱦᱞᱮ ᱠᱷᱟᱱ ᱛᱟᱹᱭ ᱜᱮ ᱦᱩᱭ ᱦᱚᱪᱚ, ᱛᱟᱹᱭ ᱜᱮ ᱦᱩᱭ ᱦᱚᱪᱚ᱾ ᱟᱪᱪᱷᱟ ᱞᱩᱵᱟᱹ ᱵᱟᱹᱵᱩ, ᱟᱢ ᱫᱚᱢ ᱢᱮᱱ ᱮᱫᱟ ᱱᱩᱭ ᱠᱤᱢᱤᱱ ᱢᱮ ᱡᱟᱸᱜᱟ ᱫᱟᱜ ᱮ ᱧᱩ ᱦᱚᱪᱚᱭᱮᱫ ᱵᱮᱱ ᱠᱷᱟᱹᱛᱤᱨ ᱛᱮ ᱵᱟᱝ ᱵᱮᱱ ᱫᱚᱦᱚᱭᱮᱭᱟ᱾ ᱥᱟᱹᱨᱤ ᱠᱟᱛᱷᱟ, ᱱᱚᱣᱟ ᱫᱚ ᱟᱹᱰᱤ ᱢᱟᱨᱟᱝ ᱵᱟᱹᱲᱤᱡ ᱡᱤᱱᱤᱥ᱾ ᱪᱮᱫᱟᱜ ᱥᱮ ᱱᱤᱛᱚᱜ ᱠᱷᱚᱱᱟᱜ ᱜᱮ ᱡᱩᱫᱤ ᱱᱚᱝᱠᱟᱭ ᱠᱟᱹᱢᱤᱭᱟ, ᱟᱨᱚ ᱵᱚᱭᱮᱥ ᱦᱩᱭ ᱞᱮᱱᱠᱷᱟᱱ ᱡᱚᱢᱟᱜ ᱠᱤ ᱮᱢᱟ ᱠᱤᱱᱟᱹᱧ? ᱦᱳᱭ, ᱩᱱ ᱫᱚ ᱡᱚᱢᱟᱜ ᱫᱚᱞᱤᱧ ᱧᱟᱢᱟ ᱚᱠᱟᱨᱮ? ᱛᱟᱦᱞᱮ ᱠᱷᱟᱱ ᱢᱟᱹᱡᱷᱤ ᱵᱟ, ᱢᱟ ᱞᱟᱹᱭ ᱵᱮᱱ, ᱱᱚᱣᱟ ᱫᱚ ᱵᱟᱹᱲᱤᱡ ᱠᱟᱱᱟ ᱥᱮ ᱵᱟᱝ? ᱦᱮᱸ, ᱦᱮᱸ, ᱵᱟᱹᱲᱤᱡ ᱫᱚ ᱵᱟᱹᱲᱤᱡ ᱠᱟᱱᱟ, ᱛᱚᱵᱮ ᱪᱮᱫ ᱤᱧ ᱞᱟᱹᱭᱟ? ᱢᱟᱹᱡᱷᱤ ᱵᱟ, ᱢᱟ ᱵᱩᱡᱽ ᱵᱮᱱ, ᱱᱚᱝᱠᱟ ᱜᱮ ᱡᱩᱫᱤ ᱦᱩᱭᱩᱜᱼᱟ, ᱛᱟᱦᱞᱮ ᱠᱷᱟᱱ ᱫᱤᱥᱚᱢ ᱨᱮᱫᱚ ᱟᱨᱦᱚᱸ ᱛᱚ ᱠᱩᱲᱤ ᱜᱤᱫᱽᱨᱟᱹ ᱢᱮᱱᱟᱜ ᱟᱠᱟᱫ ᱠᱚᱣᱟ, ᱩᱱᱠᱩ ᱱᱚᱣᱟ ᱵᱷᱩᱞ ᱵᱟᱝ ᱠᱚ ᱠᱚᱨᱟᱣᱟ᱾ ᱚᱱᱟᱛᱤᱧ ᱢᱮᱱᱫᱟ, ᱥᱚᱡᱷᱮ ᱩᱱᱤ ᱫᱚ ᱮᱢ ᱩᱰᱩᱠ ᱜᱮ ᱵᱷᱟᱜᱮᱭᱟ, ᱥᱮ ᱪᱮᱫ ᱞᱩᱵᱟᱹ ᱵᱟᱹᱵᱩ? ᱵᱟᱦ, ᱵᱟᱦ ᱵᱤᱪᱟᱹᱨᱤᱭᱟᱹ, ᱵᱟᱦ! ᱟᱢᱟᱝ ᱥᱟᱶᱛᱟ ᱟᱹᱨᱤ ᱥᱚᱢᱟᱡᱽ ᱮᱠᱫᱚᱢ ᱥᱚᱡᱷᱮ ᱵᱟᱝ ᱫᱚᱦᱚ᱾ ᱟᱨᱮ ᱵᱟᱵᱟ, ᱧᱮᱞ ᱵᱮᱱ, ᱨᱟᱹᱯᱩᱫ ᱦᱟᱥᱟ ᱴᱩᱠᱩᱡ ᱫᱚ ᱡᱚᱭᱮᱱ ᱠᱟᱛᱮ ᱫᱚ ᱵᱟᱝ ᱛᱟᱦᱮᱱᱟ᱾ ᱱᱤᱛᱚᱜ ᱮᱢ ᱡᱚᱭᱮᱱᱟ, ᱫᱷᱤᱱᱟᱹᱝ ᱛᱮᱜᱮ ᱟᱨᱦᱚᱸ ᱪᱷᱟᱰᱟᱜᱼᱟ᱾ ᱚᱱᱟᱛᱮ ᱤᱧᱤᱧ ᱢᱮᱱ ᱮᱫᱟ, ᱚᱱᱟ ᱫᱚ ᱚᱲᱟᱜ ᱵᱷᱤᱛᱨᱤ ᱨᱮ ᱵᱟᱝ ᱫᱚᱦᱚ ᱠᱟᱛᱮ, ᱟᱢ ᱫᱚ ᱚᱱᱟ ᱫᱚ ᱩᱰᱩᱠ ᱜᱤᱰᱤ ᱠᱟᱜ ᱢᱮ᱾ ᱥᱮ ᱪᱮᱫ, ᱞᱩᱵᱟᱹ ᱵᱟᱹᱵᱩ? ᱦᱳᱭ, ᱦᱳᱭ, ᱤᱧ ᱦᱚᱸ ᱚᱱᱟᱜᱤᱧ ᱠᱷᱚᱡᱚᱜ ᱠᱟᱱᱟ᱾ ᱟᱪᱪᱷᱟ, ᱵᱤᱪᱟᱹᱨᱤᱭᱟᱹ ᱵᱟᱵᱟ, ᱱᱚᱣᱟ ᱫᱟᱭᱤᱛᱛᱚ ᱠᱤ ᱟᱢᱮᱢ ᱦᱟᱛᱟᱣᱟ? ᱟᱨᱮ ᱵᱟᱵᱟ, ᱤᱧ ᱫᱚ ᱪᱟᱞᱟᱜ ᱤᱧ᱾ ᱚᱱᱟ ᱥᱩᱱᱩᱢ ᱚᱱᱟ ᱦᱚᱲ ᱞᱟᱹᱭ ᱵᱩᱡᱷᱟᱹᱣ ᱢᱮ᱾ ᱵᱟᱝ, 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 ᱵᱟᱝ᱾ ᱟᱹᱞᱤᱧ ᱫᱚ ᱪᱮᱫᱟᱜ ᱞᱤᱧ ᱞᱟᱹᱭᱟ? ᱟᱹᱞᱤᱧ ᱫᱚ ᱪᱮᱫᱟᱜ ᱞᱤᱧ ᱞᱟᱹᱭᱟ? ᱚᱱᱟ ᱫᱚ ᱟᱢ ᱦᱤᱡᱩᱜ ᱛᱮ ᱞᱟᱹᱭ ᱵᱩᱡᱷᱟᱹᱣ ᱢᱮ᱾ ᱦᱮᱸ, ᱚᱱᱟ ᱫᱚ ᱵᱟᱝ ᱞᱟᱹᱭᱟ ᱠᱚ᱾ ᱱᱚᱣᱟ ᱫᱚ ᱟᱞᱚᱢ ᱨᱤᱠᱟᱹᱭᱟ᱾ ᱢᱟ ᱢᱟᱹᱡᱷᱤ ᱵᱟᱵᱟ, ᱢᱟ᱾ ᱟᱵᱮᱱ ᱜᱮᱛᱚ ᱢᱟᱹᱡᱷᱤ ᱵᱟᱵᱟ, ᱟᱵᱚᱣᱟᱜ ᱥᱟᱶᱛᱟ ᱨᱮᱱ ᱢᱚᱫᱷᱩ, ᱱᱚᱝᱠᱟ ᱫᱚ ᱟᱞᱚᱵᱮᱱ ᱦᱩᱭ ᱦᱚᱪᱚᱣᱟ ᱢᱟᱹᱡᱷᱤ ᱵᱟᱵᱟ, ᱱᱚᱝᱠᱟ ᱫᱚ ᱟᱞᱚᱵᱮᱱ ᱦᱩᱭ ᱦᱚᱪᱚᱣᱟ᱾ ᱟᱨ ᱵᱟᱝᱠᱷᱟᱱ ᱱᱩᱭ ᱵᱩᱰᱷᱤ ᱫᱚᱭ ᱛᱟᱦᱮᱱᱟ ᱚᱠᱟᱨᱮ ᱢᱟᱹᱡᱷᱤ ᱵᱟᱵᱟ? ᱛᱟᱦᱮᱱᱟ ᱚᱠᱟᱨᱮ? ᱭᱳ, ᱵᱟᱵᱟ, ᱟᱵᱮᱱ ᱫᱚ ᱪᱮᱫ ᱞᱮᱠᱟ ᱵᱮᱱ ᱢᱚᱱᱮ ᱠᱟᱫᱟ? ᱤᱧ ᱫᱚ ᱫᱚᱦᱚ ᱠᱟᱛᱟ ᱵᱮᱱ ᱚᱱᱟ ᱦᱟᱥᱟ ᱫᱷᱩᱲᱤ ᱦᱩᱲᱩ ᱪᱟᱣᱞᱮ᱾ ᱤᱧ ᱫᱚ ᱱᱩᱭ ᱵᱟᱹᱦᱩ ᱥᱟᱶ ᱛᱮᱜᱤᱧ ᱪᱟᱞᱟᱜᱼᱟ᱾ ᱪᱚᱞᱚ ᱦᱟᱲᱟᱢ ᱵᱟ, ᱪᱚᱞᱚ᱾ ᱵᱮᱴᱟ᱾ ᱵᱮᱴᱟ᱾ ᱱᱚᱝᱠᱟ ᱫᱚ ᱵᱟᱝ ᱠᱚ ᱢᱮᱱᱟ ᱦᱟᱲᱟᱢ, ᱱᱚᱝᱠᱟ ᱫᱚ ᱵᱟᱝ ᱠᱚ ᱢᱮᱱᱟ᱾ ᱟᱢ ᱫᱚ ᱱᱩᱠᱤᱱ ᱭᱩ ᱥᱟᱶ ᱛᱮᱜᱮ ᱛᱟᱦᱮᱱ ᱢᱮ ᱦᱟᱲᱟᱢ᱾ ᱟᱞᱮ ᱫᱚ ᱪᱟᱞᱟᱣ ᱦᱚᱪᱚ ᱞᱮᱢᱮ ᱦᱟᱲᱟᱢ᱾ ᱟᱞᱮ ᱫᱚᱞᱮ ᱡᱟᱦᱟᱸ ᱜᱮ ᱦᱟᱲᱟᱢ᱾ ᱛᱟᱦᱞᱮ ᱠᱷᱟᱱ ᱩᱱᱤ ᱠᱩᱲᱤ ᱜᱤᱫᱽᱨᱟᱹ ᱥᱮ ᱩᱱᱤ ᱜᱮᱵᱚᱱ ᱠᱩᱞᱤ, ᱢᱩᱪᱟᱹᱫ ᱤᱪᱪᱷᱟᱹ ᱡᱩᱫᱤ ᱡᱟᱦᱟᱸᱭᱟᱜ ᱞᱟᱹᱞᱟᱹᱭ ᱛᱮᱱᱟᱜ ᱢᱮᱱᱟᱜ ᱟᱠᱟᱫ ᱛᱟᱭ ᱠᱷᱟᱱ ᱫᱚ, ᱡᱟᱦᱟᱸᱭ ᱛᱟᱹᱱᱤᱡ ᱜᱮ ᱩᱱᱤ ᱫᱚ ᱟᱹᱜᱩᱭᱮᱯᱮ ᱫᱚ᱾ ᱤᱧ ᱫᱚ ᱱᱚᱣᱟ ᱚᱲᱟᱜ ᱠᱷᱚᱱ ᱫᱚ ᱟᱞᱚᱢ ᱚᱨ ᱩᱰᱩᱠᱤᱧᱟ ᱭᱳ, ᱤᱧ ᱫᱚ ᱱᱚᱣᱟ ᱚᱲᱟᱜ ᱠᱷᱚᱱ ᱫᱚ ᱟᱞᱚᱢ ᱚᱨ ᱩᱰᱩᱠᱤᱧᱟ᱾ ᱡᱩᱫᱤᱧ ᱜᱩᱡᱩᱜᱼᱟ, ᱱᱚᱣᱟ ᱚᱲᱟᱜ ᱨᱮᱜᱤᱧ ᱜᱩᱡᱩᱜᱼᱟ, ᱤᱧ ᱫᱚ ᱟᱞᱚᱢ ᱚᱨ ᱩᱰᱩᱠᱤᱧᱟ᱾ ᱤᱧ ᱫᱚ ᱟᱞᱚᱢ ᱚᱨ ᱩᱰᱩᱠᱤᱧᱟ᱾ ᱪᱚᱞᱚ ᱵᱤᱴᱤ, ᱪᱚᱞᱚ, ᱵᱤᱪᱟᱹᱨᱤᱭᱟᱹ ᱵᱟᱵᱟ ᱠᱟᱛᱷᱟ ᱫᱚ ᱟᱸᱡᱚᱢ ᱛᱟᱭ ᱢᱮ ᱵᱤᱴᱤ, ᱪᱚᱞᱚ ᱵᱤᱴᱤ, ᱪᱚᱞᱚ᱾ ᱛᱷᱤᱨᱚᱜ ᱵᱮᱱ ᱜᱚ, ᱛᱷᱤᱨᱚᱜ ᱵᱮᱱ᱾ ᱴᱷᱤᱠ ᱜᱮᱭᱟ ᱵᱮᱱ᱾ ᱵᱤᱪᱟᱹᱨ ᱨᱮ ᱡᱟᱦᱟᱸ ᱧᱮᱞ ᱮᱱᱟ, ᱥᱮ ᱨᱟᱭ ᱜᱚᱴᱟᱭᱮᱱᱟ, ᱢᱩᱪᱟᱹᱫ ᱨᱮ ᱡᱩᱫᱤ ᱡᱟᱦᱟᱱᱟᱜ ᱞᱟᱹᱞᱟᱹᱭ ᱛᱮᱱᱟᱜ ᱢᱮᱱᱟᱜ ᱛᱟᱵᱮᱱ ᱠᱷᱟᱱ, ᱢᱟ ᱞᱟᱹᱭ ᱵᱮᱱ᱾ ᱢᱟᱹᱡᱷᱤ ᱵᱟᱵᱟ, ᱵᱤᱪᱟᱹᱨᱤᱭᱟᱹ ᱵᱟᱵᱟ, ᱚᱱᱟ ᱤᱧᱟᱹᱜ ᱥᱟᱢᱟᱱᱱᱚ ᱠᱟᱹᱭ ᱠᱷᱟᱹᱛᱤᱨ ᱱᱚᱣᱟ ᱚᱲᱟᱜ ᱠᱷᱚᱱ ᱯᱮ ᱩᱰᱩᱠᱤᱧ ᱠᱟᱱᱟ᱾ ᱟᱫᱚ ᱤᱧ ᱫᱚ ᱪᱮᱫ ᱤᱧ ᱞᱟᱹᱭᱟ? ᱟᱯᱮ ᱵᱤᱪᱟᱹᱨᱤᱭᱟᱹ ᱡᱟᱦᱟᱸ ᱯᱮ ᱵᱤᱪᱟᱹᱨ ᱜᱚᱴᱟ ᱟᱠᱟᱫᱟ, ᱚᱱᱟ ᱟᱸᱡᱚᱢᱟᱢ ᱤᱧᱟᱹᱜ ᱩᱯᱨᱩᱢ᱾ ᱤᱧ ᱫᱩᱧ ᱦᱩᱭᱩᱜ ᱠᱟᱱᱟ ᱯᱟᱹᱴᱷᱩᱣᱟᱹ ᱠᱚᱲᱟ᱾ ᱟᱵᱚ ᱫᱤᱥᱚᱢ ᱨᱮ ᱟᱹᱫᱤᱵᱟᱹᱥᱤ ᱠᱷᱮᱨᱣᱟᱞ ᱦᱚᱯᱚᱱ ᱪᱮᱫ ᱞᱮᱠᱟ ᱢᱮᱱᱟᱜ ᱠᱚᱣᱟ, ᱪᱮᱫ ᱞᱮᱠᱟ ᱠᱚ ᱫᱚᱦᱚ ᱤᱫᱤᱭᱮᱫᱟ ᱟᱵᱚᱣᱟᱜ ᱞᱟᱹᱭ ᱞᱟᱠᱪᱟᱨ ᱟᱪᱟᱨ ᱵᱤᱪᱟᱹᱨ, ᱚᱱᱟ ᱠᱚ ᱪᱮᱛᱟᱱ ᱨᱮᱜᱮ ᱤᱧ ᱫᱚ PhDᱧ ᱠᱚᱨᱟᱣ ᱮᱫᱟ᱾ ᱠᱚᱨᱟᱣ ᱫᱟᱢ ᱛᱚ ᱪᱤᱠᱟᱹᱭᱮᱱᱟ? ᱠᱚᱨᱟᱣ ᱢᱮ᱾ ᱱᱚᱰᱮ ᱫᱚ ᱪᱮᱫ ᱮᱢ ᱧᱟᱢ ᱠᱟᱱᱟ? ᱱᱚᱰᱮ ᱫᱚ ᱪᱮᱫ ᱮᱢ ᱧᱟᱢ ᱠᱟᱱᱟ? ᱠᱚᱨᱟᱣ ᱮᱫᱟᱹᱧ ᱟᱢ ᱞᱮᱠᱟ ᱱᱚᱣᱟ ᱚᱱᱟ ᱫᱟᱨᱣᱟᱜ ᱨᱮᱫᱚ ᱵᱟᱝ᱾ ᱜᱚᱴᱟ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ, ᱜᱚᱴᱟ ᱫᱤᱥᱚᱢ ᱫᱟᱬᱟ ᱠᱟᱛᱮᱧ ᱯᱟᱸᱡᱟᱭᱮᱫᱟ ᱟᱹᱫᱤᱵᱟᱹᱥᱤ ᱠᱷᱮᱨᱣᱟᱞ ᱦᱚᱯᱚᱱ ᱪᱮᱫ ᱞᱮᱠᱟ ᱢᱮᱱᱟᱜ ᱠᱚᱣᱟ᱾ ᱟᱢᱮᱢ ᱵᱤᱪᱟᱹᱨ ᱮᱫᱟ ᱮᱢ ᱩᱰᱩᱠ᱾ ᱞᱟᱹᱭ ᱢᱮ, ᱮᱢ ᱩᱰᱩᱠ ᱫᱚ ᱪᱮᱫ ᱞᱮᱠᱟ? ᱚ, ᱚᱱᱟ ᱵᱟᱢ ᱵᱟᱲᱟᱭᱟ? ᱮ ᱢᱟᱹᱡᱷᱤ ᱵᱟ, ᱚᱱᱟ ᱵᱟᱭ ᱵᱟᱰᱟᱭᱟ᱾ ᱛᱟᱭ ᱜᱚᱴᱟ ᱫᱤᱥᱚᱢ ᱮ ᱫᱟᱬᱟ ᱵᱟᱲᱟᱭ ᱠᱟᱱᱟ᱾ ᱟᱸᱡᱚᱢ ᱢᱮ, ᱵᱷᱟᱞᱮ ᱴᱷᱤᱠ ᱟᱸᱡᱚᱢ ᱢᱮ, ᱞᱩᱛᱩᱨ ᱵᱤᱫ ᱠᱟᱛᱮ ᱟᱸᱡᱚᱢ ᱢᱮ᱾ ᱡᱟᱶᱟᱭ 10 ᱦᱟᱛ ᱫᱷᱩᱛᱤ ᱛᱮ ᱫᱷᱩᱛᱤ ᱠᱟᱛᱮ ᱵᱟᱹᱦᱩᱣᱟᱜ ᱵᱚᱦᱚᱜ ᱥᱚᱣᱟᱱ ᱥᱤᱸᱫᱩᱨᱮ ᱡᱚᱰ ᱯᱷᱟᱨᱪᱟ ᱠᱮᱫ ᱛᱟᱭᱟ᱾ ᱡᱟᱶᱟᱭ ᱵᱟᱹᱦᱩᱣᱟᱜ ᱛᱤ ᱨᱮᱱᱟᱜ ᱢᱮᱲᱦᱮᱫ ᱥᱟᱠᱚᱢᱮ ᱚᱨ ᱛᱩᱫ ᱠᱮᱫ ᱛᱟᱭᱟ᱾ ᱡᱟᱶᱟᱭ ᱟᱨ ᱵᱟᱹᱦᱩ ᱥᱟᱠᱟᱢ ᱠᱤᱱ ᱚᱨ ᱪᱤᱨᱟᱹ ᱠᱮᱫᱟ ᱟᱨ ᱞᱚᱴᱟ ᱫᱟᱜ ᱮ ᱛᱷᱤᱭᱟᱹ ᱴᱩᱲᱩᱡ ᱠᱮᱫᱟ᱾ ᱵᱟᱥ, ᱵᱩᱡᱷᱟᱹᱣ ᱠᱮᱫᱟᱢ? ᱵᱩᱡᱷᱟᱹᱣ ᱠᱮᱫᱟᱢ? ᱤᱱᱟᱹ ᱠᱷᱟᱱ ᱜᱮ ᱦᱩᱭᱱᱟ, ᱤᱱᱟᱹ ᱠᱷᱟᱱ ᱜᱮ᱾ ᱟᱫᱚ ᱪᱮᱫ? ᱟᱫᱚ ᱪᱮᱫ? ᱟᱨ ᱵᱟᱯᱞᱟ ᱨᱮ ᱢᱟᱛᱠᱚᱢ ᱵᱩᱴᱟᱹ ᱨᱮᱭᱟᱜ ᱵᱟᱠᱷᱮᱲ, ᱚᱱᱟᱢ ᱵᱟᱰᱟᱭᱟ? ᱫᱷᱚᱨᱚᱢ ᱨᱮᱱᱟᱜ ᱞᱚᱴᱟ ᱫᱟᱜ ᱫᱚᱲᱚᱢ ᱠᱟᱛᱮ ᱫᱷᱚᱨᱚᱢ ᱵᱚᱸᱜᱟ ᱠᱚ ᱵᱚᱸᱜᱟ ᱟᱫᱮ ᱛᱟᱦᱮᱸᱫ ᱟᱨ ᱠᱚ ᱵᱟᱠᱷᱮᱲ ᱞᱮᱫᱟ, ᱢᱮᱲᱦᱮᱫ ᱥᱤᱠᱲᱤ ᱛᱚᱯᱟᱜᱚᱜᱼᱟ, ᱠᱟᱛᱷᱟ ᱥᱤᱠᱲᱤ ᱫᱚ ᱟᱞᱚ ᱛᱚᱯᱟᱜᱚᱜ ᱢᱟ᱾ ᱟᱨ ᱠᱚ ᱞᱟᱹᱭ ᱞᱮᱫᱟ, ᱫᱟᱠᱟ ᱨᱚᱝᱜᱚ ᱩᱛᱩ ᱨᱚᱝᱜᱚᱜ ᱨᱮᱫᱚ ᱡᱟᱦᱟᱸᱭ ᱛᱟᱹᱱᱤᱡ ᱵᱟᱢ ᱧᱟᱢᱮ ᱨᱮᱦᱚᱸ ᱵᱟᱹᱲᱤᱭᱟᱹ ᱵᱟᱹᱲᱤᱭᱟᱹ ᱥᱮᱛᱟ ᱵᱟᱝᱠᱷᱟᱱ ᱢᱤᱫᱴᱟᱝ ᱞᱟᱹᱴᱷᱤ ᱨᱮᱦᱚᱸ ᱠᱷᱟᱹᱲᱭᱟᱹ ᱜᱚᱫ ᱠᱟᱜ ᱯᱮ᱾ ᱦᱮᱸ, ᱦᱮᱸ, ᱚᱱᱟ ᱫᱚᱧ ᱵᱟᱰᱟᱭᱟ᱾ ᱟᱫᱚ ᱪᱤᱠᱟᱹᱭᱮᱱᱟ? ᱟᱨᱮᱢ ᱵᱟᱲᱟᱭᱟ, ᱢᱤᱫᱴᱟᱝ ᱠᱤᱢᱤᱱᱮᱢ ᱟᱹᱜᱩ ᱞᱮᱠᱷᱟᱱ ᱚᱱᱟ ᱵᱷᱤᱛᱟᱹᱨ ᱚᱲᱟᱜ ᱨᱮ ᱵᱚᱸᱜᱟ ᱛᱟᱞᱟᱭᱮ ᱦᱩᱭᱩᱜᱼᱟ᱾ ᱦᱮᱸ, ᱚᱱᱟ ᱦᱚᱧ ᱵᱟᱰᱟᱭᱟ᱾ ᱛᱟᱦᱚᱞᱮ ᱠᱷᱟᱱ ᱚᱱᱮ ᱡᱮ ᱵᱷᱤᱛᱟᱹᱨ ᱚᱲᱟᱜ ᱨᱮᱢ ᱵᱚᱸᱜᱟ ᱛᱟᱞᱟ ᱟᱠᱟᱫᱮ, ᱚᱱᱮ ᱚᱸᱰᱮ ᱠᱷᱚᱱᱟᱜ ᱞᱟᱦᱟᱛᱮ ᱩᱰᱩᱠᱮᱢ᱾ ᱵᱤᱪᱟᱹᱨᱤᱭᱟᱹᱢ ᱩᱫᱩᱜᱚᱜ ᱠᱟᱱᱟ, ᱵᱤᱪᱟᱹᱨᱤᱭᱟᱹ᱾ ᱵᱟᱝ ᱢᱟᱱᱮ᱾ ᱵᱟᱝ ᱢᱟᱱᱮ ᱫᱚ ᱪᱮᱫ? ᱵᱟᱝ ᱢᱟᱱᱮ ᱫᱚ ᱪᱮᱫ? ᱪᱮᱫ ᱮᱢ ᱢᱚᱱᱮ ᱟᱠᱟᱫᱟ? ᱟᱭᱳ ᱦᱚᱲ ᱫᱚ ᱯᱷᱩᱴᱵᱚᱞ ᱞᱮᱠᱟᱢ ᱢᱚᱱᱮ ᱟᱠᱟᱫ ᱠᱚᱣᱟ, ᱱᱚᱣᱟ ᱫᱷᱟᱨᱮ ᱠᱷᱚᱱᱟᱜ ᱦᱟᱱᱟ ᱫᱷᱟᱨᱮ, ᱦᱟᱱᱟ ᱫᱷᱟᱨᱮ ᱠᱷᱚᱱᱟᱜ ᱱᱚᱣᱟ ᱫᱷᱟᱨᱮ᱾ ᱟᱭᱳ ᱦᱚᱲ ᱫᱚ ᱱᱩᱱᱟᱹᱜ ᱱᱤᱫᱷᱟᱹᱱᱮᱢ ᱢᱚᱱᱮ ᱟᱠᱟᱫ ᱠᱚᱣᱟ᱾ ᱟᱭᱳ ᱦᱚᱲ ᱡᱩᱫᱤ ᱵᱟᱝ ᱠᱚ ᱛᱟᱦᱮᱱᱟ, ᱢᱟᱹᱱᱢᱤ ᱵᱟᱝ ᱠᱚ ᱵᱚᱨᱠᱮᱛᱚᱜᱼᱟ᱾ ᱟᱢ ᱮᱠᱞᱟ ᱛᱮ ᱱᱚᱣᱟ ᱫᱷᱟᱹᱨᱛᱤ ᱨᱮ ᱢᱟᱱᱣᱟᱢ ᱵᱚᱨᱠᱮᱛ ᱫᱟᱲᱮᱭᱟᱠᱚᱣᱟ? ᱵᱟᱝ ᱢᱟᱱᱮ᱾ ᱵᱟᱝ ᱢᱟᱱᱮ ᱫᱚ ᱪᱮᱫ? ᱵᱟᱝ ᱢᱟᱱᱮ ᱫᱚ ᱪᱮᱫ? ᱟᱨ ᱢᱟᱹᱡᱷᱤ ᱵᱟᱵᱟ, ᱟᱵᱮᱱ ᱦᱚᱸ ᱪᱮᱫᱟᱜ ᱱᱚᱝᱠᱟᱱ ᱦᱚᱦᱚ ᱨᱮᱵᱮᱱ ᱥᱮᱴᱮᱨ ᱟᱠᱟᱱᱟ? ᱵᱟᱝᱟ ᱵᱟᱹᱵᱩ, ᱟᱹᱞᱤᱧ ᱫᱚ ᱱᱚᱝᱠᱟᱱ ᱜᱟᱞᱢᱟᱨᱟᱣ ᱞᱟᱹᱜᱤᱫ ᱛᱮᱫᱚ ᱟᱹᱞᱤᱧ ᱫᱚ ᱵᱟᱹᱞᱤᱧ ᱥᱮᱴᱮᱨ ᱟᱠᱟᱱᱟ᱾ ᱟᱹᱞᱤᱧ ᱫᱚ ᱢᱟᱹᱡᱷᱤ ᱢᱟᱹᱡᱷᱤ ᱯᱳᱭᱞᱳ ᱞᱮᱠᱟᱛᱮ ᱜᱟᱞᱢᱟᱨᱟᱣ ᱥᱚᱡᱷᱮ ᱞᱟᱹᱜᱤᱫ ᱛᱮᱞᱤᱧ ᱥᱮᱴᱮᱨ ᱞᱮᱱᱟ᱾ ᱢᱟᱹᱡᱷᱤ ᱵᱟᱵᱟ, ᱟᱵᱮᱱᱟᱜ ᱩᱭᱦᱟᱹᱨ ᱵᱷᱟᱵᱽᱱᱟ ᱟᱹᱰᱤ ᱴᱷᱤᱠ, ᱟᱹᱰᱤ ᱟᱹᱰᱤ ᱢᱚᱡᱽ᱾ ᱚᱱᱟᱛᱮ ᱟᱹᱰᱤ ᱟᱹᱰᱤ ᱥᱟᱨᱦᱟᱣ᱾ ᱟᱯᱮ ᱢᱟᱹᱡᱷᱤ ᱵᱟᱵᱟ ᱠᱚ ᱢᱮᱱᱟᱜ ᱯᱮ ᱠᱷᱟᱹᱛᱤᱨ ᱜᱮ ᱛᱮᱦᱮᱧ ᱟᱵᱚᱣᱟᱜ ᱨᱤᱞᱟᱹᱢᱟᱞᱟ ᱠᱷᱮᱨᱣᱟᱞ ᱥᱟᱶᱛᱟ ᱨᱤᱞᱟᱹᱢᱟᱞᱟ ᱜᱮ ᱢᱮᱱᱟᱜᱼᱟ᱾ ᱟᱨ ᱱᱚᱝᱠᱟ ᱜᱮ ᱨᱤᱞᱟᱹᱢᱟᱞᱟ ᱡᱤᱭᱟᱹᱲ ᱫᱚᱦᱚᱭ ᱯᱮ ᱢᱟᱹᱡᱷᱤ ᱵᱟᱵᱟ, ᱱᱚᱝᱠᱟ ᱜᱮ ᱡᱤᱭᱟᱹᱲ ᱫᱚᱦᱚᱭ ᱯᱮ᱾ ᱦᱳᱭ ᱵᱟᱹᱵᱩ, ᱟᱞᱮ ᱢᱟᱹᱡᱷᱤ ᱵᱟᱵᱟ ᱠᱚᱦᱚᱸ ᱞᱮ ᱠᱷᱚᱡᱚᱜ ᱠᱟᱱᱟ, ᱟᱢ ᱞᱮᱠᱟᱱ ᱯᱟᱹᱴᱷᱩᱣᱟᱹ ᱜᱤᱫᱟᱹᱨ ᱠᱚ ᱤᱱᱠᱟᱹ ᱜᱮ ᱢᱟᱲᱟᱝ ᱥᱮᱫ ᱛᱟᱲᱟᱢ ᱞᱟᱦᱟ ᱤᱫᱤ ᱛᱟᱵᱚᱱ ᱯᱮ᱾ ᱮᱱᱛᱮ ᱠᱷᱟᱱ ᱟᱵᱚ ᱱᱚᱣᱟ ᱥᱚᱢᱟᱡᱽ ᱱᱟᱯᱟᱭ ᱜᱮ ᱛᱟᱦᱮᱸ ᱤᱫᱤᱜ ᱛᱟᱵᱚᱱᱟ ᱵᱟᱹᱵᱩ, ᱱᱟᱯᱟᱭ ᱜᱮ ᱛᱟᱦᱮᱸ ᱤᱫᱤᱜ ᱛᱟᱵᱚᱱᱟ᱾ ᱮᱱᱠᱷᱟᱱ ᱢᱟᱹᱡᱷᱤ ᱵᱟᱵᱟ, ᱱᱩᱭ ᱵᱤᱪᱟᱹᱨᱤᱭᱟᱹ ᱫᱚ ᱚᱠᱚᱭ ᱟᱛᱮ ᱵᱤᱪᱟᱹᱨᱤᱭᱟᱹ ᱟᱠᱟᱱᱟᱭ, ᱟᱵᱮᱱ ᱵᱮᱱ ᱵᱟᱰᱟᱭᱟ? ᱵᱟᱝᱟ ᱵᱟᱹᱵᱩ, ᱟᱹᱞᱤᱧ ᱫᱚ ᱱᱩᱭ ᱫᱚ ᱵᱟᱹᱞᱤᱧ ᱵᱟᱰᱟᱭᱟ᱾ ᱵᱟᱹᱞᱤᱧ ᱵᱟᱰᱟᱭᱟ᱾ ᱛᱟᱦᱚᱞᱮ ᱠᱷᱟᱱ ᱱᱩᱭ ᱫᱚ ᱥᱟᱶᱛᱟ ᱨᱮᱱ ᱵᱤᱪᱟᱹᱨᱤᱭᱟᱹ ᱫᱚ ᱵᱟᱝ ᱠᱟᱱᱟ, ᱱᱩᱭ ᱫᱚ ᱢᱤᱫᱴᱟᱝ ᱜᱟᱶᱛᱟ ᱨᱮᱱ ᱵᱤᱪᱟᱹᱨᱤᱭᱟᱹ ᱠᱟᱱᱟᱭ, ᱜᱟᱶᱛᱟ ᱨᱮᱱ᱾ ᱱᱩᱭ ᱫᱚ ᱢᱤᱫᱴᱟᱝ ᱵᱷᱩᱣᱟᱹ ᱵᱤᱪᱟᱹᱨᱤᱭᱟᱹ ᱠᱟᱱᱟᱭ, ᱵᱷᱩᱣᱟᱹ ᱵᱤᱪᱟᱹᱨᱤᱭᱟᱹ᱾ ᱞᱟᱹᱭ ᱢᱮ, ᱞᱟᱹᱭ ᱢᱮ, ᱟᱢ ᱫᱚ ᱱᱚᱰᱮ ᱚᱠᱚᱭ ᱟᱹᱜᱩ ᱟᱠᱟᱫ ᱢᱮᱭᱟ? ᱞᱟᱹᱭ ᱢᱮ, ᱟᱨ ᱵᱟᱝᱠᱷᱟᱱ᱾ ᱦᱮᱸ, ᱞᱟᱹᱭ ᱫᱟᱹᱧ, ᱞᱟᱹᱭ ᱫᱟᱹᱧ, ᱞᱟᱹᱭ ᱫᱟᱹᱧ᱾ ᱤᱧ ᱫᱚ ᱱᱩᱭ ᱞᱩᱵᱟᱹ ᱜᱮ ᱟᱹᱜᱩ ᱟᱠᱟᱫᱤᱧᱟᱭ᱾ ᱟᱨᱮ ᱢᱤᱛᱟᱹᱧ ᱠᱟᱱᱟ, ᱤᱧᱟᱹᱜ ᱠᱟᱹᱢᱤᱢ ᱦᱟᱹᱥᱤᱞ ᱞᱮᱠᱷᱟᱱ 50,000 ᱴᱟᱠᱟ ᱟᱨ ᱜᱟᱹᱰᱤ ᱛᱤᱧ ᱤᱫᱤ ᱟᱹᱜᱩ ᱢᱮᱭᱟ᱾ ᱵᱟᱦ, ᱞᱩᱵᱟᱹ ᱵᱟᱹᱵᱩ, ᱵᱟᱦ᱾ ᱟᱵᱮᱱᱟᱜ ᱫᱚ ᱴᱟᱠᱟ ᱯᱚᱭᱥᱟ ᱢᱮᱱᱟᱜᱼᱟ ᱢᱮᱱᱛᱮ ᱵᱮᱱ ᱢᱚᱱᱮᱭᱮᱫᱟ ᱱᱚᱣᱟ ᱫᱤᱥᱚᱢ ᱫᱚ ᱟᱵᱮᱱᱟᱜ᱾ ᱚᱱᱟᱛᱮ ᱡᱟᱦᱟᱸ ᱵᱮᱱ ᱢᱚᱱᱮᱭᱮᱫᱟ ᱚᱱᱟ ᱠᱚᱵᱮᱱ ᱠᱚᱨᱟᱣ ᱮᱫᱟ᱾ ᱟᱵᱮᱱ ᱫᱚ ᱦᱚᱸᱜᱼᱚ ᱱᱚᱝᱠᱟ ᱪᱷᱚᱞ ᱠᱟᱛᱮ, ᱥᱟᱢᱟᱱᱱᱚ ᱠᱟᱹᱭ ᱠᱷᱟᱹᱛᱤᱨ, ᱚᱠᱟᱨᱮ ᱡᱟᱸᱜᱟ ᱛᱮ ᱛᱟᱹᱲᱠᱩᱡ ᱠᱟᱛᱮ ᱫᱟᱜ ᱮ ᱛᱟᱝ ᱟᱫ ᱵᱮᱱ ᱠᱷᱟᱹᱛᱤᱨ ᱵᱟᱝᱢᱟ ᱚᱱᱟ ᱫᱚ ᱡᱟᱸᱜᱟ ᱫᱟᱜ ᱮ ᱧᱩ ᱦᱚᱪᱚᱭᱮᱫ ᱵᱮᱱᱟ᱾ ᱱᱩᱭ ᱦᱟᱨᱟ ᱠᱚᱫᱚ ᱚᱞᱚᱜ ᱠᱩᱲᱤ ᱜᱤᱫᱽᱨᱟᱹ, ᱩᱱᱟᱹᱜ ᱫᱚ ᱵᱟᱭ ᱵᱟᱰᱟᱭᱟ ᱟᱪᱟᱨ ᱵᱮᱣᱦᱟᱨ᱾ ᱱᱩᱭ ᱫᱚ ᱟᱵᱮᱱᱤᱡ ᱠᱩᱲᱤ ᱜᱤᱫᱽᱨᱟᱹ ᱢᱚᱱᱮ ᱠᱟᱛᱮ ᱵᱟᱵᱮᱱ ᱥᱤᱠᱷᱟᱹᱣ ᱯᱟᱲᱦᱟᱣ ᱞᱮᱫᱮᱭᱟ᱾ ᱟᱨ ᱵᱟᱹᱵᱩ, ᱟᱢ ᱦᱚᱸ ᱵᱟᱹᱦᱩᱢ ᱠᱩᱥᱤᱭᱟᱭᱟ ᱥᱮ ᱵᱟᱝ? ᱤᱧ ᱫᱚ ᱞᱟᱦᱟ ᱠᱷᱚᱱ ᱜᱤᱧ ᱢᱮᱱ ᱟᱹᱜᱩᱭᱮᱫᱟ, ᱤᱧ ᱟᱭᱳ, ᱤᱧ ᱵᱟᱵᱟ ᱤᱧᱟᱹᱜ ᱠᱟᱛᱷᱟ ᱜᱮ ᱵᱟᱹᱠᱤᱱ ᱟᱸᱡᱚᱢ ᱮᱫᱟ᱾ ᱤᱧ ᱫᱚ ᱱᱩᱭ ᱵᱟᱹᱦᱩ ᱵᱮᱜᱚᱨ ᱚᱦᱚᱧ ᱛᱟᱦᱮᱸ ᱠᱮᱭᱟ, ᱚᱦᱚᱧ ᱛᱟᱦᱮᱸ ᱠᱮᱭᱟ᱾ ᱞᱟᱹᱭ ᱢᱮ, ᱞᱟᱹᱭ ᱢᱮ᱾ ᱦᱳᱭ ᱯᱮᱲᱟ ᱵᱟᱵᱟ, ᱱᱩᱭᱟᱜ ᱫᱚ ᱮᱠᱟᱞ ᱠᱟᱹᱭ ᱜᱮ ᱵᱟᱹᱱᱩᱜ ᱟᱠᱟᱫ ᱛᱟᱭᱟ ᱯᱮᱲᱟ ᱵᱟᱵᱟ, ᱮᱠᱟᱞ ᱠᱟᱹᱭ ᱜᱮ ᱵᱟᱹᱱᱩᱜ ᱟᱠᱟᱫ ᱛᱟᱭᱟ᱾ ᱛᱟᱦᱚᱞᱮ ᱠᱷᱟᱱ ᱱᱩᱠᱤᱱᱟᱜ ᱢᱚᱱᱮ ᱫᱚ ᱢᱤᱫ ᱜᱮᱭᱟ᱾ ᱟᱵᱮᱱᱟᱜ ᱵᱟᱝ ᱠᱩᱥᱤ ᱨᱟᱹᱡᱤ ᱠᱷᱟᱹᱛᱤᱨ ᱜᱮ ᱱᱩᱠᱤᱱᱟᱜ ᱥᱩᱠ ᱨᱮᱱᱟᱜ ᱠᱩᱠᱢᱩ ᱵᱮᱱ ᱨᱟᱹᱯᱩᱫ ᱪᱷᱤᱝ ᱪᱷᱟᱹᱛᱩᱨ ᱞᱟᱹᱜᱤᱫ᱾ ᱪᱷᱤ, ᱪᱷᱤ, ᱪᱷᱤ᱾ ᱟᱵᱮᱱ ᱫᱚ ᱟᱭᱳ ᱵᱟᱵᱟ ᱫᱚᱵᱮᱱ ᱵᱟᱝ ᱠᱟᱱᱟ᱾ ᱤᱠᱟᱹ ᱠᱟᱹᱞᱤᱧ ᱢᱮ ᱵᱟᱹᱵᱩ᱾ ᱤᱧ ᱫᱚ ᱤᱠᱟᱹ ᱨᱮᱫᱚ ᱚᱠᱚᱭ ᱦᱚᱸᱧ ᱵᱟᱝ ᱠᱟᱱᱟ᱾ ᱵᱟᱵᱟ᱾ ᱵᱮᱴᱟ᱾ ᱤᱧ ᱴᱷᱮᱱ ᱫᱚ ᱵᱟᱝ, ᱫᱤᱥᱚᱢ ᱨᱮᱱ ᱵᱟᱵᱟ ᱛᱟᱠᱚ ᱴᱷᱮᱱ ᱤᱠᱟᱹ ᱦᱟᱛᱟᱣ ᱵᱮᱱ ᱵᱮᱴᱟ, ᱫᱤᱥᱚᱢ ᱨᱮᱱ ᱵᱟᱵᱟ ᱛᱟᱠᱚ ᱴᱷᱮᱱ ᱤᱠᱟᱹ ᱦᱟᱛᱟᱣ ᱵᱮᱱ᱾ ᱫᱤᱥᱚᱢ ᱨᱮᱱ ᱵᱟᱵᱟ ᱛᱟᱠᱚ, ᱤᱠᱟᱹ ᱠᱟᱹᱞᱤᱧ ᱯᱮ ᱵᱟᱵᱟ, ᱤᱠᱟᱹ ᱠᱟᱹᱞᱤᱧ ᱯᱮ᱾ ᱟᱨ ᱱᱚᱜᱼᱚ ᱱᱚᱝᱠᱟᱱ ᱢᱤᱫ ᱵᱟᱨ ᱵᱤᱪᱟᱹᱨᱤᱭᱟᱹ ᱜᱮ ᱱᱩᱠᱩ ᱫᱚ ᱥᱟᱶᱛᱟ ᱨᱮ ᱵᱟᱹᱞᱤᱥ ᱠᱚ ᱮᱦᱚᱵ ᱟᱠᱟᱫᱟ᱾ ᱱᱩᱠᱩ ᱫᱚ ᱥᱟᱶᱛᱟ ᱨᱮᱱ ᱦᱩᱛᱤ᱾ ᱱᱚᱜᱼᱚ ᱱᱚᱝᱠᱟᱱ ᱢᱤᱫ ᱵᱟᱨ ᱵᱤᱪᱟᱹᱨᱤᱭᱟᱹ ᱜᱮ ᱟᱵᱚᱣᱟᱜ ᱨᱤᱞᱟᱹᱢᱟᱞᱟ ᱠᱷᱮᱨᱣᱟᱞ ᱥᱟᱶᱛᱟ ᱠᱚ ᱵᱚᱠᱚᱞ ᱵᱚᱰᱮᱭᱮᱫᱟ᱾ ᱚᱱᱟᱛᱤᱧ ᱢᱮᱱᱮᱫᱟ, ᱫᱤᱥᱚᱢ ᱨᱮᱱ ᱢᱟᱹᱡᱷᱤ ᱵᱟᱵᱟ ᱠᱚ, ᱫᱮᱱ ᱛᱮᱭᱟᱨ ᱛᱟᱵᱚᱱ ᱯᱮ ᱢᱟᱹᱡᱷᱤ ᱯᱟᱭᱲᱟ, ᱟᱨ ᱚᱱᱟ ᱯᱟᱭᱲᱟ ᱛᱮᱵᱚᱱ ᱯᱟᱭᱲᱟ ᱠᱚᱣᱟ, ᱮᱱᱠᱷᱟᱱ ᱜᱮ ᱟᱵᱚᱣᱟᱜ ᱨᱤᱞᱟᱹᱢᱟᱞᱟ ᱠᱷᱮᱨᱣᱟᱲ ᱥᱟᱶᱛᱟ ᱨᱤᱞᱟᱹᱢᱟᱞᱟ ᱜᱮ ᱛᱟᱦᱮᱱᱟ᱾ ᱵᱟᱝᱟ ᱵᱮᱴᱟ, ᱟᱞᱚᱯᱮ ᱯᱟᱭᱲᱟ ᱠᱚᱣᱟ ᱵᱮᱴᱟ, ᱟᱞᱚᱯᱮ ᱯᱟᱭᱲᱟ ᱠᱚᱣᱟ᱾ ᱵᱟᱠᱷᱟᱱ ᱠᱚ ᱜᱚᱡ ᱩᱛᱟᱹᱨᱚᱜᱼᱟ ᱵᱮᱴᱟ, ᱜᱚᱡ ᱩᱛᱟᱹᱨᱚᱜᱼᱟ᱾ ᱚᱱᱠᱟᱱ ᱯᱟᱭᱲᱟ ᱫᱚ ᱵᱟᱝᱟ ᱵᱟᱵᱟ, ᱚᱱᱠᱟᱱ ᱯᱟᱭᱲᱟ ᱫᱚ ᱵᱟᱝ᱾ ᱚᱱᱮ ᱵᱤᱦᱟᱹ ᱵᱟᱯᱞᱟ ᱨᱮ ᱢᱟᱹᱡᱷᱤ ᱵᱟᱵᱟ ᱡᱮᱞᱮᱠᱟ ᱦᱚᱨ ᱰᱟᱦᱟᱨᱮ ᱟᱲᱟᱜᱟ, ᱴᱷᱤᱠ ᱚᱱᱮ ᱚᱱᱠᱟ ᱜᱮ ᱚᱱᱮ ᱚᱱᱟ ᱯᱟᱭᱲᱟ ᱛᱮ ᱢᱟᱹᱡᱷᱤ ᱵᱟᱵᱟ ᱯᱮ ᱫᱷᱟᱣ ᱵᱟᱹᱭ ᱵᱟᱹᱭ ᱛᱮᱭ ᱫᱚᱦᱚ ᱟᱬᱜᱚᱣᱟᱭᱟ᱾ ᱟᱨ ᱵᱤᱪᱟᱹᱨ ᱴᱟᱺᱰᱤ ᱨᱮ ᱡᱟᱦᱟᱸ ᱛᱤᱱᱟᱹᱜ ᱠᱚ ᱛᱟᱦᱮᱱ, ᱡᱚᱛᱚ ᱦᱚᱲ ᱛᱮᱠᱚ ᱫᱚᱦᱚ ᱟᱬᱜᱚᱣᱟᱭᱟ᱾ ᱮᱱᱟᱱ ᱵᱮᱥ ᱢᱚᱴᱟ ᱢᱚᱴᱟᱢ ᱦᱚᱠᱟᱭᱮᱫ ᱛᱟᱦᱮᱸᱫ, ᱪᱷᱮᱠᱟ ᱢᱮᱭᱟᱞᱟᱝ, ᱪᱷᱮᱠᱟ ᱢᱮᱭᱟᱞᱟᱝ᱾ ᱱᱤᱛ ᱟᱢ ᱯᱟᱹᱨᱤ ᱱᱚᱝᱠᱟ ᱯᱟᱭᱲᱟ ᱞᱟᱝ ᱯᱟᱭᱲᱟ ᱦᱚᱪᱚ ᱢᱮᱭᱟ, ᱡᱟᱦᱟᱸ ᱚᱲᱟᱜ ᱨᱮᱢ ᱵᱚᱞᱚᱜᱼᱟ, ᱩᱰᱩᱠᱚᱜ ᱨᱮᱭᱟᱜ ᱫᱩᱣᱟᱹᱨ ᱵᱟᱢ ᱧᱟᱢᱟ᱾ ᱤᱧ ᱫᱚ ᱟᱫᱚ ᱟᱞᱚᱯᱮ ᱯᱟᱭᱲᱟᱧᱟ, ᱤᱧ ᱫᱚ ᱟᱫᱚ ᱟᱞᱚᱯᱮ ᱯᱟᱭᱲᱟᱧᱟ᱾ ᱤᱧ ᱫᱚ ᱟᱫᱚ ᱛᱤᱥ ᱦᱚᱸ ᱵᱟᱹᱧ ᱵᱤᱪᱟᱹᱨᱤᱭᱟ, ᱛᱤᱥ ᱦᱚᱸ ᱵᱟᱹᱧ ᱵᱤᱪᱟᱹᱨᱤᱭᱟ, ᱟᱨ ᱛᱤᱥ ᱦᱚᱸ ᱱᱚᱝᱠᱟ ᱫᱚ ᱵᱟᱹᱧ ᱵᱤᱪᱟᱹᱨᱟ᱾ ᱮ ᱫᱤᱥᱚᱢ ᱨᱮᱱ ᱵᱟᱵᱟ ᱛᱟᱠᱚ, ᱤᱧ ᱫᱚ ᱤᱠᱟᱹ ᱠᱟᱹᱧ ᱯᱮ ᱵᱟᱵᱟ, ᱤᱧ ᱫᱚ ᱤᱠᱟᱹ ᱠᱟᱹᱧ ᱯᱮ᱾ ᱮ ᱞᱚᱵᱟ ᱵᱟᱹᱵᱩ, ᱞᱚᱵᱟ ᱵᱟᱹᱵᱩ, ᱢᱟ, ᱢᱟ, ᱟᱫᱚ ᱤᱧ ᱫᱚᱧ ᱪᱟᱞᱟᱜ ᱠᱟᱱᱟ, ᱢᱟ᱾ ᱦᱟᱯᱮ ᱛᱤᱸᱜᱩ ᱞᱮᱱ ᱢᱮ, ᱵᱟᱢ ᱪᱟᱞᱟᱜ ᱠᱟᱱᱟ? ᱟᱸᱡᱚᱢ ᱛᱚᱨᱟ ᱞᱮᱢ᱾ ᱫᱤᱥᱚᱢ ᱨᱮᱱ ᱢᱟᱹᱡᱷᱤ ᱵᱟᱵᱟ ᱠᱚ, ᱥᱮᱫᱟᱭ 1855 ᱥᱟᱞ ᱨᱮ ᱛᱮᱦᱮᱧ ᱞᱮᱠᱟᱱ ᱫᱤᱱ ᱨᱮ ᱥᱤᱫᱩ ᱠᱟᱹᱱᱩᱣᱟᱜ ᱩᱨᱟᱹᱞ ᱛᱮ ᱠᱷᱮᱨᱣᱟᱞ ᱠᱚ ᱡᱩᱢᱤᱫ ᱞᱮᱱᱟ᱾ ᱛᱮᱦᱮᱧ ᱦᱚᱸ ᱟᱵᱚ ᱡᱩᱢᱤᱫᱚᱜ ᱞᱟᱜᱟᱣ ᱵᱚᱱᱟ᱾ ᱪᱮᱫᱟᱜ ᱥᱮ ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ᱾ ᱥᱟᱹᱨᱤᱭᱟᱜ ᱜᱮᱵᱚᱱ ᱵᱤᱪᱟᱹᱨ ᱢᱟ, ᱛᱟᱦᱞᱮ ᱠᱷᱟᱱ ᱟᱵᱚᱣᱟᱜ ᱥᱟᱹᱨᱤ ᱫᱷᱚᱨᱚᱢ ᱦᱚᱸ ᱥᱟᱹᱨᱤ ᱜᱮ ᱛᱟᱦᱮᱱᱟ᱾ ᱮ ᱭᱩ, ᱮ ᱵᱩᱰᱷᱤ, ᱫᱮᱞᱟ ᱟᱵᱚ ᱥᱟᱢᱟᱝ ᱨᱮ ᱪᱟᱸᱫᱚ ᱵᱚᱸᱜᱟᱭ ᱛᱤᱸᱜᱩ ᱟᱠᱟᱱᱟ, ᱫᱮᱞᱟ ᱵᱚᱱ ᱡᱚᱦᱟᱨᱟᱭᱟ᱾ ᱵᱟᱝᱟ ᱵᱟᱵᱟ, ᱤᱧ ᱫᱚ ᱪᱟᱸᱫᱚ ᱦᱚᱧ ᱵᱟᱝ ᱠᱟᱱᱟ, ᱵᱚᱸᱜᱟ ᱵᱩᱨᱩ ᱦᱚᱧ ᱵᱟᱝ ᱠᱟᱱᱟ᱾ ᱟᱯᱮ ᱫᱚ ᱟᱵᱚᱨᱮᱱ ᱡᱟᱦᱮᱨ ᱜᱟᱲ ᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱟᱞᱮ ᱥᱟᱞᱮ ᱫᱮᱵᱟ ᱥᱮᱵᱟ ᱠᱚᱯᱮ ᱟᱨ ᱡᱚᱦᱟᱨ ᱟᱠᱚ ᱯᱮ, ᱛᱟᱦᱞᱮ ᱠᱷᱟᱱ ᱜᱮᱵᱚᱱ ᱩᱯᱠᱟᱹᱨᱚᱜᱼᱟ ᱵᱟᱵᱟ, ᱛᱟᱦᱞᱮ ᱠᱷᱟᱱ ᱜᱮᱵᱚᱱ ᱩᱯᱠᱟᱹᱨᱚᱜᱼᱟ᱾ ᱵᱮᱴᱟ, ᱟᱢ ᱫᱚ ᱟᱵᱚᱨᱮᱱ ᱵᱚᱸᱜᱟ ᱵᱩᱨᱩ ᱠᱚ ᱥᱚᱛᱚ ᱟᱹᱜᱩ ᱟᱠᱟᱫ ᱢᱮᱭᱟ ᱵᱮᱴᱟ, ᱟᱨ ᱵᱟᱝᱠᱷᱟᱱ ᱱᱩᱭ ᱤᱧᱤᱡ ᱵᱩᱰᱷᱤ ᱫᱚᱠᱚ ᱮᱢ ᱩᱰᱩᱠ ᱠᱮᱭᱟ ᱵᱮᱴᱟ, ᱮᱢ ᱩᱰᱩᱠ ᱠᱮᱭᱟ᱾ ᱚᱱᱟ ᱫᱚ ᱵᱟᱝ ᱦᱩᱭᱩᱜᱼᱟ ᱵᱟᱵᱟ, ᱚᱱᱟ ᱫᱚ ᱵᱟᱝ ᱦᱩᱭᱩᱜᱼᱟ᱾ ᱤᱧᱤᱧ ᱢᱚᱱᱮᱭᱟ ᱮᱢ ᱩᱰᱩᱠ ᱫᱚ ᱟᱵᱚᱣᱟᱜ ᱥᱟᱶᱛᱟ ᱨᱮᱭᱟᱜ ᱟᱹᱨᱤ ᱫᱚ ᱵᱟᱝ ᱠᱟᱱᱟ᱾ ᱱᱚᱣᱟ ᱟᱹᱨᱤ ᱫᱚ ᱥᱮᱫᱟᱭ ᱨᱟᱡᱽ ᱨᱟᱯᱟᱡᱽ ᱟᱢᱚᱞ ᱨᱮ ᱩᱱᱠᱩ ᱟᱵᱚᱨᱮᱱ ᱡᱚᱢᱤᱫᱟᱨ ᱡᱳᱛᱫᱟᱨ ᱠᱚ ᱟᱠᱚᱣᱟᱜ ᱠᱟᱹᱢᱤ ᱦᱟᱹᱥᱤᱞ ᱞᱟᱹᱜᱤᱫ ᱡᱳᱨ ᱠᱟᱛᱮ ᱥᱤᱭᱟᱹᱡᱟᱹᱨᱤ ᱟᱹᱨᱤ ᱟᱵᱚᱣᱟᱜ ᱥᱟᱶᱛᱟ ᱨᱮᱠᱚ ᱚᱨᱥᱚᱝ ᱟᱹᱜᱩ ᱟᱠᱟᱫᱟ᱾ ᱢᱮᱱᱠᱷᱟᱱ ᱱᱚᱣᱟ ᱫᱚ ᱟᱵᱚᱣᱟᱜ ᱥᱟᱶᱛᱟ ᱨᱮ ᱢᱤᱫ ᱢᱟᱨᱟᱝ ᱟᱡᱟᱨ ᱞᱮᱠᱟ ᱛᱤᱸᱜᱩ ᱟᱠᱟᱱᱟ᱾ ᱪᱮᱫᱟᱜ ᱥᱮ ᱵᱚᱦᱚᱜ ᱦᱚᱨᱟᱥᱤ ᱥᱤᱸᱫᱩᱨ ᱡᱚᱫ ᱯᱷᱟᱨᱪᱟ ᱠᱟᱛᱮ ᱛᱤ ᱨᱮᱱᱟᱜ ᱢᱮᱲᱦᱮᱫ ᱥᱟᱠᱚᱢ ᱚᱨ ᱛᱩᱫ ᱞᱮᱠᱷᱟᱱ, ᱥᱟᱠᱟᱢ ᱚᱨ ᱪᱤᱨᱟᱹ ᱠᱟᱛᱮ ᱞᱚᱴᱟ ᱫᱟᱜ ᱛᱷᱟᱹᱨᱤ ᱛᱩᱞᱩᱡ ᱞᱮᱠᱷᱟᱱ ᱮᱢ ᱩᱰᱩᱠ ᱫᱚ ᱵᱟᱝ ᱠᱟᱱᱟ᱾ ᱚᱱᱮ ᱡᱮ ᱵᱷᱤᱛᱟᱹᱨ ᱚᱲᱟᱜ ᱨᱮᱵᱚᱱ ᱵᱚᱸᱜᱟ ᱛᱟᱞᱟᱭᱮᱫ ᱠᱚ, ᱚᱱᱮ ᱚᱸᱰᱮ ᱠᱷᱚᱱ ᱫᱚ ᱵᱟᱝ ᱵᱚᱱ ᱮᱢ ᱩᱰᱩᱠᱮᱫ ᱠᱚᱣᱟ᱾ ᱚᱱᱟᱛᱤᱧ ᱢᱮᱱ ᱮᱫᱟ, ᱢᱤᱫ ᱫᱤᱱ ᱦᱤᱞᱳᱜ ᱱᱩᱭ ᱵᱟᱹᱦᱩ ᱜᱤᱫᱽᱨᱟᱹᱭ ᱫᱟᱜ ᱫᱩᱲᱩᱡ ᱞᱮᱱᱠᱷᱟᱱ, ᱩᱱᱫᱚ ᱩᱱᱤ ᱥᱟᱶᱛᱮ ᱵᱷᱟᱹᱭ ᱵᱷᱟᱭᱟᱛ ᱠᱚᱜᱮ ᱠᱚ ᱪᱷᱩᱛ ᱵᱩᱠᱩᱛᱚᱜᱼᱟ᱾ ᱚᱱᱟᱛᱤᱧ ᱢᱮᱱ ᱮᱫᱟ, ᱱᱚᱣᱟ ᱟᱡᱟᱨ ᱡᱩᱫᱤ ᱟᱵᱚ ᱥᱟᱶᱛᱟ ᱠᱷᱚᱱᱟᱜ ᱥᱟᱦᱟᱭ ᱦᱩᱭᱩᱜ ᱛᱟᱵᱚᱱᱟ, ᱛᱟᱦᱚᱞᱮ ᱠᱷᱟᱱ ᱡᱚᱠᱷᱚᱱ ᱜᱮ ᱟᱛᱳ ᱨᱮ ᱱᱟᱣᱟ ᱯᱮᱲᱟ ᱚᱲᱟᱜ ᱦᱩᱭᱩᱜᱼᱟ, ᱩᱱ ᱡᱚᱠᱷᱚᱱ ᱢᱟᱹᱡᱷᱤ ᱵᱟᱵᱟ ᱩᱱᱤ ᱜᱟᱹᱞᱤᱢ ᱵᱟᱵᱟᱭ ᱢᱮᱛᱟᱭ ᱢᱟ, ᱚᱱᱟᱨᱮ ᱵᱩᱡᱽ ᱵᱟᱰᱟᱭ ᱞᱟᱹᱜᱤᱫ ᱚᱠᱛᱚ ᱦᱟᱛᱟᱣ ᱛᱟᱵᱚᱱ ᱯᱮ᱾ ᱠᱚᱲᱟ ᱜᱤᱫᱽᱨᱟᱹ, ᱠᱩᱲᱤ ᱜᱤᱫᱽᱨᱟᱹ ᱠᱩᱞᱤ ᱵᱩᱡᱽ ᱠᱤᱱ ᱢᱟᱵᱚᱱ, ᱟᱨ ᱵᱚᱱ ᱢᱮᱛᱟ ᱠᱤᱱ ᱢᱟ, ᱟᱵᱮᱱ ᱫᱚ ᱥᱟᱨᱟ ᱡᱤᱭᱚᱱ ᱵᱷᱳᱨ ᱟᱵᱮᱱ ᱜᱮᱵᱮᱱ ᱛᱟᱦᱮᱱᱟ᱾ ᱵᱮᱴᱟ᱾ ᱦᱳᱭ ᱵᱟᱵᱟ, ᱟᱨ ᱡᱩᱫᱤ ᱵᱮᱱ ᱪᱷᱟᱯᱟᱰᱟᱣᱟ, ᱛᱟᱦᱚᱞᱮ ᱠᱷᱟᱱ ᱡᱚᱠᱷᱚᱱ ᱜᱮ ᱱᱚᱣᱟ ᱟᱵᱮᱱ ᱵᱮᱱ ᱪᱷᱟᱯᱟᱰᱟᱣᱟ, ᱮᱱᱠᱷᱟᱱ ᱫᱤᱥᱚᱢ ᱨᱮ ᱟᱵᱮᱱ ᱫᱚ ᱟᱛᱳ ᱢᱟᱹᱡᱷᱤ ᱵᱟᱵᱟ, ᱟᱛᱳ ᱥᱳᱞᱳ ᱟᱱᱟ ᱫᱤᱥᱚᱢ ᱢᱟᱹᱡᱷᱤ ᱵᱟᱵᱟ, ᱚᱠᱚᱭ ᱦᱚᱸ ᱟᱵᱮᱱᱟᱜ ᱦᱚᱦᱚ ᱨᱮ ᱵᱟᱝ ᱵᱮᱱ ᱧᱟᱢ ᱠᱚᱣᱟ᱾ ᱟᱨ ᱟᱵᱚ ᱡᱩᱫᱤ ᱱᱚᱣᱟ ᱵᱟᱝ ᱵᱚᱱ ᱥᱟᱦᱟ ᱫᱟᱲᱮᱭᱟᱜᱼᱟ ᱥᱚᱢᱟᱡᱽ ᱠᱷᱚᱱ, ᱛᱟᱦᱚᱞᱮ ᱠᱷᱟᱱ ᱱᱚᱝᱠᱟ ᱜᱮ ᱯᱤᱲᱦᱤ ᱛᱟᱭᱚᱢ ᱯᱤᱲᱦᱤ ᱜᱮᱢᱮᱨ ᱤᱫᱤ ᱦᱩᱭᱩᱜ ᱛᱟᱵᱚᱱᱟ ᱱᱚᱣᱟ ᱟᱡᱟᱨ᱾ ᱡᱚᱦᱟᱨ᱾ ᱱᱚᱰᱮ ᱜᱮ ᱢᱩᱪᱟᱹᱫ ᱮᱱ ᱛᱟᱞᱮᱭᱟ ᱜᱟᱭᱟᱱ᱾